ᱟᱹᱞᱤᱧ ᱵᱟᱱᱟᱨ ᱦᱚᱲ ᱥᱮᱫ ᱠᱷᱚᱱ ᱟᱹᱰᱤ ᱟᱭᱢᱟ ᱡᱚᱦᱟᱨ᱾ ᱤᱧ ᱫᱚ ᱥᱮᱛ ᱥᱚᱧᱡᱚᱭ ᱦᱟᱸᱥᱫᱟ ᱟᱨ ᱤᱧ ᱨᱮᱱ ᱚᱲᱟᱜ ᱦᱚᱲ ᱮᱞᱤᱡᱟᱵᱮᱛᱷ ᱥᱚᱨᱮᱱ᱾ ᱱᱤᱭᱟᱹ ᱵᱟᱭᱵᱮᱞ ᱥᱴᱟᱰᱤ ᱜᱨᱩᱯ ᱨᱮ ᱟᱯᱮ ᱡᱚᱛᱚ ᱠᱚᱞᱤᱧ ᱱᱮᱣᱛᱟᱭᱮᱫ ᱯᱮ ᱠᱟᱱᱟ ᱟᱨ ᱞᱤᱧ ᱟᱛᱟᱝ ᱫᱟᱨᱟᱢᱮᱫ ᱯᱮ ᱠᱟᱱᱟ, ᱡᱮᱢᱚᱱ ᱱᱚᱣᱟ ᱵᱟᱭᱵᱮᱞ ᱥᱴᱟᱰᱤ ᱜᱨᱩᱯ ᱥᱮᱫ ᱛᱮ ᱡᱚᱛᱚ ᱦᱚᱲᱟᱜ ᱟᱛᱢᱤᱠ ᱡᱤᱭᱚᱱ ᱨᱮᱵᱚ ᱦᱟᱨᱟ ᱵᱩᱨᱩᱜ᱾ ᱱᱤᱭᱟᱹ ᱚᱠᱛᱮ ᱨᱮ ᱤᱥᱚᱨᱟᱜ ᱥᱟᱨᱦᱟᱣ ᱥᱮᱨᱮᱧ ᱥᱮᱫ ᱛᱮ ᱫᱮᱞᱟ ᱵᱚ ᱤᱥᱚᱨ ᱵᱚ ᱚᱬᱦᱮᱭᱮᱭᱟ᱾ ᱡᱤᱥᱩ ᱟᱨᱦᱚᱸᱭ ᱦᱤᱡᱩᱜ ᱞᱟᱹᱜᱤᱫ, ᱡᱤᱥᱩ ᱩᱥᱟᱹᱨᱟᱭ ᱦᱤᱡᱩᱜ ᱞᱟᱹᱜᱤᱫ, ᱡᱤᱥᱩ ᱟᱨᱦᱚᱸᱭ ᱦᱤᱡᱩᱜ ᱞᱟᱹᱜᱤᱫ᱾ ᱦᱟᱞᱮᱞᱩᱭᱟ, ᱥᱟᱹᱨᱤ ᱠᱟᱛᱷᱟ ᱠᱟᱱ᱾ ᱡᱤᱥᱩ ᱟᱨᱦᱚᱸᱭ ᱦᱤᱡᱩᱜ 24 ᱥᱟᱱᱛᱟᱞ ᱧᱮᱧᱮᱞ ᱠᱟᱱ ᱵᱷᱟᱨᱚᱛ, ᱵᱟᱝᱞᱟᱫᱮᱥ ᱟᱨ ᱱᱮᱯᱟᱞ ᱨᱮᱱ ᱡᱚᱛᱚ ᱯᱮᱲᱟ ᱠᱚ, ᱵᱚᱭᱦᱟ ᱢᱤᱥᱨᱟ ᱠᱚ, ᱤᱧ ᱥᱮᱱ ᱠᱷᱚᱱ ᱡᱚᱛᱚ ᱢᱟᱹᱥᱤ ᱡᱚᱦᱟᱨ᱾ ᱟᱨ ᱛᱮᱦᱮᱧᱟᱜ ᱫᱤᱱ ᱨᱮ ᱟᱯᱮ ᱡᱚᱛᱚ ᱦᱚᱲᱟᱜ ᱥᱣᱟᱜᱚᱛ ᱢᱮᱱᱟᱜᱼᱟ ᱱᱚᱣᱟ ᱦᱳᱯ ᱯᱷᱚᱨ ᱥᱟᱱᱛᱟᱞ ᱪᱮᱱᱮᱞ ᱨᱮ᱾ ᱟᱨ ᱢᱤᱫ ᱫᱷᱚᱢ ᱱᱚᱣᱟ ᱟᱹᱛ ᱟᱨ ᱚᱯᱥᱚᱨ ᱤᱧ ᱧᱟᱢ ᱠᱟᱫᱟ ᱡᱮ ᱟᱯᱮ ᱠᱚ ᱛᱟᱞᱟᱨᱮ ᱤᱥᱚᱨᱟᱜ ᱠᱟᱛᱷᱟ ᱥᱮᱫ ᱠᱷᱚᱱ ᱛᱷᱚᱲᱟᱧ ᱞᱟᱹᱭ ᱫᱟᱲᱮᱭᱟᱯᱮ, ᱥᱮ ᱪᱮᱫ ᱤᱥᱚᱨ ᱤᱧᱮ ᱮᱢ ᱠᱟᱣᱫᱤᱧ ᱚᱱᱟ ᱟᱯᱮ ᱛᱟᱞᱟᱨᱮᱧ ᱥᱚᱫᱚᱨ ᱫᱟᱲᱮᱭᱟᱜ, ᱚᱱᱟ ᱨᱮᱱᱟᱜ ᱱᱚᱣᱟ ᱚᱯᱥᱚᱨᱤᱧ ᱧᱟᱢ ᱠᱟᱜᱼᱟ, ᱚᱱᱟ ᱤᱭᱟᱹᱛᱮ ᱤᱥᱚᱨᱤᱧ ᱥᱟᱨᱦᱟᱣ ᱫᱮ ᱠᱟᱱᱟ᱾ ᱟᱫᱚ ᱯᱟᱨᱚᱢᱮᱱ ᱦᱟᱯᱛᱟ ᱥᱩᱠᱚᱞᱵᱟᱨ ᱦᱤᱞᱳᱜ, ᱩᱱ ᱡᱚᱠᱷᱟᱡ, ᱩᱱ ᱦᱤᱞᱳᱜ ᱨᱮᱱᱟᱜ ᱢᱮᱥᱮᱡᱽ ᱨᱮ ᱟᱥᱚᱞ ᱫᱚ ᱛᱷᱚᱲᱟ ᱡᱚᱦᱚᱛ ᱤᱭᱟᱹᱛᱮ ᱥᱮ ᱡᱟᱦᱟᱱᱟᱜ ᱮᱢ ᱢᱮᱱ ᱠᱮ, ᱤᱧᱟᱹᱜ ᱯᱚᱨᱤᱪᱚᱭ ᱢᱟ ᱵᱟᱹᱧ ᱞᱟᱹᱭ ᱞᱮᱫ᱾ ᱟᱫᱚ ᱛᱮᱦᱮᱧ ᱫᱚ ᱤᱧᱟᱹᱜ ᱯᱚᱨᱤᱪᱚᱭ ᱠᱷᱚᱱ ᱮᱦᱚᱵᱮᱫ ᱛᱟᱵᱚᱱᱟ᱾ ᱤᱧᱟᱹᱜ ᱧᱩᱛᱩᱢ ᱫᱚ ᱠᱟᱱᱟ ᱨᱳᱦᱤᱛ ᱠᱩᱢᱟᱨ ᱵᱮᱥᱨᱟ, ᱟᱨ ᱛᱟᱦᱮᱸ ᱫᱚ ᱤᱧ ᱫᱚ ᱫᱩᱢᱠᱟ ᱡᱮᱞᱟ, ᱡᱷᱟᱲᱠᱷᱚᱸᱰ ᱨᱮᱧ ᱛᱟᱦᱮᱱ ᱠᱟᱱᱟ᱾ ᱟᱨ ᱤᱥᱚᱨᱟᱜ ᱥᱮᱵᱟ ᱨᱮ ᱢᱤᱱᱟᱹᱧᱟ᱾ ᱟᱨ ᱡᱟᱦᱟᱸ ᱛᱤᱱᱟᱹᱜ ᱩᱱᱠᱩ ᱟᱵᱚ ᱯᱟᱥᱴᱚᱨ ᱠᱚᱵᱚᱱ ᱧᱮᱞ ᱵᱟᱲᱟᱭᱮᱫ ᱠᱚ, ᱩᱱᱠᱩ ᱠᱚ ᱥᱚᱸᱜᱮ ᱜᱮ ᱤᱧ ᱦᱚᱸ ᱤᱥᱚᱨᱟᱜ ᱥᱮᱵᱟ ᱨᱮᱜᱮ ᱡᱚᱲᱟᱣ ᱢᱤᱱᱟᱹᱧᱟ᱾ ᱟᱫᱚ ᱫᱮᱞᱟ ᱛᱚᱵᱮ ᱛᱮᱦᱮᱧᱟᱜ ᱫᱤᱱ ᱨᱮ ᱱᱚᱣᱟ ᱤᱥᱚᱨᱟᱜ ᱥᱟᱨᱦᱟᱣ ᱞᱟᱹᱜᱤᱫ, ᱡᱮ ᱱᱚᱣᱟ ᱢᱮᱥᱮᱡᱽ ᱠᱚ ᱢᱮᱱᱟᱜ ᱥᱮ ᱡᱟᱦᱟᱱᱟᱜ ᱤᱥᱚᱨᱟᱜ ᱵᱚᱪᱚᱱ ᱠᱷᱚᱱ ᱪᱮᱫ ᱞᱟᱹᱜᱤᱫ ᱱᱚᱣᱟ ᱠᱟᱛᱷᱟ ᱠᱚᱵᱚᱱ ᱵᱟᱲᱟᱭ ᱧᱟᱢ ᱱᱟᱦᱟᱜ, ᱚᱱᱟ ᱠᱚ ᱞᱟᱹᱜᱤᱫ ᱵᱚᱱ ᱠᱚᱭ ᱡᱚᱝᱟ᱾ ᱟᱨ ᱫᱮᱞᱟ ᱟᱵᱚ ᱤᱥᱚᱨ ᱴᱷᱮᱱ ᱵᱚᱱ ᱡᱤᱢᱟᱹᱜᱼᱟ᱾ ᱫᱮᱞᱟ ᱵᱚᱱ ᱠᱚᱭᱟ᱾ ᱫᱟᱭᱟ ᱟᱨ ᱫᱩᱞᱟᱹᱲ ᱛᱮ ᱯᱮᱨᱮᱡ ᱟᱠᱟᱱ ᱤᱥᱚᱨ ᱵᱟᱵᱟ, ᱟᱢ ᱞᱮ ᱜᱩᱱᱢᱟᱱᱟᱣ ᱡᱚᱦᱟᱨᱟᱢ ᱠᱟᱱᱟ ᱯᱨᱚᱵᱷᱩ ᱡᱤ, ᱪᱮᱫᱟᱜ ᱠᱤ ᱟᱢᱟᱜ ᱫᱩᱞᱟᱹᱲ ᱫᱚ ᱟᱹᱰᱤ ᱟᱥᱟᱢᱵᱷᱮᱲ ᱜᱮᱭᱟ ᱯᱨᱚᱵᱷᱩ᱾ ᱡᱚᱛᱚ ᱢᱤᱢᱤᱫ ᱦᱚᱲ ᱟᱢ ᱜᱮᱢ ᱵᱮᱱᱟᱣ ᱟᱠᱟᱫ ᱞᱮᱭᱟ, ᱥᱤᱨᱡᱟᱹᱣ ᱟᱠᱟᱫ ᱞᱮᱭᱟ ᱯᱨᱚᱵᱷᱩ ᱡᱤ᱾ ᱟᱨ ᱱᱚᱣᱟ ᱟᱹᱛ ᱟᱨ ᱚᱯᱥᱚᱨᱮᱢ ᱮᱢᱟᱣᱟᱞᱮ ᱠᱟᱱᱟ ᱡᱮ ᱟᱞᱮ ᱫᱚ ᱡᱚᱛᱚ ᱦᱚᱲ ᱯᱨᱚᱵᱷᱩ ᱟᱢ ᱴᱷᱮᱱ ᱞᱮ ᱦᱮᱡ ᱥᱩᱨ ᱫᱟᱲᱮᱭᱟᱜ ᱠᱟᱱᱟ᱾ ᱟᱨ ᱚᱱᱟ ᱫᱚ ᱱᱤᱭᱟᱹ ᱤᱭᱟᱹ ᱛᱮᱜᱮ ᱦᱩᱭ ᱫᱟᱲᱮ ᱠᱟᱫᱟ, ᱪᱮᱫᱟᱜ ᱡᱮ ᱯᱨᱚᱵᱷᱩ ᱡᱤᱥᱩ ᱢᱟᱹᱥᱤ ᱟᱞᱮᱭᱟᱜ ᱠᱟᱹᱭ ᱟᱡ ᱪᱮᱛᱟᱱ ᱨᱮ ᱞᱟᱫᱮ ᱠᱟᱛᱮ ᱠᱨᱩᱥ ᱠᱟᱴ ᱨᱮ ᱫᱟᱲᱮ ᱞᱮᱱᱟ᱾ ᱟᱨ ᱩᱱᱤᱭᱟᱜ ᱫᱟᱲᱮ ᱠᱷᱟᱹᱛᱤᱨ ᱛᱮᱜᱮ ᱯᱨᱚᱵᱷᱩ ᱡᱮ ᱟᱞᱮᱭᱟᱜ ᱠᱟᱹᱭ ᱠᱷᱚᱱ ᱟᱞᱮ ᱞᱮ ᱥᱟᱯᱷᱟᱜ ᱠᱟᱱᱟ᱾ ᱟᱨ ᱯᱨᱚᱵᱷᱩ, ᱡᱟᱦᱟᱸ ᱫᱚ ᱟᱢᱟᱜ ᱢᱟᱨᱟᱝ ᱢᱤᱫᱴᱮᱱ ᱜᱷᱟᱨᱚᱸᱡᱽ ᱠᱟᱱ ᱛᱟᱢ, ᱯᱚᱨᱤᱵᱟᱨ ᱠᱟᱱ ᱛᱟᱢ, ᱱᱚᱣᱟ ᱥᱚᱝᱥᱟᱨ ᱨᱮ ᱯᱨᱚᱵᱷᱩ, ᱚᱱᱟᱨᱮ ᱥᱮᱞᱮᱫᱚᱜ ᱞᱟᱹᱜᱤᱫ ᱱᱚᱣᱟ ᱤᱠᱛᱤᱨ ᱞᱮ ᱧᱟᱢ ᱮᱫᱟ ᱯᱨᱚᱵᱷᱩ, ᱚᱱᱟ ᱞᱟᱹᱜᱤᱫ ᱞᱮ ᱥᱟᱨᱦᱟᱣ ᱢᱮ ᱠᱟᱱᱟ ᱯᱨᱚᱵᱷᱩ ᱡᱤ᱾ ᱱᱚᱣᱟ ᱟᱹᱛ ᱟᱨ ᱚᱯᱥᱚᱨ ᱞᱟᱹᱜᱤᱫ ᱞᱮ ᱥᱟᱨᱦᱟᱣ ᱢᱮ ᱠᱟᱱᱟ, ᱡᱟ ᱦᱚᱛᱮ ᱛᱮ ᱟᱞᱮ ᱫᱚ ᱟᱢᱟᱜ ᱠᱟᱛᱷᱟ ᱠᱚ ᱥᱮᱫ ᱠᱷᱚᱱ ᱞᱮ ᱪᱮᱫ ᱫᱟᱲᱮᱭᱟᱜ ᱠᱟᱱ᱾ ᱟᱨ ᱚᱱᱠᱟ ᱞᱮᱠᱟᱛᱮ ᱯᱨᱚᱵᱷᱩ ᱡᱤ, ᱛᱷᱚᱲᱟ ᱛᱷᱚᱲᱟ ᱠᱟᱛᱮ ᱯᱨᱚᱵᱷᱩ ᱡᱤ, ᱪᱮᱫ ᱞᱮᱠᱟ ᱡᱤᱥᱩ ᱢᱟᱹᱥᱤ ᱛᱟᱦᱮᱸ ᱠᱟᱱ, ᱩᱱᱤᱭᱟᱜ ᱨᱩᱯ ᱨᱮ ᱟᱞᱮ ᱦᱚᱸ ᱵᱟᱹᱭ ᱵᱟᱹᱭ ᱛᱮᱞᱮ ᱞᱟᱦᱟ ᱤᱫᱤ ᱫᱟᱲᱮᱭᱟᱜ ᱠᱟᱱ᱾ ᱯᱨᱚᱵᱷᱩ ᱡᱤ, ᱱᱚᱣᱟ ᱟᱹᱛ ᱟᱨ ᱚᱯᱥᱚᱨᱮᱢ ᱮᱢᱟᱣᱟᱞᱮ ᱠᱟᱱᱟ, ᱚᱱᱟ ᱞᱟᱹᱜᱤᱫ ᱫᱷᱚᱱᱭᱚᱵᱟᱫ ᱞᱮ ᱮᱢᱟᱢ ᱠᱟᱱᱟ, ᱥᱟᱨᱦᱟᱣ ᱮᱢᱮ ᱠᱟᱱᱟᱞᱮ᱾ ᱡᱚᱛᱚ ᱡᱤᱱᱤᱥ ᱟᱢᱟᱜ ᱛᱤᱨᱮᱧ ᱡᱤᱢᱟᱹᱭᱮᱫᱟ ᱯᱨᱚᱵᱷᱩ ᱡᱤ᱾ ᱱᱤᱭᱟᱹ ᱚᱠᱛᱮ ᱟᱢᱟᱜ ᱠᱟᱛᱷᱟ ᱥᱮᱫ ᱠᱷᱚᱱ ᱞᱮ ᱟᱸᱡᱚᱢᱟ ᱱᱟᱦᱟᱜ, ᱚᱱᱟ ᱞᱟᱹᱜᱤᱫ ᱦᱚᱸ ᱟᱢᱜᱮ ᱟᱞᱮᱭᱟᱜ ᱢᱚᱱᱮ ᱚᱱᱛᱚᱨ ᱠᱚ ᱡᱷᱤᱡ ᱛᱟᱞᱮ ᱢᱮ, ᱡᱮᱢᱚᱱ ᱡᱚᱛᱚ ᱡᱤᱱᱤᱥ ᱟᱢᱟᱜ ᱤᱪᱪᱷᱟ ᱞᱮᱠᱟᱛᱮ ᱦᱮᱡ ᱦᱩᱭ ᱫᱟᱲᱮᱭᱟᱜ᱾ ᱱᱚᱣᱟ ᱠᱟᱛᱷᱟ ᱠᱚ ᱦᱚᱛᱮ ᱛᱮ ᱡᱟᱦᱟᱱᱟᱜ ᱜᱮ ᱡᱤᱱᱤᱥ ᱟᱞᱮ ᱢᱮᱱ ᱮᱫᱟ ᱯᱨᱚᱵᱷᱩ ᱡᱤ, ᱚᱱᱟ ᱠᱚ ᱡᱤᱱᱤᱥ ᱞᱮ ᱦᱟᱛᱟᱣ ᱫᱟᱲᱮᱭᱟᱜ, ᱟᱨ ᱨᱮᱵᱮᱫ ᱫᱚᱦᱚ ᱫᱟᱲᱮᱭᱟᱜ, ᱟᱨ ᱚᱱᱠᱟ ᱟᱫᱷᱟᱨ ᱛᱮ ᱯᱨᱚᱵᱷᱩ ᱟᱞᱮᱭᱟᱜ ᱡᱤᱭᱚᱱ ᱟᱞᱮ ᱞᱮ ᱠᱷᱮᱢᱟᱣ ᱫᱟᱲᱮᱭᱟᱜ, ᱡᱮᱢᱚᱱ ᱱᱚᱣᱟ ᱡᱤᱭᱚᱱ ᱦᱚᱛᱮ ᱛᱮ ᱟᱢᱟᱜ ᱜᱮ ᱢᱚᱦᱤᱢᱟ ᱦᱩᱭᱩᱜ ᱛᱟᱢ᱾ ᱱᱚᱣᱟ ᱡᱤᱭᱚᱱ ᱟᱢᱟᱜ ᱠᱟᱱ ᱜᱮᱭᱟ ᱯᱨᱚᱵᱷᱩ ᱡᱤ, ᱱᱚᱣᱟ ᱡᱤᱭᱚᱱ ᱦᱚᱛᱮ ᱛᱮ ᱟᱢᱟᱜ ᱜᱮ ᱢᱚᱦᱤᱢᱟ ᱦᱩᱭᱩᱜ᱾ ᱱᱚᱣᱟ ᱦᱩᱰᱤᱧ ᱠᱚᱭ ᱡᱚᱝ ᱤᱧ ᱠᱚᱭ ᱠᱟᱫᱟ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱴᱷᱤᱠ ᱜᱮᱭᱟ, ᱟᱭᱢᱟ ᱥᱟᱨᱦᱟᱣ᱾ ᱟᱫᱚ ᱛᱤᱦᱤᱧ ᱫᱚ ᱟᱵᱚ ᱫᱚᱵᱚᱱ ᱜᱟᱞᱢᱟᱨᱟᱜᱼᱟ ᱵᱟᱭᱵᱮᱞ ᱨᱮᱱᱟᱜ ᱯᱟᱹᱦᱤᱞ ᱠᱤᱛᱟᱹᱵ ᱵᱟᱵᱚᱫ ᱛᱮ᱾ ᱯᱟᱹᱦᱤᱞ ᱠᱤᱛᱟᱹᱵ ᱫᱚ ᱪᱮᱫ ᱠᱟᱱ ᱛᱟᱵᱚᱱᱟ? ᱡᱮᱱᱮᱥᱤᱥ᱾ ᱟᱨ ᱡᱮᱱᱮᱥᱤᱥ ᱫᱚ ᱟᱹᱰᱤ ᱤᱱᱴᱟᱨᱮᱥᱴᱤᱝ ᱢᱤᱫᱴᱮᱱ ᱠᱤᱛᱟᱹᱵ ᱠᱟᱱᱟ, ᱡᱟᱦᱟᱸᱴᱟᱜ ᱫᱚ ᱚᱱᱟ ᱵᱟᱵᱚᱫ ᱨᱮ ᱟᱭᱢᱟ ᱡᱤᱱᱤᱥ ᱵᱚᱱ ᱪᱮᱫ ᱫᱟᱲᱮᱭᱟᱜ ᱠᱟᱱᱟ᱾ ᱡᱚᱛᱚ ᱠᱷᱚᱱ ᱞᱟᱦᱟ ᱚᱱᱟ ᱫᱚ ᱥᱤᱨᱡᱟᱹᱣ ᱨᱮᱱᱟᱜ ᱠᱟᱹᱦᱱᱤ ᱠᱷᱚᱱ ᱮᱦᱚᱵᱚᱜ ᱠᱟᱱᱟ᱾ ᱟᱨ ᱱᱤᱛ ᱫᱚᱵᱚᱱ ᱯᱟᱲᱦᱟᱣᱟ ᱚᱱᱟ ᱨᱮᱱᱟᱜ ᱢᱩᱪᱟᱹᱫ ᱦᱟᱹᱴᱤᱧ, ᱢᱟᱱᱮ 50 ᱦᱟᱹᱴᱤᱧ, ᱚᱱᱟ ᱨᱮᱱᱟᱜ 15 ᱠᱟᱹᱞᱤ ᱠᱷᱚᱱ 21 ᱠᱟᱹᱞᱤ ᱫᱷᱟᱹᱵᱤᱡ᱾ ᱚᱱᱟ ᱨᱮᱫᱚ ᱱᱚᱝᱠᱟ ᱚᱞ ᱟᱠᱟᱱᱟ, ᱟᱨ ᱡᱳᱥᱮᱯ ᱨᱮᱱ ᱵᱚᱭᱦᱟ ᱠᱚᱫᱚ ᱟᱠᱚᱨᱮᱱ ᱟᱯᱟᱛ ᱜᱚᱡ ᱮᱱ ᱠᱚ ᱧᱮᱞ ᱠᱮᱫ ᱠᱷᱟᱱ ᱠᱚ ᱢᱮᱱ ᱠᱮᱫᱟ, ᱯᱟᱥᱮᱡ ᱡᱳᱥᱮᱯ ᱫᱚᱭ ᱠᱩᱨᱩᱫᱟᱵᱚᱱ ᱟᱨᱮ ᱦᱟᱞᱟ ᱦᱟᱹᱞᱤ ᱵᱚᱱ, ᱚᱱᱟ ᱥᱟᱱᱟᱢ ᱵᱟᱹᱲᱤᱡᱟᱜ ᱚᱠᱟ ᱩᱱᱤ ᱵᱚᱱ ᱨᱤᱠᱟᱹᱣᱟᱫᱮ᱾ ᱠᱷᱟᱱ ᱡᱳᱥᱮᱯ ᱴᱷᱮᱱ ᱠᱟᱛᱷᱟ ᱠᱳᱞ ᱠᱮᱫ ᱛᱮᱠᱚ ᱢᱮᱱ ᱠᱮᱫᱟ, ᱟᱹᱯᱩᱢ ᱫᱚ ᱟᱹᱣᱨᱤ ᱜᱩᱡᱩᱜ ᱨᱮᱭᱮ ᱦᱩᱠᱩᱢ ᱚᱴᱚ ᱠᱟᱫᱟ, ᱱᱚᱝᱠᱟ ᱡᱳᱥᱮᱯ ᱫᱚᱯᱮ ᱢᱮᱛᱟᱭᱟ, ᱵᱟᱵᱟᱭ ᱢᱮᱱ ᱞᱮᱫᱟ, ᱫᱟᱭᱟ ᱠᱟᱛᱮ ᱫᱟᱫᱟᱢ ᱛᱮᱠᱚᱣᱟᱜ ᱜᱷᱟᱹᱴ ᱜᱩᱱᱟᱹ ᱟᱨ ᱩᱱᱠᱩᱣᱟᱜ ᱠᱟᱹᱭ ᱵᱟᱲᱮ ᱤᱠᱟᱹ ᱠᱟᱛᱟ ᱠᱚᱢᱮ, ᱮᱱᱛᱮ ᱵᱟᱹᱲᱤᱡ ᱟᱜ ᱜᱮᱠᱚ ᱨᱤᱠᱟᱹᱣᱟᱠᱟᱫ ᱢᱮᱭᱟ᱾ ᱟᱨ ᱱᱤᱛᱚᱜ ᱫᱚ ᱟᱞᱮ ᱟᱢ ᱟᱹᱯᱩᱢ ᱨᱮᱱ ᱤᱥᱚᱨ ᱨᱮᱱ ᱜᱩᱞᱟᱢ ᱠᱚᱣᱟᱜ ᱜᱷᱟᱹᱴ ᱜᱩᱱᱟᱹ ᱤᱠᱟᱹ ᱠᱟᱛᱟ ᱞᱮᱢᱮ ᱵᱟᱲᱮ᱾ ᱟᱨ ᱡᱳᱥᱮᱯ ᱫᱚᱭ ᱨᱟᱜ ᱠᱮᱫᱟ ᱚᱱᱟ ᱠᱚ ᱨᱚᱲ ᱜᱚᱫ ᱟᱫᱮ ᱛᱮ᱾ ᱟᱨ ᱩᱱᱤ ᱨᱮᱱ ᱫᱟᱫᱟ ᱛᱮᱠᱚ ᱫᱚ ᱟᱠᱚ ᱛᱮᱦᱚᱸ ᱥᱮᱱ ᱠᱟᱛᱮ ᱩᱱᱤᱭᱟᱜ ᱛᱤ ᱡᱟᱸᱜᱟ ᱨᱮᱠᱚ ᱜᱤᱰᱤᱭᱮᱱᱟ ᱟᱨ ᱠᱚ ᱢᱮᱱ ᱠᱮᱫᱟ, ᱧᱮᱞ ᱢᱮ, ᱟᱢ ᱨᱮᱱ ᱜᱩᱞᱟᱢ ᱠᱟᱱᱟᱞᱮ᱾ ᱢᱮᱱᱠᱷᱟᱱ ᱡᱳᱥᱮᱯ ᱫᱚᱭ ᱢᱮᱛᱟᱫ ᱠᱚᱣᱟ, ᱟᱞᱚᱯᱮ ᱵᱚᱛᱚᱨᱚᱜᱼᱟ, ᱮᱱᱛᱮ ᱤᱧ ᱫᱚ ᱵᱟᱝ ᱫᱚᱧ ᱤᱥᱚᱨ ᱵᱚᱫᱚᱞ ᱠᱟᱱ᱾ ᱟᱯᱮ ᱢᱟ ᱤᱧ ᱩᱯᱟᱹᱨ ᱛᱮ ᱵᱟᱹᱲᱤᱡ ᱯᱮ ᱦᱩᱫᱤᱥ ᱞᱮᱫ, ᱢᱮᱱᱠᱷᱟᱱ ᱤᱥᱚᱨ ᱚᱱᱟ ᱫᱚ ᱵᱷᱟᱹᱜᱤ ᱞᱟᱹᱜᱤᱫ ᱮ ᱵᱩᱱᱫᱤᱥ ᱟᱫᱟ, ᱡᱮᱢᱚᱱ ᱟᱹᱰᱤ ᱦᱚᱲ ᱡᱤᱣᱮᱫ ᱮ ᱫᱚᱦᱚ ᱠᱚ, ᱛᱤᱦᱤᱧ ᱦᱩᱭᱩᱜ ᱠᱟᱱ ᱞᱮᱠᱟ᱾ ᱚᱱᱟᱛᱮ ᱟᱞᱚᱯᱮ ᱵᱚᱛᱚᱨᱚᱜᱼᱟ, ᱤᱧ ᱜᱮ ᱟᱯᱮ ᱟᱨ ᱟᱯᱮᱨᱮᱱ ᱜᱤᱫᱽᱨᱟᱹ ᱠᱚᱧ ᱠᱩᱞᱟᱹᱣ ᱡᱩᱲᱟᱹᱣ ᱯᱮᱭᱟ᱾ ᱟᱫᱚ ᱡᱤᱣᱤᱭᱮ ᱨᱟᱲᱮᱡ ᱠᱮᱫ ᱛᱟᱠᱚᱣᱟ ᱟᱨ ᱫᱩᱞᱟᱹᱲ ᱛᱮᱭᱮ ᱜᱟᱞᱢᱟᱨᱟᱣᱟᱫ ᱠᱚᱣᱟ᱾ ᱟᱨ 22 ᱠᱟᱹᱞᱤ ᱨᱮᱠᱚ ᱚᱞ ᱠᱟᱫᱟ, ᱟᱨ ᱡᱳᱥᱮᱯ ᱫᱚ ᱢᱤᱥᱚᱨ ᱫᱤᱥᱚᱢ ᱨᱮ ᱵᱮᱨᱮᱞᱟᱠᱟᱱᱮ ᱛᱟᱦᱮᱸᱭᱮᱱᱟ, ᱟᱡ ᱦᱚᱸ ᱟᱨ ᱟᱯᱟᱛ ᱜᱷᱟᱨᱚᱸᱡᱽ ᱨᱮᱱ ᱠᱚ ᱦᱚᱸ᱾ ᱟᱨ ᱡᱳᱥᱮᱯ ᱫᱚ 110 ᱥᱮᱨᱢᱟᱭ ᱵᱟᱦᱟᱣᱮᱱᱟ᱾ ᱟᱨ ᱢᱩᱪᱟᱹᱫ ᱠᱟᱹᱞᱤ, ᱢᱟᱱᱮ 26 ᱠᱟᱹᱞᱤ ᱨᱮᱫᱚ ᱱᱚᱝᱠᱟ ᱚᱞ ᱠᱟᱱᱟ, ᱟᱨ ᱡᱳᱥᱮᱯ ᱫᱚᱭ ᱜᱚᱡ ᱮᱱᱟ 110 ᱥᱮᱨᱢᱟ ᱩᱢᱮᱨ ᱨᱮ, ᱟᱨ ᱡᱚᱜᱟᱣ ᱢᱚᱥᱞᱟ ᱞᱟᱜᱟᱣᱟᱫᱮ ᱛᱮ ᱢᱤᱫᱴᱮᱡ ᱥᱩᱱᱫᱩᱠ ᱨᱮᱠᱚ ᱵᱟᱭ ᱠᱮᱫᱮᱭᱟ ᱢᱤᱥᱚᱨ ᱨᱮ᱾ ᱟᱹᱰᱤ ᱤᱱᱴᱟᱨᱮᱥᱴᱤᱝ ᱜᱮᱭᱟ᱾ ᱱᱚᱣᱟ ᱥᱤᱨᱡᱚᱱ ᱨᱮᱱᱟᱜ ᱠᱟᱹᱦᱱᱤ ᱠᱷᱚᱱ ᱮᱦᱚᱵᱚᱜ ᱠᱟᱱᱟ ᱚᱱᱟ ᱯᱟᱹᱦᱤᱞ ᱠᱤᱛᱟᱹᱵ, ᱯᱟᱹᱦᱤᱞ ᱯᱩᱛᱷᱤ, ᱱᱚᱣᱟ ᱡᱮᱱᱮᱥᱤᱥ, ᱟᱨ ᱢᱤᱫᱴᱮᱡ ᱥᱟᱱᱫᱩᱠ ᱨᱮ, ᱢᱟᱱᱮ ᱠᱚᱵᱚᱨ ᱨᱮ ᱪᱟᱵᱟᱜ ᱠᱟᱱᱟ᱾ ᱟᱫᱚ ᱟᱨ ᱱᱚᱣᱟ ᱵᱟᱨᱭᱟ ᱡᱤᱱᱤᱥ ᱛᱟᱞᱟᱨᱮ, ᱥᱤᱨᱡᱚᱱ ᱟᱨ ᱱᱚᱣᱟ ᱠᱚᱵᱚᱨ, ᱚᱱᱟ ᱛᱟᱞᱟᱨᱮ ᱟᱭᱢᱟ ᱡᱤᱱᱤᱥ ᱵᱚᱱ ᱧᱮᱞ ᱫᱟᱲᱮᱭᱟᱜᱼᱟ ᱱᱚᱣᱟ ᱥᱤᱨᱡᱚᱱ ᱨᱮᱱᱟᱜ ᱯᱩᱛᱷᱤ ᱨᱮ᱾ ᱪᱮᱫ ᱠᱚᱵᱚᱱ ᱧᱮᱞ ᱫᱟᱲᱮᱭᱟᱜ ᱠᱟᱱᱟ? ᱯᱟᱹᱦᱤᱞ ᱢᱟᱱᱣᱟᱣᱟᱜ ᱠᱟᱹᱦᱱᱤ, ᱯᱟᱹᱦᱤᱞ ᱜᱷᱟᱨᱚᱸᱡᱟᱜ ᱠᱟᱹᱦᱱᱤ, ᱯᱟᱹᱦᱤᱞ ᱠᱟᱹᱭᱟᱜ ᱠᱟᱹᱦᱱᱤ, ᱯᱟᱹᱦᱤᱞ ᱠᱷᱩᱱᱟᱜ ᱠᱟᱹᱦᱱᱤ᱾ ᱟᱨ ᱚᱱᱟ ᱛᱟᱞᱟᱨᱮ ᱱᱚᱣᱟ ᱦᱚᱸᱵᱚᱱ ᱧᱮᱞ ᱫᱟᱲᱮᱭᱟᱜ ᱠᱟᱱᱟ, ᱤᱥᱥᱚᱨ ᱪᱮᱫ ᱞᱮᱠᱟ ᱢᱟᱱᱣᱟ ᱡᱟᱹᱛᱮ ᱵᱷᱚᱨᱟᱜ ᱠᱚᱣᱟ ᱯᱟᱹᱦᱤᱞ ᱫᱚᱢ, ᱟᱨ ᱪᱮᱫ ᱞᱮᱠᱟ ᱩᱱᱤᱭᱟᱜ ᱮᱫᱽᱨᱮ ᱢᱟᱱᱣᱟ ᱪᱮᱛᱟᱱ ᱨᱮ ᱯᱟᱲᱟᱣ ᱞᱮᱱᱟ᱾ ᱱᱚᱣᱟ ᱠᱚ ᱡᱤᱱᱤᱥ ᱦᱩᱭ ᱵᱟᱲᱟ ᱠᱟᱛᱮ ᱦᱩᱭ ᱤᱫᱤᱭᱮᱱᱟ, ᱟᱭᱢᱟ ᱡᱤᱱᱤᱥ ᱵᱚᱱ ᱧᱮᱞ ᱠᱮᱫᱟ, ᱪᱮᱫ ᱞᱮᱠᱟ ᱯᱟᱹᱦᱤᱞ ᱢᱟᱱᱣᱟ ᱠᱚ ᱦᱩᱭ ᱞᱮᱱᱟ, ᱠᱟᱹᱭ ᱠᱮᱫᱟ ᱠᱚ, ᱤᱥᱥᱚᱨᱟᱜ ᱵᱷᱚᱨ ᱠᱚ ᱧᱟᱢ ᱠᱮᱫᱟ, ᱤᱥᱥᱚᱨᱟᱜ ᱮᱫᱽᱨᱮ ᱠᱚ ᱯᱟᱲᱟᱣ ᱮᱱᱟ᱾ ᱟᱨ ᱚᱱᱟ ᱠᱚ ᱢᱩᱪᱟᱹᱫ ᱢᱩᱪᱟᱹᱫ ᱨᱮ 37 ᱠᱟᱹᱞᱤ ᱠᱷᱚᱱ, ᱛᱟᱨ ᱢᱟᱱᱮ ᱢᱩᱪᱟᱹᱫ 14 ᱠᱟᱹᱞᱤ ᱦᱟᱹᱴᱤᱧ ᱨᱮ ᱪᱮᱫ ᱵᱚᱱ ᱧᱮᱞ ᱞᱮᱫᱟ? ᱢᱤᱫᱴᱮᱱ ᱢᱟᱱᱣᱟ, ᱢᱤᱫᱴᱮᱱ ᱡᱚᱱ, ᱡᱟᱦᱟᱸᱭ ᱫᱚ ᱦᱤᱨᱳ ᱞᱮᱠᱟᱭ ᱨᱟᱠᱟᱵ ᱮᱱ ᱛᱟᱵᱚᱱᱟ᱾ ᱪᱮᱫ ᱞᱮᱠᱟ ᱯᱷᱤᱞᱢ ᱨᱮ ᱦᱤᱨᱳ ᱵᱟᱠᱚ ᱛᱟᱦᱮᱱᱟ, ᱚᱱᱠᱟᱜᱮ ᱩᱱᱤ ᱦᱚᱸ ᱦᱤᱨᱳ ᱞᱮᱠᱟ ᱵᱟᱹᱭ ᱵᱟᱹᱭ ᱛᱮ ᱢᱤᱫᱴᱮᱱ ᱩᱱᱤ ᱵᱚᱱ ᱧᱮᱞᱮ ᱠᱟᱱᱟ, ᱩᱱᱤ ᱨᱟᱠᱟᱵ ᱡᱚᱝ ᱠᱟᱱᱟ᱾ ᱟᱨ ᱛᱤᱦᱤᱧ ᱫᱚ ᱩᱱᱤᱭᱟᱜ ᱠᱟᱹᱦᱱᱤ ᱜᱮᱵᱚᱱ ᱧᱮᱞᱮᱫ ᱛᱟᱭᱟ ᱱᱟᱦᱟᱜ᱾ ᱩᱱᱤ ᱫᱚ ᱠᱟᱱᱟᱭ ᱡᱳᱥᱮᱯᱷ᱾ ᱟᱨ ᱩᱱᱤ ᱫᱚ ᱢᱤᱫᱴᱮᱱ ᱦᱤᱨᱳ ᱞᱮᱠᱟ ᱡᱤᱭᱚᱱᱮ ᱠᱷᱮᱢᱟᱣ ᱞᱮᱫᱟ᱾ ᱟᱨ ᱟᱵᱚ ᱵᱚᱱ ᱧᱮᱞ ᱫᱟᱲᱮᱭᱟᱜᱼᱟ ᱪᱮᱫ ᱞᱮᱠᱟ ᱤᱥᱥᱚᱨ ᱫᱚ ᱩᱱᱤ ᱞᱟᱲ ᱪᱟᱲ ᱠᱮᱫᱮᱭᱟᱭ᱾ ᱤᱥᱚᱨ ᱯᱨᱚᱛᱤ ᱩᱱᱤᱭᱟᱜ ᱟᱹᱰᱤ ᱵᱤᱥᱣᱟᱥ ᱛᱟᱦᱮᱸ ᱠᱟᱱ ᱛᱟᱭᱟ, ᱩᱱᱤᱨᱮ ᱯᱟᱹᱛᱭᱟᱹᱣ ᱛᱟᱦᱮᱸ ᱠᱟᱱ ᱛᱟᱭᱟ᱾ ᱟᱨ ᱚᱱᱟ ᱤᱭᱟᱹᱛᱮ ᱪᱮᱫ ᱞᱮᱠᱟ ᱩᱱᱤ ᱤᱥᱚᱨᱮ ᱤᱫᱤ ᱠᱮᱫᱮ, ᱪᱮᱫ ᱞᱮᱠᱟᱱᱟᱜ ᱢᱤᱫᱴᱮᱡ ᱡᱟᱨᱱᱤ ᱨᱮ ᱤᱫᱤ ᱠᱮᱫᱮ, ᱚᱱᱟ ᱡᱟᱨᱱᱤ ᱨᱮ ᱪᱟᱞᱟᱣ ᱤᱫᱤᱭᱮᱱᱟ᱾ ᱟᱨ ᱩᱱᱤ ᱤᱥᱚᱨᱟᱜ ᱵᱷᱚᱨ ᱩᱱᱤ ᱵᱚᱱ ᱧᱮᱞ ᱠᱮᱫ ᱛᱟᱭᱟ, ᱩᱱᱤ ᱪᱮᱫ ᱞᱮᱠᱟᱭ ᱯᱟᱲᱟᱣ ᱧᱟᱢ ᱤᱫᱤ ᱠᱮᱫᱟ᱾ ᱟᱨ ᱩᱱᱤ ᱦᱚᱛᱮ ᱛᱮ ᱮᱠᱮᱱ ᱟᱡᱨᱮᱱ ᱜᱷᱟᱨᱚᱸᱡᱽ ᱫᱚ ᱵᱟᱝ, ᱢᱮᱱᱠᱷᱟᱱ ᱟᱡᱨᱮᱱ ᱯᱩᱨᱟᱹ ᱡᱟᱹᱛᱤ ᱦᱚᱲ ᱵᱟᱧᱪᱟᱣ ᱠᱚ ᱧᱟᱢ ᱠᱮᱫᱟ᱾ ᱩᱱ ᱥᱚᱢᱚᱭ ᱨᱮ ᱩᱱᱤᱭᱟᱜ ᱡᱟᱦᱟᱸ ᱛᱤᱨᱮ ᱢᱤᱥᱚᱨ ᱫᱤᱥᱚᱢ ᱨᱮ ᱛᱟᱦᱮᱸ ᱠᱟᱱ, ᱩᱱ ᱡᱚᱠᱷᱟᱱ ᱫᱚ ᱟᱰᱮ ᱯᱟᱥᱮ ᱨᱮᱱᱟᱜ ᱡᱚᱛᱚ ᱫᱤᱥᱚᱢ ᱨᱮ ᱟᱠᱟᱞ ᱯᱟᱲᱟᱣ ᱟᱠᱟᱱ ᱛᱟᱦᱮᱱᱟ᱾ ᱚᱱᱟ ᱨᱮᱠᱚ ᱜᱚᱡ ᱪᱟᱵᱟ ᱠᱚᱜᱼᱟ, ᱢᱮᱱᱠᱷᱟᱱ ᱤᱥᱚᱨᱟᱜ ᱟᱜᱽᱜᱟᱠᱟᱨᱤᱛᱟ ᱨᱮ ᱛᱟᱦᱮᱱ ᱠᱟᱱ ᱤᱭᱟᱹᱛᱮ, ᱩᱱᱤᱭᱟᱜ ᱠᱟᱛᱷᱟᱭ ᱵᱟᱛᱟᱣᱮᱫ ᱠᱟᱱ ᱤᱭᱟᱹᱛᱮ, ᱡᱳᱥᱮᱯ ᱤᱥᱛᱮᱢᱟᱞ ᱦᱚᱪᱚᱭᱮᱱᱟ ᱤᱥᱚᱨ ᱦᱚᱛᱮ ᱛᱮ, ᱡᱮ ᱩᱱᱤ ᱫᱚ ᱟᱡᱨᱮᱱ ᱜᱷᱟᱨᱚᱸᱡᱽ, ᱟᱡᱨᱮᱱ ᱡᱟᱹᱛᱤ ᱵᱟᱧᱪᱟᱣ ᱫᱟᱲᱮᱭᱟᱜ ᱠᱚ᱾ ᱟᱨ ᱱᱩᱠᱩ ᱡᱟᱹᱛᱤ ᱫᱚ ᱡᱟᱦᱟᱸ ᱛᱤᱨᱮ ᱱᱚᱣᱟ ᱢᱤᱥᱚᱨ ᱫᱤᱥᱚᱢ ᱨᱮ ᱟᱹᱜᱩ ᱠᱮᱫ ᱠᱚ, ᱚᱸᱰᱮ ᱠᱷᱚᱱ ᱟᱨ 400 ᱵᱚᱪᱷᱚᱨ ᱫᱷᱟᱹᱵᱤᱡ ᱚᱱᱟ ᱫᱤᱥᱚᱢ ᱨᱮᱜᱮ ᱠᱚ ᱛᱟᱦᱮᱸᱭᱮᱱᱟ᱾ ᱛᱤᱱ ᱫᱷᱟᱹᱵᱤᱡ ᱩᱱᱠᱩ ᱫᱚ ᱤᱥᱚᱨ ᱢᱩᱥᱟ ᱦᱚᱛᱮ ᱛᱮ ᱚᱸᱰᱮ ᱠᱷᱚᱱ ᱩᱰᱩᱠ ᱠᱟᱛᱮ ᱡᱟᱦᱟᱸᱭ ᱣᱟᱫᱟᱣ ᱟᱠᱟᱫ ᱛᱟᱦᱮᱱ, ᱚᱱᱟ ᱫᱤᱥᱚᱢ ᱨᱮ ᱵᱟᱭ ᱤᱫᱤ ᱞᱮᱫ ᱠᱚ, ᱩᱱ ᱫᱷᱟᱹᱵᱤᱡ ᱫᱚ ᱩᱱᱠᱩ ᱫᱚ ᱱᱚᱣᱟ ᱫᱤᱥᱚᱢ ᱨᱮᱜᱮ ᱠᱚ ᱛᱟᱦᱮᱸ ᱠᱟᱱᱟ᱾ ᱟᱨ ᱱᱚᱣᱟ ᱫᱤᱥᱚᱢ ᱨᱮᱫᱚ ᱡᱳᱥᱮᱯ ᱦᱚᱛᱮ ᱛᱮᱜᱮ ᱠᱚ ᱦᱮᱡ ᱞᱮᱱᱟ᱾ ᱴᱷᱤᱠ ᱜᱮᱭᱟ, ᱟᱫᱚ ᱫᱮᱞᱟ ᱵᱚᱱ ᱧᱮᱞᱟ ᱡᱳᱥᱮᱯᱷᱟᱜ ᱠᱟᱹᱦᱱᱤ, ᱪᱮᱫ ᱞᱮᱠᱟ ᱩᱱᱤ ᱫᱚ ᱢᱤᱫᱴᱮᱱ ᱥᱟᱫᱷᱟᱨᱚᱱ ᱦᱚᱲ ᱠᱷᱚᱱ ᱢᱤᱫᱴᱮᱱ ᱦᱤᱨᱳ ᱪᱮᱫ ᱞᱮᱠᱟᱭ ᱵᱮᱱᱟᱣ ᱮᱱᱟ, ᱪᱮᱫ ᱪᱮᱫ ᱩᱱᱤᱭᱟᱜ ᱡᱤᱭᱚᱱ ᱨᱮᱱᱟᱜ ᱥᱤᱫᱽᱫᱷᱟᱱᱛ ᱛᱟᱦᱮᱸ ᱠᱟᱱ ᱛᱟᱭᱟ, ᱚᱠᱟ ᱦᱚᱛᱮ ᱛᱮ ᱟᱵᱚ ᱦᱚᱸᱵᱚᱱ ᱪᱮᱫ ᱫᱟᱲᱮᱭᱟᱜ ᱠᱟᱱ᱾ ᱴᱷᱤᱠ ᱜᱮᱭᱟ, ᱟᱵᱚᱣᱟᱜ ᱟᱭᱢᱟ ᱦᱚᱲᱟᱜ ᱡᱤᱭᱚᱱ ᱯᱟᱥᱮᱡ ᱡᱳᱥᱮᱯ ᱞᱮᱠᱟ ᱜᱮ ᱢᱮᱱᱟᱜᱼᱟ᱾ ᱡᱩᱫᱤ ᱵᱚᱱ ᱛᱩᱞᱱᱟ ᱞᱟᱜᱟᱣ ᱞᱮᱠᱷᱟᱱ, ᱠᱚᱢᱯᱮᱭᱟᱨ ᱞᱮᱠᱷᱟᱡ, ᱯᱟᱥᱮᱡ ᱟᱭᱢᱟ ᱡᱤᱱᱤᱥ ᱚᱱᱠᱟ ᱢᱤᱞᱟᱹᱜ ᱛᱟᱵᱚᱱᱟ, ᱥᱮ ᱪᱮᱫ ᱪᱮᱫ ᱜᱷᱚᱴᱱᱟ ᱠᱚ ᱩᱱᱤ ᱧᱮᱞ ᱯᱟᱨᱚᱢ ᱠᱮᱫ, ᱪᱮᱫ ᱪᱮᱫ ᱯᱚᱨᱤᱥᱛᱷᱤᱛᱤ ᱨᱮ ᱩᱱᱤ ᱯᱟᱨᱚᱢᱮᱱ, ᱚᱱᱟ ᱠᱚ ᱯᱚᱨᱤᱥᱛᱷᱤᱛᱤ ᱨᱮ ᱦᱩᱭ ᱫᱟᱲᱮᱭᱟᱜᱼᱟ ᱛᱤᱦᱤᱧ ᱟᱵᱚ ᱢᱮᱱᱟᱜ ᱵᱚᱱ᱾ ᱟᱫᱚ ᱩᱱᱤ ᱪᱮᱫ ᱞᱮᱠᱟ ᱚᱱᱟ ᱠᱚᱭ ᱰᱤᱞ ᱞᱮᱫᱟ, ᱚᱱᱟ ᱠᱚᱭ ᱥᱚᱢᱚᱭᱮ ᱯᱟᱨᱚᱢ ᱠᱮᱫᱟ, ᱚᱱᱟ ᱠᱚ ᱛᱤᱦᱤᱧ ᱵᱚᱱ ᱧᱮᱞ ᱪᱮᱫᱟ᱾ ᱴᱷᱤᱠ ᱜᱮᱭᱟ, ᱟᱨ ᱡᱳᱥᱮᱯᱷᱟᱜ ᱡᱤᱵᱽᱱᱤ ᱫᱚ, ᱩᱱᱤᱭᱟᱜ ᱡᱤᱭᱚᱱ ᱫᱚ ᱟᱹᱰᱤ ᱯᱨᱚᱪᱚᱞᱤᱛ ᱧᱚᱜ ᱜᱮᱛᱟᱭᱟ, ᱯᱷᱮᱢᱟᱥ ᱜᱮᱛᱟᱭᱟ᱾ ᱚᱱᱟᱛᱮ ᱟᱭᱢᱟ ᱯᱨᱚᱪᱟᱨᱚᱠ ᱠᱚ, ᱟᱭᱢᱟ ᱯᱟᱥᱴᱚᱨ ᱠᱚ ᱱᱩᱭ ᱵᱟᱵᱚᱫ ᱫᱚ ᱟᱹᱰᱤ ᱟᱭᱢᱟ ᱡᱤᱱᱤᱥ ᱠᱚ ᱪᱮᱫ ᱟᱵᱚᱱ ᱠᱟᱱᱟ᱾ ᱥᱮ ᱩᱱᱤᱭᱟᱜ ᱠᱟᱹᱦᱱᱤ ᱠᱷᱚᱱ ᱟᱭᱢᱟ ᱡᱤᱱᱤᱥ ᱵᱚᱱ ᱪᱮᱫ ᱟᱠᱟᱫᱟ ᱞᱟᱦᱟ ᱠᱷᱚᱱ ᱦᱚᱸ᱾ ᱯᱟᱨᱚᱢᱮᱱ ᱦᱟᱯᱛᱟ ᱠᱚᱨᱮ ᱦᱚᱸ ᱟᱵᱚᱨᱮᱱ ᱯᱟᱥᱴᱚᱨ ᱱᱚᱣᱟ ᱦᱳᱯ ᱯᱷᱚᱨ ᱥᱟᱱᱛᱷᱟᱞ ᱨᱮᱜᱮ, ᱪᱮᱱᱮᱞ ᱨᱮᱜᱮ ᱡᱳᱥᱮᱯᱷᱟᱜ ᱠᱩᱠᱢᱩ ᱵᱟᱵᱚᱫ ᱛᱮ ᱞᱟᱹᱭᱟᱫ ᱵᱚᱱᱟ, ᱪᱮᱫ ᱞᱮᱠᱟ ᱩᱱᱤ ᱫᱚ ᱤᱥᱚᱨ ᱠᱩᱠᱢᱩᱭ ᱮᱢᱟᱣᱟᱫᱮᱭᱟ ᱟᱨ ᱩᱱᱤ ᱠᱩᱠᱢᱩ ᱪᱮᱫ ᱞᱮᱠᱟ ᱤᱥᱚᱨ ᱜᱮ ᱯᱩᱨᱟᱹᱣ ᱠᱮᱫᱟ, ᱚᱱᱟ ᱡᱤᱱᱤᱥ ᱵᱚᱱ ᱧᱮᱞ ᱞᱮᱫᱟ᱾ ᱟᱫᱚ ᱛᱤᱦᱤᱧᱟᱜ ᱡᱟᱦᱟᱸᱴᱟᱜ ᱟᱵᱚᱣᱟᱜ ᱠᱷᱟᱥ ᱠᱟᱭᱛᱮᱵᱚᱱ ᱧᱮᱞ ᱞᱟᱹᱜᱤᱫ, ᱩᱱᱤ ᱫᱚ ᱩᱱᱤᱭᱟᱜ ᱥᱤᱫᱽᱫᱷᱟᱱᱛ ᱪᱮᱫ ᱮ ᱠᱷᱮᱢᱟᱣ ᱟᱠᱟᱫ ᱛᱟᱦᱮᱱᱟ, ᱚᱠᱟᱴᱟᱜ ᱥᱤᱫᱽᱫᱷᱟᱱᱛ ᱞᱮᱠᱮ ᱪᱟᱞᱟᱜ ᱠᱟᱱ ᱛᱟᱦᱮᱱᱟ, ᱟᱨ ᱚᱱᱟ ᱥᱤᱫᱽᱫᱷᱟᱱᱛ ᱦᱚᱛᱮ ᱛᱮ ᱩᱱᱤ ᱪᱮᱫ ᱠᱚ ᱜᱷᱚᱴᱱᱟ ᱨᱮ ᱪᱮᱫ ᱞᱮᱠᱟ ᱩᱱᱤᱭᱟᱜ ᱡᱤᱭᱚᱱ ᱨᱮ ᱯᱨᱚᱵᱷᱟᱵᱽ ᱯᱟᱲᱟᱣ ᱮᱱᱟ, ᱚᱱᱟ ᱠᱚᱵᱚᱱ ᱧᱮᱞᱟ᱾ ᱟᱫᱚ ᱡᱚᱛᱚ ᱠᱷᱚᱱ ᱞᱟᱦᱟ ᱟᱵᱚ ᱵᱚᱱ ᱧᱮᱞᱟ ᱯᱟᱹᱦᱤᱞ ᱠᱟᱛᱷᱟ ᱫᱚ ᱚᱠᱟ ᱴᱮᱢᱯᱴᱮᱥᱚᱱ ᱠᱚ ᱢᱮᱛᱟᱜ ᱠᱟᱱ, ᱥᱮ ᱚᱠᱟ ᱯᱚᱨᱤᱠᱪᱷᱟ ᱠᱚ ᱢᱮᱛᱟᱜ ᱠᱟᱱ, ᱥᱮ ᱵᱤᱰᱟᱹᱣ, ᱵᱤᱰᱟᱹᱣ ᱜᱷᱟᱹᱲᱤ ᱨᱮ ᱩᱱᱤᱭᱟᱜ ᱪᱮᱫ ᱵᱤᱥᱣᱟᱹᱥ ᱛᱟᱦᱮᱸ ᱠᱟᱱ ᱛᱟᱭᱟ, ᱪᱮᱫ ᱯᱟᱹᱛᱭᱟᱹᱣ ᱛᱟᱦᱮᱸ ᱠᱟᱱ ᱛᱟᱭᱟ, ᱪᱮᱫ ᱯᱟᱹᱛᱭᱟᱹᱣ ᱨᱮᱱᱟᱜ ᱟᱫᱷᱟᱨ ᱪᱮᱫ ᱛᱟᱦᱮᱸ ᱠᱟᱱ ᱛᱟᱭᱟ, ᱚᱱᱟ ᱵᱚᱱ ᱧᱮᱞᱟ᱾ ᱟᱵᱚ ᱡᱚᱛᱚ ᱦᱚᱲ ᱜᱮ ᱡᱟᱦᱟᱱᱟᱜ ᱡᱟᱦᱟᱱᱟᱜ ᱵᱤᱰᱟᱹᱣ ᱨᱮᱵᱚᱱ ᱯᱟᱲᱟᱜᱼᱟ, ᱦᱮᱸ ᱥᱮ ᱵᱟᱝ? ᱟᱨ ᱵᱤᱰᱟᱹᱣ ᱫᱚ ᱩᱢᱮᱨ ᱧᱮᱞ ᱠᱟᱛᱮ ᱥᱮ ᱟᱵᱚᱣᱟᱜ ᱥᱴᱮᱴᱟᱥ ᱧᱮᱞ ᱠᱟᱛᱮ, ᱛᱤᱱᱟᱹᱜ ᱠᱤᱥᱟᱹᱲᱟ ᱛᱤᱱᱟᱹᱜ ᱨᱮᱸᱜᱮᱡ, ᱚᱱᱟ ᱧᱮᱞ ᱠᱟᱛᱮ, ᱥᱮ ᱠᱚᱲᱟ ᱠᱟᱱᱟᱢ ᱥᱮᱢ ᱠᱩᱲᱤ ᱠᱟᱱᱟ ᱥᱮᱢ ᱜᱤᱫᱽᱨᱟᱹ ᱠᱟᱱᱟ ᱥᱮᱢ ᱪᱮᱫ ᱞᱮᱠᱟᱱᱤᱡ ᱠᱟᱱᱟ, ᱪᱮᱫ ᱞᱮᱠᱟᱱ ᱵᱚᱭᱮᱥ ᱨᱮᱱ ᱠᱟᱱᱟᱢ, ᱚᱱᱟ ᱫᱚ, ᱚᱱᱟ ᱧᱮᱞ ᱠᱟᱛᱮ ᱫᱚ ᱵᱟᱝ ᱦᱤᱡᱩᱜ ᱠᱟᱱᱟ᱾ ᱡᱚᱛᱚ ᱦᱚᱲ ᱴᱷᱮᱱ ᱦᱮᱡ ᱫᱟᱲᱮᱭᱟᱜᱼᱟ, ᱡᱟᱦᱟᱸ ᱛᱤᱨᱮᱜᱮ ᱦᱮᱡ ᱫᱟᱲᱮᱭᱟᱜᱼᱟ, ᱡᱟᱦᱟᱱ ᱥᱚᱢᱚᱭ ᱨᱮᱜᱮ ᱦᱮᱡ ᱫᱟᱲᱮᱭᱟᱜᱼᱟ᱾ ᱟᱨ ᱟᱭᱢᱟ ᱨᱩᱯ ᱞᱮᱠᱟᱛᱮ ᱦᱮᱡ ᱫᱟᱲᱮᱭᱟᱜᱼᱟ᱾ ᱡᱮᱭᱥᱮ ᱟᱭᱢᱟ ᱫᱷᱚᱢ ᱫᱚ ᱟᱵᱚᱣᱟᱜ ᱦᱮᱞᱛᱷ ᱞᱮᱠᱟᱛᱮ ᱦᱤᱡᱩᱜᱼᱟ, ᱟᱵᱚᱣᱟᱜ ᱥᱣᱟᱥᱛᱷ ᱞᱮᱠᱟᱛᱮ᱾ ᱡᱮᱭᱥᱮ ᱦᱩᱭ ᱫᱟᱲᱮᱭᱟᱜᱼᱟ ᱯᱟᱥᱮᱡ ᱵᱚᱱ ᱨᱩᱣᱟᱹᱜ ᱠᱟᱱ, ᱟᱨ ᱨᱩᱣᱟᱹ ᱠᱷᱟᱹᱛᱤᱨ ᱛᱮ ᱟᱭᱢᱟ ᱫᱷᱚᱢ ᱟᱭᱢᱟ ᱚᱡᱷᱟ ᱜᱩᱱᱤ ᱠᱚ ᱵᱚᱱ ᱯᱟᱸᱡᱟ ᱫᱟᱲᱮᱭᱟᱠᱚᱣᱟ, ᱥᱮ ᱚᱱᱠᱟᱱ ᱜᱟᱞᱟᱛ ᱜᱟᱞᱟᱛ ᱛᱟᱹᱨᱤᱠᱟ ᱵᱚᱱ ᱯᱟᱸᱡᱟ ᱫᱟᱲᱮᱭᱟᱜᱼᱟ, ᱡᱟᱦᱟᱸ ᱫᱚ ᱤᱥᱥᱚᱨ ᱵᱤᱨᱳᱫᱷ ᱠᱟᱱ, ᱤᱥᱥᱚᱨ ᱠᱷᱚᱱ, ᱚᱱᱟ ᱫᱚ ᱤᱥᱥᱚᱨᱟᱜ ᱥᱟᱱᱟ ᱠᱷᱚᱱ ᱵᱷᱮᱜᱟᱨ ᱜᱮ᱾ ᱥᱮ ᱦᱩᱭ ᱫᱟᱲᱮᱭᱟᱜᱼᱟ ᱟᱵᱚ ᱱᱚᱣᱟ ᱫᱷᱟᱹᱨᱛᱤ ᱨᱮᱵᱚᱱ ᱛᱟᱦᱮᱱ ᱠᱟᱱᱟ, ᱟᱭᱢᱟ ᱞᱮᱠᱟᱱᱟᱜ ᱞᱳᱵᱷ ᱞᱟᱞᱚᱪ, ᱯᱚᱭᱥᱟ ᱴᱟᱠᱟ ᱦᱚᱛᱮ ᱛᱮ ᱦᱩᱭ ᱫᱟᱲᱮᱭᱟᱜᱼᱟ ᱟᱵᱚ ᱛᱟᱞᱟᱨᱮ ᱦᱤᱡᱩᱜ᱾ ᱟᱨ ᱦᱩᱭ ᱫᱟᱲᱮᱭᱟᱜᱼᱟ ᱯᱟᱥᱮᱡ ᱟᱭᱢᱟ ᱫᱷᱚᱢ ᱫᱚ ᱟᱵᱚᱣᱟᱜ ᱯᱷᱟᱭᱫᱟ ᱞᱟᱹᱜᱤᱫ, ᱟᱭᱢᱟ ᱫᱷᱚᱢ ᱫᱚ ᱟᱵᱚ ᱜᱟᱞᱟᱛ ᱜᱟᱞᱟᱛ ᱮᱴᱟᱜ ᱛᱷᱚᱲᱟ ᱵᱟᱹᱲᱤᱡ ᱦᱚᱨ ᱫᱚᱵᱚᱱ ᱯᱟᱸᱡᱟ ᱫᱟᱲᱮᱭᱟᱜ ᱜᱮᱭᱟ, ᱚᱱᱟ ᱦᱚᱸ ᱦᱩᱭ ᱫᱟᱲᱮᱭᱟᱜᱼᱟ᱾ ᱥᱮ ᱟᱵᱚᱣᱟᱜ ᱦᱚᱲᱢᱚ ᱨᱮᱱᱟᱜ ᱪᱮᱫ ᱥᱟᱱᱟ ᱠᱟᱱ, ᱚᱱᱟ ᱦᱤᱥᱟᱹᱵ ᱛᱮᱦᱚᱸ ᱟᱭᱢᱟ ᱫᱷᱚᱢ ᱪᱟᱞᱟᱣ ᱠᱟᱛᱮ ᱤᱥᱥᱚᱨ ᱵᱤᱨᱳᱫᱷᱤ ᱵᱚᱱ ᱠᱟᱹᱢᱤ ᱫᱟᱲᱮᱭᱟᱜ ᱜᱮᱭᱟ᱾ ᱡᱮᱭᱥᱮ ᱟᱵᱚ ᱞᱚᱴ ᱜᱷᱩᱴᱤ ᱠᱚ ᱮᱢᱟᱱ ᱠᱚ ᱦᱩᱭᱱᱟ, ᱚᱱᱟ ᱫᱚ ᱤᱥᱥᱚᱨ ᱵᱤᱨᱳᱫᱷᱤ ᱠᱟᱱᱟ᱾ ᱟᱨ ᱟᱭᱢᱟ ᱫᱷᱚᱢ ᱚᱱᱟ ᱟᱵᱚᱣᱟᱜ ᱥᱚᱢᱟᱡᱽ ᱨᱮᱵᱚᱱ ᱧᱮᱞ ᱮᱫᱟ, ᱟᱵᱚᱨᱮᱱ ᱡᱩᱣᱟᱹᱱ ᱠᱚ ᱠᱷᱟᱥ ᱠᱟᱭ ᱫᱚ ᱱᱚᱣᱟ ᱨᱮ ᱟᱹᱰᱤ ᱠᱟᱡᱟᱠ ᱠᱚ ᱤᱥᱥᱚᱨ ᱵᱤᱨᱳᱫᱷᱤ ᱠᱚ ᱠᱟᱹᱢᱤᱭᱮᱫᱟ᱾ ᱟᱨ ᱚᱱᱟ ᱤᱭᱟᱹᱛᱮ ᱱᱚᱣᱟ ᱡᱚ ᱵᱤᱰᱟᱹᱣ ᱠᱟᱱ, ᱱᱚᱣᱟ ᱫᱚ ᱡᱚᱛᱚ ᱦᱚᱲᱟᱜ ᱡᱤᱭᱚᱱ ᱨᱮᱜᱮ ᱦᱤᱡᱩᱜ ᱜᱮᱭᱟ, ᱡᱚᱛᱚ ᱦᱚᱲᱟᱜ ᱮᱴᱟᱜ ᱮᱴᱟᱜ ᱛᱟᱹᱨᱤᱠᱟ ᱛᱮ ᱦᱤᱡᱩᱜᱼᱟ᱾ ᱴᱷᱤᱠ ᱜᱮᱭᱟ, ᱟᱫᱚ ᱫᱮᱞᱟ ᱵᱚᱱ ᱧᱮᱞᱟ ᱡᱳᱥᱮᱯᱷᱟᱜ ᱡᱤᱭᱚᱱ ᱨᱮ ᱪᱮᱫ ᱯᱚᱨᱤᱠᱪᱷᱟ ᱦᱩᱭ ᱞᱮᱱᱟ᱾ ᱡᱩᱫᱤ ᱡᱮᱱᱮᱥᱤᱥ ᱚᱱᱟ ᱨᱮᱱᱟᱜ 38 ᱦᱟᱹᱴᱤᱧ ᱨᱮᱱᱟᱜ 1 ᱠᱟᱹᱞᱤ ᱠᱷᱚᱱ 20 ᱠᱟᱹᱞᱤ ᱦᱟᱹᱵᱤᱡ ᱵᱚᱱ ᱧᱮᱞ ᱞᱮᱠᱷᱟᱱ, ᱚᱱᱟ ᱨᱮᱫᱚ ᱩᱱᱤᱭᱟᱜ ᱪᱮᱫ ᱞᱮᱠᱟ ᱩᱱᱤ ᱢᱤᱥᱨ ᱫᱤᱥᱚᱢ ᱛᱮ ᱪᱟᱞᱟᱣ ᱮᱱᱟ, ᱤᱥᱠᱮ ᱵᱟᱫ ᱪᱮᱫ ᱠᱚ ᱩᱱᱤ ᱥᱟᱶᱛᱮ ᱜᱷᱚᱴᱱᱟ ᱜᱷᱟᱴᱟᱜ ᱠᱟᱱᱟ, ᱚᱱᱟ ᱠᱚᱵᱚᱱ ᱧᱮᱞ ᱫᱟᱲᱮᱭᱟᱜᱼᱟ᱾ ᱚᱸᱰᱮ ᱫᱚ ᱩᱱᱤ ᱫᱚ ᱟᱡ ᱵᱚᱭᱦᱟ ᱛᱟᱠᱚ ᱞᱟᱦᱟ ᱫᱚᱠᱚ ᱟᱹᱠᱷᱨᱤᱧ ᱠᱮᱫᱮᱭᱟ, ᱟᱨ ᱟᱹᱠᱷᱨᱤᱧ ᱠᱟᱛᱮ ᱯᱟᱹᱭᱠᱟᱹᱨᱤ ᱠᱚ ᱢᱤᱫᱴᱮᱱ ᱠᱤᱥᱟᱹᱬ ᱦᱚᱲ ᱴᱷᱮᱱ ᱠᱚ ᱟᱹᱜᱩ ᱠᱮᱫᱮᱭᱟ᱾ ᱟᱨ ᱩᱱᱤ ᱠᱤᱥᱟᱹᱬ ᱦᱚᱲ ᱫᱚ ᱟᱡ ᱴᱷᱮᱱ ᱫᱚᱦᱚ ᱠᱟᱛᱮ ᱠᱟᱹᱢᱤ ᱵᱟᱲᱟ ᱦᱚᱪᱚᱭᱮᱫᱮ ᱠᱟᱱ ᱛᱟᱦᱮᱱᱟ᱾ ᱟᱨ ᱡᱳᱥᱮᱯᱷ ᱫᱚ ᱟᱹᱰᱤ ᱪᱚᱨᱤᱛᱨᱚᱵᱟᱱ ᱦᱚᱲᱮ ᱛᱟᱦᱮᱸ ᱠᱟᱱᱟ᱾ ᱛᱟᱨ ᱢᱟᱱᱮ ᱩᱱᱤ ᱫᱚ ᱜᱟᱞᱟᱛ ᱫᱚ ᱵᱟᱭ ᱪᱤᱠᱟᱹᱭᱮᱫ ᱛᱟᱦᱮᱱᱟ, ᱢᱮᱱᱠᱷᱟᱱ ᱡᱚᱛᱚ ᱡᱤᱱᱤᱥ ᱨᱮ ᱵᱤᱥᱣᱟᱥ ᱭᱳᱜᱽᱭᱚᱛᱟᱭ ᱫᱚᱦᱚᱭᱮᱫ ᱛᱟᱦᱮᱱᱟ᱾ ᱩᱱᱤ ᱫᱚ ᱪᱮᱫ ᱞᱮᱠᱟ ᱢᱟᱹᱞᱤᱠᱮ ᱢᱮᱛᱟᱭ ᱠᱟᱱ ᱛᱟᱦᱮᱱ, ᱮᱠᱫᱚᱢ ᱚᱱᱠᱟᱭ ᱠᱟᱹᱢᱤᱭᱮᱫ ᱛᱟᱦᱮᱱᱟ, ᱵᱟᱭ ᱜᱷᱚᱴᱟᱞᱟᱭᱮᱫ ᱛᱟᱦᱮᱱᱟ, ᱵᱟᱭ ᱜᱷᱟᱯᱞᱟᱭᱮᱫ ᱛᱟᱦᱮᱱᱟ, ᱟᱨ ᱤᱢᱟᱱᱫᱟᱨᱤ ᱛᱮᱭ ᱠᱟᱹᱢᱤ ᱠᱟᱱ ᱛᱟᱦᱮᱱᱟ᱾ ᱟᱨ ᱚᱱᱟ ᱤᱭᱟᱹᱛᱮ ᱩᱱᱤ ᱫᱚ ᱯᱨᱚᱢᱳᱥᱚᱱᱮ ᱮᱢᱟᱣᱟᱫᱮᱭᱟ᱾ ᱩᱱᱤ ᱫᱚ ᱡᱚᱛᱚ ᱡᱟᱦᱟᱸ ᱟᱠᱚᱨᱮᱱ ᱡᱟᱦᱟᱸ ᱛᱤᱱᱟᱹᱜ ᱠᱟᱹᱢᱤ ᱠᱚ ᱛᱟᱦᱮᱸ ᱠᱟᱱ, ᱩᱱᱠᱩ ᱪᱮᱛᱟᱱ ᱨᱮ ᱩᱱᱠᱩ ᱚᱫᱷᱤᱠᱟᱨᱤ ᱞᱮᱠᱟᱭ ᱵᱮᱱᱟᱣ ᱠᱮᱫᱮᱭᱟ᱾ ᱱᱩᱭ ᱜᱮ ᱡᱚᱛᱚ ᱠᱷᱚᱱ ᱦᱮᱰ ᱮ ᱛᱟᱦᱮᱸ ᱠᱟᱱᱟ᱾ ᱟᱨ ᱩᱱᱤ ᱦᱚᱛᱮ ᱛᱮᱜᱮ ᱡᱚᱛᱚ ᱡᱤᱱᱤᱥ ᱦᱩᱭᱩᱜ ᱠᱟᱱ ᱛᱟᱦᱮᱱᱟ᱾ ᱛᱟᱨ ᱢᱟᱱᱮ ᱟᱭᱟᱜ ᱚᱲᱟᱜ ᱨᱮᱱᱟᱜ ᱡᱚᱛᱚ ᱚᱫᱷᱤᱠᱟᱨ ᱩᱱᱤ ᱮᱢ ᱪᱟᱵᱟᱣᱟᱫᱮ ᱛᱟᱦᱮᱱᱟ᱾ ᱟᱨ ᱱᱤᱛ ᱡᱟᱦᱟᱸ ᱛᱤᱨᱮ ᱡᱳᱥᱮᱯ ᱴᱷᱮᱱ ᱚᱫᱷᱤᱠᱟᱨ ᱢᱮᱱᱟᱜᱼᱟ, ᱩᱱᱤ ᱴᱷᱮᱱ ᱡᱚᱛᱚ ᱞᱮᱠᱟᱱᱟᱜ, ᱪᱮᱫ ᱠᱚ ᱢᱮᱱᱫᱟ, ᱚᱱᱟ ᱜᱷᱟᱨᱚᱸᱡᱽ ᱨᱮᱱᱟᱜ ᱡᱚᱛᱚ, ᱚᱱᱮ ᱧᱟᱢ ᱦᱚᱪᱚ ᱠᱟᱱᱟᱭ, ᱩᱱ ᱥᱚᱢᱚᱭ ᱨᱮᱜᱮ ᱩᱱᱤ ᱢᱤᱫᱴᱮᱱ ᱟᱹᱰᱤ ᱢᱟᱨᱟᱝ ᱯᱚᱨᱤᱠᱠᱷᱟ ᱨᱮ ᱯᱟᱲᱟᱣ ᱮᱱᱟ᱾ ᱟᱨ ᱵᱟᱭᱵᱮᱞ ᱨᱮ ᱢᱮᱱᱮᱫ ᱞᱮᱠᱟ, ᱱᱤᱛ ᱥᱚᱢᱚᱭ ᱫᱚ ᱡᱳᱥᱮᱯ ᱫᱚ ᱡᱩᱣᱟᱹᱱ ᱜᱮ ᱛᱟᱦᱮᱸ ᱠᱟᱱᱟ ᱟᱨ ᱟᱹᱰᱤ ᱢᱚᱡᱽ ᱧᱮᱞᱚᱜ ᱠᱟᱱ ᱛᱟᱦᱮᱱᱟ᱾ ᱥᱩᱱᱫᱚᱨ ᱠᱚ ᱢᱮᱛᱟᱣ ᱠᱚ ᱛᱚ, ᱚᱱᱮ ᱨᱩᱯᱵᱟᱱ, ᱟᱹᱰᱤ ᱟᱹᱰᱤ ᱪᱮᱦᱨᱟ ᱠᱚ ᱞᱮᱠᱟᱛᱮ ᱟᱹᱰᱤ ᱟᱹᱰᱤ ᱢᱚᱡᱽ ᱮ ᱛᱟᱦᱮᱸ ᱠᱟᱱᱟ᱾ ᱟᱨ ᱩᱱᱤ ᱴᱷᱮᱱ ᱱᱤᱛᱚᱜ ᱫᱟᱲᱮ ᱦᱚᱸ ᱢᱮᱱᱟᱜᱼᱟ, ᱴᱷᱤᱠ ᱜᱮᱭᱟ᱾ ᱟᱨ ᱱᱤᱛᱚᱜ ᱪᱮᱫ ᱦᱩᱭᱩᱜ ᱠᱟᱱᱟ? ᱯᱚᱛᱤᱯᱷᱟᱨ ᱡᱟᱦᱟᱸᱭ ᱫᱚ, ᱡᱟᱦᱟᱸᱭ ᱠᱤᱥᱟᱹᱬᱮ ᱛᱟᱦᱮᱸ ᱠᱟᱱ, ᱩᱱᱤ ᱨᱮᱱ ᱚᱲᱟᱜ ᱦᱚᱲ, ᱩᱱᱤᱭᱟᱜ ᱱᱚᱡᱚᱨ ᱯᱟᱲᱟᱣ ᱮᱱᱟ ᱡᱳᱥᱮᱯ ᱨᱮ᱾ ᱡᱳᱥᱮᱯ ᱫᱚ ᱢᱚᱡᱽ ᱜᱮ ᱧᱮᱞᱚᱜ ᱠᱟᱱ ᱛᱟᱦᱮᱱᱟ᱾ ᱟᱫᱚ ᱩᱱᱤ ᱫᱚ ᱢᱮᱛᱟᱣ ᱫᱮᱭᱟᱭ, "ᱫᱮᱞᱟ ᱤᱧ ᱥᱟᱶ ᱜᱤᱛᱤᱡ ᱢᱮ᱾" ᱩᱱ ᱡᱚᱠᱷᱟᱱ, ᱱᱚᱣᱟ ᱫᱚ ᱩᱱ ᱥᱚᱢᱚᱭ ᱨᱮᱱᱟᱜ ᱜᱷᱚᱴᱱᱟ ᱠᱟᱱᱟ, ᱡᱟᱦᱟᱸ ᱛᱤ ᱨᱮᱫᱚ ᱵᱚᱞᱮ ᱚᱱᱟ ᱥᱚᱢᱟᱡᱽ ᱨᱮ ᱱᱚᱝᱠᱟᱱᱟᱜ ᱞᱚᱴ ᱜᱷᱩᱴᱤ ᱫᱚ ᱟᱹᱰᱤ ᱟᱢ ᱵᱟᱛ ᱛᱟᱦᱮᱸ ᱠᱟᱱᱟ, ᱟᱹᱰᱤ ᱟᱢ ᱠᱟᱛᱷᱟ ᱛᱟᱦᱮᱸ ᱠᱟᱱᱟ᱾ ᱡᱟᱦᱟᱸᱭ ᱠᱚ ᱡᱚᱛᱚ ᱦᱚᱲ ᱠᱚ ᱪᱤᱠᱟᱹᱭᱮᱫ ᱛᱟᱦᱮᱱᱟ, ᱡᱟᱦᱟᱸ ᱢᱚᱠᱟᱢ ᱧᱟᱢ ᱠᱮᱫᱟ ᱚᱸᱰᱮ ᱜᱮᱠᱚ ᱞᱚᱴ ᱜᱷᱩᱴᱤ ᱨᱮᱠᱚ ᱯᱟᱲᱟᱜ ᱠᱟᱱ ᱛᱟᱦᱮᱱᱟ᱾ ᱟᱵᱚᱣᱟᱜ ᱥᱚᱢᱟᱡᱽ ᱨᱮᱦᱚᱸ ᱱᱤᱛᱚᱜ ᱱᱚᱝᱠᱟ ᱢᱟᱪᱷᱟ ᱜᱮ ᱦᱟᱞ ᱢᱮᱱᱟᱜᱼᱟ᱾ ᱜᱚᱴᱟ ᱟᱵᱚᱣᱟᱜ ᱥᱟᱱᱛᱟᱞ ᱥᱚᱢᱟᱡᱽ ᱠᱷᱟᱥ ᱠᱟᱭᱛᱮ ᱜᱚᱴᱟ ᱵᱚᱱ ᱵᱮᱸᱜᱮᱫᱟ, ᱪᱟᱦᱮ ᱱᱚᱣᱟ ᱵᱷᱟᱨᱚᱛ ᱠᱟᱱ, ᱵᱟᱝᱞᱟᱫᱮᱥ ᱠᱟᱱ, ᱪᱟᱦᱮ ᱱᱮᱯᱟᱞ ᱠᱟᱱ, ᱜᱚᱴᱟ ᱡᱟᱭᱜᱟ ᱨᱮ ᱱᱚᱣᱟ ᱫᱚ ᱟᱵᱚ ᱡᱩᱣᱟᱹᱱ ᱠᱚ ᱛᱟᱞᱟᱨᱮ ᱟᱹᱰᱤ ᱢᱟᱨᱟᱝ ᱥᱚᱢᱚᱥᱥᱟ ᱠᱟᱱ ᱛᱟᱵᱚᱱᱟ᱾ ᱮᱠᱮᱱ ᱡᱩᱣᱟᱹᱱ ᱠᱚᱫᱚ ᱵᱟᱝ, ᱢᱮᱱᱠᱷᱟᱱ ᱡᱩᱫᱤ ᱟᱹᱛᱩ ᱰᱤᱦᱟᱹᱛ ᱨᱮᱵᱚᱱ ᱛᱟᱦᱮᱸ ᱵᱟᱲᱟ ᱟᱠᱟᱱ ᱠᱷᱟᱱ, ᱟᱹᱛᱩ ᱚᱸᱰᱮᱱ ᱠᱚ ᱡᱩᱣᱟᱹᱱ ᱪᱷᱟᱲᱟ ᱞᱟᱹᱴᱩ ᱦᱚᱲ ᱦᱚᱸ, ᱵᱟᱵᱟ ᱦᱚᱲ ᱦᱚᱸ ᱟᱡ ᱚᱲᱟᱜ ᱨᱮᱱ ᱦᱚᱲ ᱵᱟᱹᱜᱤ ᱠᱟᱛᱮ ᱮᱴᱟᱜ ᱦᱚᱲ ᱥᱟᱶᱛᱮ, ᱮᱴᱟᱜ ᱜᱚᱜᱚ ᱦᱚᱲ ᱥᱟᱶᱛᱮ ᱞᱚᱴ ᱜᱷᱩᱴᱤ ᱨᱮ ᱢᱮᱱᱟᱜ ᱠᱚᱣᱟ᱾ ᱱᱚᱝᱠᱟ ᱟᱹᱰᱤ ᱢᱟᱨᱟᱝ ᱥᱚᱢᱚᱥᱥᱟ ᱵᱚᱱ ᱧᱮᱞ ᱮᱫᱟ ᱱᱤᱛᱚᱜ᱾ ᱟᱨ ᱱᱚᱣᱟ ᱫᱚ ᱟᱵᱚ ᱫᱚ ᱥᱚᱢᱟᱡᱽ ᱢᱤᱫ ᱞᱮᱠᱟᱛᱮ ᱟᱵᱚ ᱫᱚᱭ ᱢᱮᱛᱟ ᱵᱚᱱ ᱠᱟᱱᱟ ᱴᱷᱤᱠ ᱜᱮᱭᱟ᱾ ᱱᱤᱛᱚᱜ ᱢᱟ ᱠᱟᱹᱱᱩᱱ ᱦᱚᱸ ᱱᱚᱝᱠᱟ ᱵᱮᱱᱟᱣ ᱮᱱ, ᱵᱚᱞᱮ ᱟᱢᱟᱜ ᱤᱪᱪᱷᱟ ᱛᱮ ᱡᱩᱫᱤ ᱡᱟᱦᱟᱸᱭ ᱞᱚᱴ ᱜᱷᱩᱴᱤ ᱨᱮᱢ ᱯᱟᱲᱟᱣ ᱟᱠᱟᱱ ᱠᱷᱟᱱ, ᱚᱱᱟ ᱫᱚ ᱴᱷᱤᱠ ᱜᱮᱭᱟ᱾ ᱠᱟᱹᱱᱩᱱ ᱦᱚᱸ ᱱᱚᱣᱟ ᱪᱷᱩᱴᱮ ᱮᱢᱟᱣᱟᱵᱚᱱ ᱠᱟᱱᱟ᱾ ᱵᱷᱟᱨᱚᱛ ᱫᱤᱥᱚᱢ ᱨᱮ ᱠᱷᱟᱥ ᱠᱟᱨ ᱡᱮ ᱱᱤᱛᱚᱜ ᱠᱟᱹᱱᱩᱱ ᱦᱮᱡ ᱟᱠᱟᱱ, ᱵᱟᱠᱚ ᱥᱟᱹᱡᱟᱹᱭ ᱠᱚᱣᱟ᱾ ᱥᱮ ᱯᱷᱤᱞᱢ ᱠᱚᱵᱚᱱ ᱧᱮᱞᱮᱫ ᱠᱟᱱ, ᱚᱱᱟ ᱨᱮᱦᱚᱸ ᱱᱚᱣᱟ ᱫᱚ ᱮᱠ ᱛᱚᱨᱟ ᱥᱮ ᱢᱮᱛᱟᱢ ᱠᱟᱱᱟ ᱴᱷᱤᱠ ᱜᱮᱭᱟ, ᱱᱚᱣᱟ ᱫᱚ ᱪᱚᱞᱮᱜᱟ, ᱚᱱᱠᱟᱱᱟᱜ ᱱᱤᱛᱚᱜ ᱥᱟᱸᱫᱮᱥ ᱵᱚᱱ ᱧᱟᱢ ᱮᱫᱟ᱾ ᱡᱳᱥᱮᱯᱷᱟᱜ ᱥᱚᱢᱚᱭ ᱨᱮᱦᱚᱸ ᱱᱤᱭᱟᱹ ᱡᱤᱱᱤᱥ ᱜᱮ ᱛᱟᱦᱮᱸ ᱠᱟᱱᱟ᱾ ᱟᱨ ᱩᱱ ᱡᱚᱠᱷᱟᱱ ᱩᱱᱤ ᱴᱷᱮᱱ ᱢᱚᱠᱟ ᱛᱟᱦᱮᱸ ᱠᱟᱱᱟ, ᱡᱩᱫᱤ ᱩᱱᱤ ᱢᱚᱱᱮ ᱞᱮᱠᱷᱟᱱ ᱫᱚ, ᱡᱩᱫᱤ ᱩᱱᱤ ᱞᱚᱠᱰᱟᱣᱩᱱ ᱨᱮ ᱯᱟᱲᱟᱣ ᱞᱮᱱᱠᱷᱟᱱ, ᱛᱚ ᱯᱟᱥᱮᱡ ᱟᱡ ᱨᱮᱱ ᱢᱟᱹᱞᱤᱠ ᱫᱚ ᱥᱟᱵ ᱦᱚᱸ ᱵᱟᱭ ᱥᱟᱵ ᱠᱮᱭᱟ᱾ ᱢᱮᱱᱠᱷᱟᱱ ᱱᱚᱰᱮ ᱡᱳᱥᱮᱯᱷᱟᱜ ᱪᱮᱫ ᱤᱭᱟᱹ ᱠᱟᱱᱟ, ᱪᱮᱫ ᱩᱛᱛᱚᱨᱮ ᱮᱢ ᱮᱫᱟ, ᱪᱮᱫ ᱡᱚᱵᱟᱵᱮ ᱮᱢ ᱮᱫᱟ? ᱩᱱᱤ ᱫᱚ ᱵᱟᱭ ᱢᱮᱱ ᱞᱮᱫᱟ ᱵᱚᱞᱮ ᱤᱧ ᱫᱚ ᱚᱱᱟ ᱯᱚᱨᱤᱠᱪᱷᱟ ᱨᱮ ᱥᱮ ᱵᱤᱰᱟᱹᱣ ᱨᱮ ᱵᱟᱹᱧ ᱯᱟᱲᱟᱜᱼᱟ, ᱚᱱᱟ ᱫᱚ ᱵᱟᱭ ᱢᱮᱱ ᱞᱮᱫᱟ᱾ ᱢᱮᱱᱠᱷᱟᱱ ᱩᱱᱤ ᱢᱮᱱ ᱠᱮᱫᱟ, ᱧᱮᱞ ᱢᱮ, ᱠᱤᱥᱟᱹᱬᱤᱧ ᱫᱚ ᱤᱧ ᱢᱤᱱᱟᱹᱧ ᱛᱮ ᱚᱲᱟᱜ ᱨᱮᱭᱟᱜ ᱡᱟᱦᱟᱱᱟᱜ ᱨᱮᱭᱟᱜ ᱜᱮ ᱫᱟᱸᱫ ᱵᱟᱹᱱᱩᱜ ᱛᱟᱭᱟ, ᱟᱨ ᱡᱚᱛᱚᱣᱟᱜ ᱤᱧ ᱛᱤ ᱨᱮᱭᱮ ᱡᱤᱢᱟᱹᱣ ᱟᱠᱟᱫᱟ᱾ ᱩᱱᱤ ᱫᱚ ᱟᱡ ᱛᱮᱫ ᱦᱚᱸ ᱱᱚᱣᱟ ᱚᱲᱟᱜ ᱨᱮ ᱤᱧ ᱠᱷᱚᱱ ᱵᱟᱭ ᱢᱟᱨᱟᱝᱟ, ᱟᱨ ᱪᱮᱫ ᱦᱚᱸ ᱤᱧ ᱠᱷᱚᱱ ᱵᱟᱭ ᱥᱟᱵ ᱫᱚᱦᱚ ᱟᱠᱟᱱᱟ, ᱟᱢ ᱪᱷᱟᱲᱟ ᱫᱚ᱾ ᱛᱟᱨ ᱢᱟᱱᱮ ᱩᱱᱤ ᱟᱡ ᱚᱲᱟᱜ ᱦᱚᱲ, ᱟᱢ ᱪᱷᱟᱲᱟ ᱫᱚ᱾ ᱩᱱᱤ ᱨᱤᱱᱤᱡ ᱠᱟᱱ ᱛᱮᱭᱮᱢ, ᱟᱢ ᱫᱚᱢ ᱩᱱᱤ ᱨᱤᱱᱤᱡ ᱠᱟᱱ ᱛᱮ, ᱟᱢ ᱪᱷᱟᱲᱟ ᱟᱨ ᱪᱮᱫ ᱦᱚᱸ ᱤᱧ ᱠᱷᱚᱱ ᱫᱚ ᱵᱟᱭ ᱥᱟᱵ ᱫᱚᱦᱚ ᱟᱠᱟᱫᱟ᱾ ᱪᱤᱠᱟᱹᱛᱮ ᱮᱸᱰᱮᱠᱷᱟᱱ ᱱᱩᱱ ᱢᱟᱨᱟᱝ ᱫᱩᱥᱴᱟᱹᱢᱤᱧ ᱨᱤᱠᱟᱹᱭᱟ ᱟᱨ ᱤᱥᱚᱨ ᱨᱮᱭᱟᱜ ᱤᱧ ᱠᱟᱹᱭᱟ? ᱴᱷᱤᱠ ᱜᱮᱭᱟ᱾ ᱱᱩᱭ ᱢᱮᱱᱫᱟ, ᱟᱢ ᱪᱷᱟᱲᱟ ᱱᱚᱣᱟ ᱚᱲᱟᱜ ᱜᱷᱟᱨᱚᱸᱡᱽ ᱨᱮᱱᱟᱜ ᱡᱟᱦᱟᱸ ᱛᱤᱱᱟᱹᱜ ᱡᱤᱱᱤᱥ ᱢᱮᱱᱟᱜ, ᱡᱟᱦᱟᱸ ᱛᱤᱱᱟᱹᱜ ᱫᱷᱚᱱ ᱥᱚᱢᱯᱚᱫ ᱢᱮᱱᱟᱜ ᱛᱟᱭᱟ ᱱᱩᱭ ᱠᱤᱥᱟᱹᱬᱟᱜ, ᱩᱱᱤ ᱡᱚᱛᱚ ᱤᱧᱮ ᱮᱢ ᱠᱟᱣᱫᱤᱧᱟ᱾ ᱟᱨ ᱪᱤᱠᱟᱹᱛᱮ ᱤᱧ ᱫᱚ ᱱᱩᱭᱟᱜ ᱵᱤᱥᱣᱟᱹᱥ, ᱪᱮᱫ ᱮ ᱵᱤᱥᱣᱟᱹᱥ ᱠᱟᱫᱤᱧ, ᱤᱧ ᱯᱟᱹᱛᱭᱟᱹᱣ ᱠᱟᱫᱤᱧ, ᱚᱱᱟ ᱨᱟᱹᱯᱩᱫ ᱠᱟᱛᱮ ᱤᱥᱚᱨ ᱵᱤᱨᱳᱫᱷᱤᱧ ᱠᱟᱹᱭᱟ, ᱚᱱᱟᱭ ᱢᱮᱱᱫᱟ ᱩᱱᱤ ᱫᱚ᱾ ᱱᱚᱣᱟ ᱵᱚᱱ ᱜᱚᱨᱟ ᱛᱷᱚᱲᱟ, ᱱᱚᱣᱟᱴᱟᱜ ᱡᱤᱱᱤᱥ, ᱦᱮᱸ, ᱵᱚᱞᱮ ᱱᱚᱣᱟ ᱩᱱᱤᱭᱟᱜ ᱡᱚᱵᱟᱵ ᱛᱷᱚᱲᱟ ᱜᱚᱨ ᱛᱟᱵᱚᱱ ᱢᱮ᱾ ᱱᱚᱣᱟ ᱫᱚ ᱵᱟᱭ ᱢᱮᱱ ᱞᱮᱫᱟ ᱩᱱᱤ ᱫᱚ, ᱵᱚᱞᱮ ᱪᱮᱫᱟᱜ ᱩᱱᱤ ᱵᱤᱨᱳᱫᱷ ᱨᱮ ᱚᱱᱠᱟᱧ ᱪᱤᱠᱟᱹᱭᱟ, ᱩᱱᱤ ᱯᱟᱹᱛᱭᱟᱹᱣ ᱠᱟᱫᱤᱧᱟ, ᱩᱱᱤ ᱵᱤᱨᱳᱫᱷ ᱨᱮ ᱪᱮᱫᱟᱜ ᱚᱱᱠᱟᱧ ᱠᱟᱹᱭᱟ? ᱢᱮᱱᱠᱷᱟᱱ ᱩᱱᱤ ᱢᱮᱱᱫᱟ, ᱤᱥᱥᱚᱨ ᱩᱱᱤᱭᱟᱜ ᱯᱟᱹᱛᱭᱟᱹᱣ ᱨᱟᱹᱯᱩᱫ ᱠᱟᱛᱮ, ᱩᱱᱤ ᱡᱤᱢᱟᱹᱣ ᱠᱟᱫᱤᱧᱟ ᱡᱚᱛᱚ ᱡᱤᱱᱤᱥ, ᱩᱱᱤᱭᱟᱜ ᱯᱟᱹᱛᱭᱟᱹᱣ ᱨᱟᱹᱯᱩᱫ ᱠᱟᱛᱮ ᱤᱥᱥᱚᱨ ᱵᱤᱨᱳᱫᱷ ᱨᱮ ᱪᱤᱠᱟᱹᱧ ᱠᱟᱹᱭᱟ, ᱪᱤᱠᱟᱹᱧ ᱠᱟᱹᱭ ᱫᱟᱲᱮᱭᱟᱜᱼᱟ? ᱱᱚᱝᱠᱟᱧ ᱠᱟᱹᱭ ᱫᱟᱲᱮᱭᱟᱜᱼᱟ? ᱟᱨ ᱱᱚᱣᱟᱴᱟᱜ ᱠᱟᱱ ᱜᱮᱭᱟ ᱚᱠᱟᱴᱟᱜ ᱮᱴᱤᱴᱤᱭᱩᱰ ᱠᱚ ᱢᱮᱛᱟᱜ ᱠᱟᱱ, ᱡᱟᱦᱟᱸ ᱫᱚ ᱟᱵᱚ ᱡᱚᱛᱚ ᱦᱚᱲ ᱥᱟᱵ ᱫᱚᱦᱚ ᱠᱟᱛᱮ, ᱨᱮᱵᱮᱫ ᱫᱚᱦᱚ ᱠᱟᱛᱮ ᱛᱟᱦᱮᱸ ᱞᱮᱠ ᱠᱟᱱ ᱛᱟᱵᱚᱱᱟ᱾ ᱪᱮᱫᱟᱜ ᱠᱤ ᱡᱟᱦᱟᱸ ᱨᱮᱜᱮ ᱢᱮᱱᱟᱜ ᱵᱚᱱ, ᱡᱟᱦᱟᱱᱟᱜ ᱜᱮᱵᱚᱱ ᱪᱤᱠᱟᱹᱭᱮᱫ ᱠᱟᱱ, ᱪᱟᱦᱮ ᱡᱟᱦᱟᱸᱭ ᱠᱚ ᱧᱮᱞᱮᱫ ᱵᱚᱱ ᱟᱨ ᱵᱟᱠᱚ ᱧᱮᱞᱮᱫ ᱵᱚᱱ, ᱢᱮᱱᱠᱷᱟᱱ ᱤᱥᱥᱚᱨ ᱫᱚ ᱡᱟᱣᱜᱮ ᱟᱵᱚᱭ ᱧᱮᱞᱮᱫ ᱵᱚᱱᱟ᱾ ᱤᱥᱥᱚᱨᱟᱜ ᱱᱚᱡᱚᱨ ᱠᱷᱚᱱ ᱫᱚ ᱵᱟᱵᱚᱱ ᱥᱟᱦᱟᱜ ᱠᱟᱱᱟ ᱛᱤᱥ ᱦᱚᱸ᱾ ᱟᱨ ᱟᱵᱚᱣᱟᱜ ᱢᱤᱫ ᱢᱤᱫ ᱠᱟᱹᱢᱤ ᱞᱟᱹᱜᱤᱫ ᱟᱵᱚ ᱫᱚ ᱤᱥᱥᱚᱨ ᱡᱚᱵᱟᱵ ᱮᱢ ᱦᱩᱭᱩᱜ ᱛᱟᱵᱚᱱᱟ᱾ ᱟᱨ ᱚᱱᱟ ᱤᱭᱟᱹᱛᱮ ᱡᱩᱫᱤ ᱡᱟᱦᱟᱸ ᱛᱤᱥ ᱱᱚᱝᱠᱟᱱᱟᱜ ᱯᱚᱨᱤᱠᱪᱷᱟ ᱨᱮᱵᱚᱱ ᱯᱟᱲᱟᱜ ᱠᱟᱱ, ᱮᱠᱮᱱ ᱞᱚᱴ ᱜᱩᱴᱤ ᱮᱢᱟ ᱮᱥᱠᱟᱨ ᱫᱚ ᱵᱟᱝ, ᱢᱮᱱᱠᱷᱟᱱ ᱟᱨᱦᱚᱸ ᱡᱟᱦᱟᱱᱟᱜ ᱱᱚᱝᱠᱟᱱᱟᱜ ᱯᱚᱨᱤᱠᱪᱷᱟ ᱨᱮ ᱡᱩᱫᱤ ᱱᱚᱝᱠᱟᱱᱟᱜ ᱵᱤᱰᱟᱹᱣ ᱨᱮᱵᱚᱱ ᱯᱟᱲᱟᱜ ᱠᱟᱱ ᱠᱷᱟᱡ, ᱡᱮᱢᱚᱱ ᱵᱚᱱ ᱢᱮᱱ ᱱᱚᱣᱟ ᱡᱤᱱᱤᱥ, ᱵᱚᱞᱮ, ᱤᱧ ᱫᱚ ᱤᱥᱚᱨ ᱫᱚ ᱵᱟᱹᱧ ᱵᱮᱢᱟᱱᱚᱛᱮᱭᱟ ᱱᱚᱝᱠᱟᱱ ᱥᱚᱢᱚᱭ ᱨᱮ, ᱪᱮᱫᱟᱜ ᱠᱤ ᱩᱱᱤ ᱡᱚᱵᱟᱵ ᱮᱢ ᱦᱩᱭᱩᱜ ᱛᱤᱧᱟᱹ᱾ ᱡᱟᱦᱟᱸᱭᱟᱜ ᱦᱚᱲᱟᱜ ᱯᱟᱹᱛᱭᱟᱹᱣᱮᱢ ᱨᱟᱹᱯᱩᱫ ᱮᱫ ᱛᱟᱭ, ᱪᱟᱦᱮ ᱡᱟᱦᱟᱱᱟᱜ ᱜᱟᱞᱟᱛ ᱮᱢ ᱪᱤᱠᱟᱹᱭᱮᱫ ᱠᱟᱱ ᱠᱷᱟᱱ ᱨᱮᱦᱚᱸ, ᱤᱥᱚᱨ ᱟᱵᱚ ᱫᱚ ᱡᱚᱛᱚ ᱦᱚᱲ ᱡᱚᱵᱟᱵ ᱮᱢ ᱦᱩᱭᱩᱜ ᱛᱟᱵᱚᱱᱟ, ᱦᱮᱸ ᱥᱮ ᱵᱟᱝ? ᱟᱨ ᱱᱚᱣᱟ ᱜᱮ ᱡᱳᱥᱮᱯᱷ ᱟᱜ ᱢᱤᱫᱴᱮᱱ ᱥᱟᱵ ᱫᱚᱦᱚ ᱠᱟᱛᱷᱟ ᱛᱟᱦᱮᱸ ᱠᱟᱱ ᱛᱟᱭᱟ, ᱡᱟᱦᱟᱸ ᱫᱚ ᱩᱱᱤ ᱨᱮᱵᱮᱫ ᱫᱚᱦᱚ ᱟᱠᱟᱫ ᱛᱟᱦᱮᱱ ᱟᱡ ᱨᱮ, ᱟᱭᱟᱜ ᱡᱤᱣᱤ ᱨᱮ, ᱟᱭᱟᱜ ᱚᱱᱛᱚᱨ ᱨᱮ, ᱡᱮ ᱡᱟᱦᱟᱱᱟᱜ ᱜᱮ ᱦᱩᱭᱩᱜ, ᱤᱧ ᱫᱚ ᱤᱥᱚᱨ ᱫᱚ ᱵᱟᱹᱧ ᱵᱮᱢᱟᱱᱚᱛᱮᱭᱟ, ᱩᱱᱤ ᱫᱚ, ᱩᱱᱤᱭᱟᱜ ᱵᱤᱨᱳᱫᱷ ᱨᱮ ᱵᱟᱹᱧ ᱠᱟᱹᱢᱤᱭᱟ᱾ ᱟᱨ ᱛᱟᱭᱚᱢ ᱛᱮᱵᱚᱱ ᱧᱮᱞ ᱮᱫᱟ, ᱟᱡ ᱵᱟᱹᱦᱩ ᱫᱚ ᱩᱱᱤ ᱤᱭᱟᱹ ᱛᱟᱦᱮᱸ ᱠᱟᱱ, ᱚᱲᱟᱜ ᱦᱚᱲᱮ ᱛᱟᱦᱮᱸ ᱠᱟᱱ, ᱩᱱᱤ ᱠᱤᱥᱟᱹᱬ ᱨᱮᱱ, ᱩᱱᱤ ᱫᱚ ᱟᱭᱢᱟ ᱫᱷᱚᱢᱮ ᱪᱮᱥᱴᱟ ᱵᱟᱲᱟ ᱠᱮᱫᱟ ᱟᱨᱦᱚᱸ ᱩᱱᱤ ᱡᱳᱥᱮᱯᱷ ᱨᱤᱡᱷᱟᱹᱣᱮ ᱞᱟᱹᱜᱤᱫ, ᱟᱨ ᱵᱟᱭ ᱫᱟᱲᱮᱭᱟᱜ ᱤᱭᱟᱹᱛᱮ ᱛᱟᱭᱚᱢ ᱛᱮᱫᱚ ᱮᱲᱮ ᱠᱟᱛᱮᱫ ᱩᱱᱤ ᱫᱚ ᱯᱷᱟᱸᱥᱟᱣ ᱠᱮᱫᱮᱭᱟᱭ, ᱢᱮᱱ ᱠᱮᱫᱟᱭ, "ᱤᱧ ᱫᱚ ᱱᱩᱭᱮ ᱡᱚᱵᱚᱨᱡᱚᱥᱛᱤᱧ ᱠᱟᱱ ᱛᱟᱦᱮᱱᱟ", ᱟᱨ ᱚᱱᱠᱟ ᱠᱟᱛᱮᱫ ᱩᱱᱤ ᱫᱚ ᱡᱮᱞ ᱠᱚ ᱠᱩᱞ ᱠᱮᱫᱮᱭᱟ, ᱡᱮᱞ ᱛᱮᱠᱚ ᱠᱩᱞ ᱠᱮᱫᱮᱭᱟ᱾ ᱟᱫᱚ ᱱᱚᱣᱟ ᱵᱚᱱ ᱧᱮᱞ ᱮᱫᱟ, ᱴᱷᱤᱠ ᱜᱮᱭᱟ᱾ ᱟᱨ ᱧᱮᱞ ᱮᱫᱟᱵᱚᱱ ᱡᱳᱥᱮᱯᱷ ᱢᱤᱫᱴᱮᱱ ᱢᱚᱡᱽ ᱟᱜ ᱠᱟᱹᱢᱤ ᱠᱮᱫᱟ, ᱟᱨ ᱤᱥᱠᱮ ᱵᱟᱫ ᱛᱟᱨᱦᱚᱸ ᱩᱱᱤ ᱫᱚ ᱢᱤᱫᱴᱮᱱ ᱛᱷᱚᱲᱟ ᱟᱵᱚ ᱦᱤᱥᱟᱹᱵ ᱛᱮᱫᱚ ᱵᱚᱞᱮ ᱟᱹᱰᱤ ᱢᱚᱡᱽ ᱨᱮᱡᱟᱞᱴ ᱥᱮ ᱯᱚᱨᱤᱱᱟᱢ ᱫᱚ ᱵᱟᱭ ᱧᱟᱢ ᱞᱮᱫᱟ, ᱟᱹᱰᱤ ᱢᱚᱡᱽ ᱠᱩᱲᱟᱹᱭ ᱫᱚ ᱵᱟᱭ ᱧᱟᱢ ᱞᱮᱫᱟ᱾ ᱟᱨ ᱚᱱᱟ ᱠᱚ ᱞᱟᱹᱜᱤᱫ ᱜᱮ ᱱᱚᱣᱟ ᱥᱮᱠᱮᱱᱰ ᱟᱵᱚᱣᱟᱜ ᱯᱚᱭᱮᱱᱴ ᱫᱚ ᱠᱟᱱ ᱛᱟᱵᱚᱱᱟ, ᱚᱱᱟ ᱫᱚ ᱠᱟᱱᱟ ᱛᱟᱠᱞᱤᱯ ᱨᱮ ᱥᱮ ᱠᱚᱥᱴᱚ ᱨᱮ ᱩᱱᱤᱭᱟᱜ ᱥᱟᱱᱛᱤ, ᱩᱱᱤᱭᱟᱜ ᱥᱩᱞᱩᱠ ᱛᱟᱦᱮᱸ ᱠᱟᱱ ᱛᱟᱭᱟ ᱢᱚᱱᱮ ᱨᱮ, ᱚᱱᱟ ᱨᱮᱱᱟᱜ ᱟᱫᱷᱟᱨ ᱪᱮᱫ ᱠᱟᱱᱟ? ᱩᱱᱤᱭᱟᱜ ᱠᱚᱥᱴᱚ ᱨᱮ ᱩᱱᱤᱭᱟᱜ ᱥᱩᱞᱩᱠ ᱨᱮᱱᱟᱜ ᱟᱫᱷᱟᱨ ᱪᱮᱫ ᱛᱟᱦᱮᱸ ᱠᱟᱱ ᱛᱟᱭᱟ? ᱪᱮᱫ ᱤᱭᱟᱹᱛᱮ ᱩᱱᱤ ᱫᱚ ᱩᱱᱟᱹᱜ ᱥᱩᱞᱩᱠ ᱛᱟᱦᱮᱱ ᱠᱟᱱ ᱛᱟᱭ ᱛᱟᱦᱮᱱᱟ? ᱡᱩᱫᱤ ᱩᱱᱤᱭᱟᱜ ᱯᱚᱨᱤᱵᱟᱨ, ᱩᱱᱤᱭᱟᱜ ᱜᱷᱟᱨᱚᱸᱡᱽ ᱵᱚᱱ ᱧᱮᱞ ᱞᱮᱛᱟᱭ ᱠᱷᱟᱱ, ᱟᱭᱢᱟ ᱞᱮᱠᱟᱱᱟᱜ ᱟᱹᱰᱤ ᱚᱥᱛ ᱵᱮᱥᱛ ᱯᱚᱨᱤᱵᱟᱨ ᱛᱟᱦᱮᱸ ᱠᱟᱱᱟ᱾ ᱩᱱᱤᱭᱟᱜ ᱜᱷᱟᱨᱚᱸᱡᱽ ᱵᱚᱱ ᱯᱟᱲᱦᱟᱣ ᱞᱮᱠᱷᱟᱱ ᱟᱹᱰᱤ ᱡᱟᱹᱥᱛᱤ ᱟᱭᱢᱟ ᱡᱤᱱᱤᱥ ᱵᱚᱱ ᱧᱮᱞ ᱫᱟᱲᱮᱭᱟᱜᱼᱟ᱾ ᱟᱡ ᱵᱟᱵᱟ ᱦᱚᱛᱮ ᱥᱟᱶᱛᱮ ᱟᱹᱰᱤ ᱟᱭᱢᱟ ᱡᱤᱱᱤᱥ ᱦᱩᱭᱱᱟ, ᱟᱡ ᱵᱚᱭᱦᱟ ᱠᱚ ᱦᱚᱛᱮ ᱛᱮ ᱟᱭᱢᱟ ᱡᱤᱱᱤᱥ ᱦᱩᱭᱩᱜ ᱠᱟᱱᱟ ᱩᱴᱯᱟᱴᱟᱝ, ᱥᱮ ᱚᱱᱟ ᱯᱚᱨᱤᱵᱟᱨ ᱨᱮ ᱵᱟᱞᱟᱛᱠᱟᱨ ᱞᱮᱠᱟᱱᱟᱜ ᱜᱷᱚᱴᱚᱱᱟ ᱵᱚᱱ ᱧᱮᱞ ᱮᱫᱟ, ᱫᱷᱳᱠᱟ ᱵᱚᱱ ᱧᱮᱞ ᱮᱫᱟ, ᱮᱲᱮ ᱵᱚᱱ ᱧᱮᱞ ᱮᱫᱟ, ᱥᱮ ᱜᱚᱡ ᱨᱮᱱᱟᱜ ᱠᱩᱨᱩᱢᱩᱴᱩ, ᱡᱟᱦᱟᱸᱭ ᱫᱚ ᱩᱱᱤ ᱡᱳᱥᱮᱯ ᱠᱚ ᱜᱚᱡᱮ ᱠᱟᱱ ᱛᱟᱦᱮᱸᱫ, ᱚᱱᱟ ᱨᱮᱱᱟᱜ ᱠᱩᱨᱩᱢᱩᱴᱩ ᱵᱚᱱ ᱧᱮᱞ ᱮᱫᱟ᱾ ᱩᱱᱟᱹᱜ ᱚᱥᱛ ᱵᱮᱥᱛ ᱯᱚᱨᱤᱵᱟᱨ ᱛᱟᱦᱮᱸ ᱠᱟᱱᱟ᱾ ᱟᱨ ᱱᱤᱛᱚᱜ ᱡᱚᱵᱠᱤ ᱡᱚᱛᱚ ᱡᱤᱱᱤᱥ ᱯᱟᱨᱚᱢ ᱠᱟᱛᱮ ᱡᱳᱥᱮᱯ ᱫᱚ ᱱᱚᱰᱮ ᱦᱮᱡ ᱠᱟᱱᱟ ᱢᱤᱥᱨ ᱫᱤᱥᱚᱢ ᱛᱮ, ᱚᱸᱰᱮ ᱟᱡ ᱨᱮᱱ ᱡᱟᱦᱟᱸᱭ ᱢᱟᱹᱞᱤᱠ ᱠᱟᱱᱮ, ᱡᱚᱛᱚ ᱚᱫᱷᱤᱠᱟᱨᱮ ᱮᱢ ᱠᱟᱣᱫᱮ ᱛᱟᱦᱮᱱᱟ, ᱟᱨ ᱚᱸᱰᱮ ᱥᱟᱹᱨᱤᱱᱟᱜ ᱮ ᱨᱚᱲ ᱠᱮᱫ ᱠᱷᱟᱡ, ᱥᱟᱹᱨᱤᱱᱟᱜ ᱪᱤᱠᱟ ᱠᱮᱫ ᱠᱷᱟᱡ, ᱛᱚᱵᱮ ᱫᱚ ᱱᱤᱛᱚᱜ ᱫᱚ ᱡᱮᱞ ᱨᱮ ᱢᱮᱱᱟᱭᱟ᱾ ᱩᱱᱤ ᱴᱷᱮᱱ ᱡᱚᱛᱚ ᱠᱟᱨᱚᱱ ᱛᱟᱦᱮᱸ ᱠᱟᱱᱟ ᱡᱳᱥᱮᱯ ᱴᱷᱮᱱ, ᱩᱱᱤ ᱢᱮᱱ ᱫᱟᱲᱮ ᱠᱮᱭᱟ ᱵᱚᱞᱮ, ᱪᱮᱫᱟᱜ ᱤᱧ ᱥᱟᱶ ᱱᱚᱣᱟ ᱦᱩᱭᱩᱜ ᱠᱟᱱᱟ, ᱪᱮᱫᱟᱜ ᱤᱧ ᱫᱚ ᱱᱚᱝᱠᱟ ᱵᱚᱞᱮ ᱢᱚᱡᱽ ᱤᱧ ᱠᱟᱹᱢᱤ ᱠᱮᱫᱟ ᱟᱨ ᱱᱚᱝᱠᱟ ᱤᱧ ᱥᱟᱶ ᱦᱩᱭᱩᱜ ᱠᱟᱱᱟ᱾ ᱛᱮᱦᱮᱧ ᱟᱵᱚ ᱛᱟᱞᱟᱨᱮ ᱟᱭᱢᱟ ᱦᱚᱲ ᱱᱚᱝᱠᱟ ᱦᱩᱭ ᱫᱟᱲᱮᱭᱟᱜᱼᱟ, ᱡᱟᱦᱟᱸᱭ ᱫᱚ ᱱᱚᱣᱟᱴᱟᱜ ᱱᱚᱝᱠᱟᱱᱟᱜ ᱵᱚᱱ ᱟᱴᱠᱟᱨ ᱧᱟᱢ ᱫᱟᱲᱮ ᱟᱠᱟᱫ, ᱦᱩᱭ ᱫᱟᱲᱮᱭᱟᱜᱼᱟ᱾ ᱟᱭᱢᱟ ᱫᱚᱢ ᱫᱚ ᱢᱚᱡᱟᱜ ᱵᱚᱱ ᱠᱟᱹᱢᱤᱭᱟ, ᱢᱮᱱᱠᱷᱟᱱ ᱯᱟᱥᱮᱡ ᱥᱟᱹᱦᱤ ᱥᱮ ᱢᱚᱡᱽ ᱠᱩᱲᱟᱹᱭ ᱵᱟᱵᱚᱱ ᱧᱟᱢᱟ᱾ ᱢᱚᱡᱟᱜ ᱵᱚᱱ ᱠᱟᱹᱢᱤ ᱨᱮᱱᱟᱜ ᱵᱚᱱ ᱪᱮᱥᱴᱟᱭᱟ, ᱫᱷᱟᱨᱢᱤᱠᱛᱟ ᱡᱟ ᱵᱚᱱ ᱢᱮᱛᱟᱜ ᱠᱟᱱ, ᱫᱷᱚᱨᱚᱢ ᱠᱟᱹᱢᱤ ᱵᱚᱱ ᱪᱤᱠᱟᱹᱭᱟ, ᱢᱮᱱᱠᱷᱟᱱ ᱟᱵᱚ ᱫᱚ ᱱᱚᱝᱠᱟ ᱟᱵᱚ ᱥᱟᱶᱛᱮ ᱡᱟᱦᱟᱱᱟᱜ ᱵᱟᱹᱲᱤᱡᱟᱜ ᱦᱩᱭᱩᱜ ᱠᱟᱱᱟ, ᱦᱮᱸ ᱥᱮ ᱵᱟᱝ? ᱚᱱᱟᱴᱟᱜ ᱦᱩᱭᱩᱜ ᱠᱟᱱᱟ᱾ ᱩᱱ ᱡᱚᱠᱷᱚᱱ ᱪᱮᱫ ᱞᱮᱠᱟ ᱵᱚᱱ, ᱟᱵᱚᱣᱟᱜ ᱡᱚᱵᱟᱵ ᱪᱮᱫ ᱦᱩᱭᱩᱜ ᱠᱟᱱᱟ? ᱪᱮᱫ ᱞᱮᱠᱟ ᱡᱚᱵᱟᱵ ᱵᱚᱱ ᱮᱢᱟ ᱚᱱᱟ ᱯᱚᱨᱤᱥᱛᱷᱤᱛᱤ ᱨᱮ? ᱫᱮᱞᱟ ᱡᱳᱥᱮᱯ ᱴᱷᱮᱱ ᱵᱚᱱ ᱪᱮᱫᱟ᱾ ᱡᱳᱥᱮᱯ ᱫᱚ ᱱᱤᱛᱚᱜ ᱫᱚ ᱡᱮᱦᱮᱞ ᱨᱮ ᱢᱮᱱᱟᱭᱟ᱾ ᱚᱸᱰᱮ ᱵᱟᱨᱭᱟ ᱦᱚᱲᱮ ᱧᱟᱢ ᱠᱮᱫ ᱠᱤᱱᱟ᱾ ᱩᱱᱠᱤᱱ ᱫᱚ ᱨᱟᱡᱽᱢᱚᱦᱚᱞ ᱨᱮ ᱡᱟᱦᱟᱸᱭ ᱨᱟᱡᱟ ᱴᱷᱮᱡ ᱠᱤᱱ ᱛᱟᱦᱮᱸ ᱠᱟᱱᱟ, ᱩᱱᱠᱤᱱ ᱠᱟᱹᱢᱤ ᱠᱟᱱ ᱛᱟᱦᱮᱱᱟ᱾ ᱟᱨ ᱵᱟᱱᱟ ᱦᱚᱲ ᱡᱟᱦᱟᱱᱟᱜ ᱠᱤᱱ ᱫᱳᱥ ᱞᱮᱫᱟ, ᱚᱱᱟ ᱫᱳᱥ ᱠᱷᱟᱹᱛᱤᱨ ᱛᱮ ᱩᱱᱠᱤᱱ ᱫᱚᱠᱚ ᱥᱟᱵ ᱠᱟᱛᱮ ᱠᱚ ᱫᱚᱦᱚ ᱠᱟᱜ ᱠᱤᱱ ᱛᱟᱦᱮᱱᱟ᱾ ᱚᱱᱟ ᱩᱱᱠᱤᱱ ᱢᱚᱫᱽᱫᱷᱮ ᱨᱮ ᱢᱤᱫ ᱦᱚᱲ ᱡᱟᱦᱟᱸᱭᱴᱟᱜ ᱫᱳᱥ ᱠᱟᱜ ᱛᱟᱦᱮᱱᱟ, ᱟᱫᱚ ᱵᱟᱱᱟ ᱦᱚᱲ ᱠᱚ ᱥᱟᱵ ᱠᱟᱜ ᱠᱤᱱ ᱛᱟᱦᱮᱱᱟ᱾ ᱟᱫᱚ ᱪᱮᱫ ᱦᱩᱭᱩᱜ ᱠᱟᱱᱟ ᱛᱟᱭᱚᱢ ᱛᱮ, ᱩᱱᱠᱤᱱ ᱠᱤᱱ ᱠᱩᱠᱢᱩ ᱠᱮᱫᱟ ᱵᱟᱱᱟ ᱦᱚᱲ᱾ ᱟᱨ ᱚᱱᱟ ᱠᱩᱠᱢᱩ ᱦᱤᱥᱟᱹᱵ ᱛᱮᱫᱚ ᱡᱳᱥᱮᱯ ᱮ ᱞᱟᱹᱭᱟᱫ ᱠᱤᱱᱟ ᱡᱮ, ᱟᱵᱮᱱᱟᱜ ᱠᱩᱠᱢᱩ ᱨᱮᱱᱟᱜ ᱢᱚᱛᱞᱚᱵ ᱫᱚ ᱠᱟᱱᱟ, 3 ᱫᱤᱱ ᱵᱟᱫ ᱢᱤᱫ ᱦᱚᱲ ᱫᱚ ᱱᱟᱦᱟᱜ ᱠᱚ ᱟᱲᱟᱜᱮᱭᱟ ᱟᱨ ᱢᱤᱫ ᱦᱚᱲ ᱫᱚᱠᱚ ᱜᱚᱡᱮ ᱞᱟᱹᱜᱤᱫ᱾ ᱟᱫᱚ ᱚᱱᱟ ᱠᱩᱠᱢᱩᱭ ᱞᱟᱹᱭᱟᱫ ᱠᱤᱱᱟ ᱟᱨ ᱛᱟᱭᱚᱢ ᱛᱮ ᱚᱱᱠᱟ ᱜᱮ ᱦᱩᱭᱱᱟ ᱟᱨ ᱩᱱᱤ ᱦᱚᱲ ᱫᱚᱭ ᱩᱰᱩᱠ ᱪᱟᱞᱟᱣ ᱮᱱᱟ᱾ ᱟᱨ ᱛᱟᱭᱚᱢ ᱛᱮᱫᱚ ᱚᱸᱰᱮ ᱤᱭᱟᱹ ᱪᱟᱞᱟᱣ ᱠᱟᱛᱮ, ᱨᱟᱡᱟ ᱴᱷᱮᱱ ᱡᱟᱦᱟᱸ ᱛᱤᱨᱮ ᱩᱱᱤ ᱪᱟᱞᱟᱣ ᱨᱩᱣᱟᱹᱲ ᱮᱱᱟ, 2 ᱵᱚᱪᱷᱚᱨ ᱵᱟᱫ ᱨᱟᱡᱟ ᱢᱤᱫᱴᱮᱡ ᱠᱩᱠᱢᱩᱭᱮᱫᱟ ᱟᱨ ᱚᱱᱟ ᱨᱮᱱᱟᱜ ᱢᱚᱛᱞᱚᱵ ᱵᱟᱲᱟᱭ ᱞᱟᱹᱜᱤᱫ ᱩᱱᱤ ᱫᱚ ᱜᱚᱴᱟ ᱦᱚᱲᱮ ᱥᱮᱸᱫᱽᱨᱟ ᱵᱟᱲᱟᱭᱮᱫ ᱠᱚ ᱛᱟᱦᱮᱱᱟ᱾ ᱟᱫᱚ ᱱᱩᱭᱴᱟᱜ ᱡᱟᱦᱟᱸᱭ ᱡᱮᱦᱮᱞ ᱠᱷᱚᱡ ᱮ ᱪᱷᱟᱲᱟᱣ ᱵᱟᱨᱦᱮ ᱞᱮᱱ, ᱩᱱᱤ ᱦᱚᱲᱮ ᱢᱮᱛᱟᱣ ᱫᱮᱭᱟ, ᱡᱮᱦᱮᱞ ᱨᱮ ᱢᱤᱫᱴᱮᱱ ᱦᱚᱲ ᱢᱮᱱᱟᱭᱟ, ᱡᱟᱦᱟᱸᱭ ᱫᱚ ᱤᱧ ᱟᱹᱰᱤ ᱥᱚᱴᱷᱤᱠ ᱛᱟᱹᱨᱤᱠᱟᱛᱮ, ᱟᱹᱰᱤ ᱢᱚᱡᱽ ᱛᱮ ᱠᱩᱠᱢᱩ ᱨᱮᱱᱟᱜ ᱢᱚᱛᱞᱚᱵ ᱮ ᱞᱟᱹᱭ ᱫᱟᱲᱮᱭᱟᱜᱼᱟ᱾ ᱟᱫᱚ ᱯᱟᱥᱮᱡ ᱩᱱᱤ ᱟᱢᱟᱜ ᱠᱩᱠᱢᱩ ᱨᱮᱱᱟᱜ ᱢᱚᱛᱞᱚᱵ ᱮ ᱞᱟᱹᱭ ᱟᱢᱟ᱾ ᱟᱨ ᱚᱸᱰᱮ ᱠᱷᱚᱱ ᱚᱱᱮ ᱡᱳᱥᱮᱯ ᱫᱚᱠᱚ ᱩᱰᱩᱠ ᱠᱮᱫᱮᱭᱟ ᱡᱮᱦᱮᱞ ᱠᱷᱚᱡ ᱟᱨ ᱨᱟᱡᱟ ᱴᱷᱮᱡ ᱠᱚ ᱤᱫᱤ ᱠᱮᱫᱮᱭᱟ᱾ ᱧᱮᱞ ᱵᱚᱱ, ᱡᱳᱥᱮᱯ ᱫᱚ ᱟᱭᱢᱟ ᱞᱮᱠᱟᱱᱟᱜ ᱛᱟᱠᱞᱤᱯ, ᱟᱭᱢᱟ ᱞᱮᱠᱟᱱᱟᱜ ᱵᱟᱹᱲᱤᱡ ᱯᱚᱨᱤᱥᱛᱷᱤᱛᱤ ᱠᱷᱚᱱᱮ ᱯᱟᱨᱚᱢ ᱤᱫᱤᱭᱮᱱᱟ, ᱢᱮᱱᱠᱷᱟᱱ ᱩᱱᱤ ᱫᱚ ᱟᱭᱟᱜ ᱯᱟᱹᱛᱭᱟᱹᱣ ᱡᱮ ᱤᱥᱚᱨ ᱨᱮ ᱛᱟᱦᱮᱸ ᱠᱟᱱ ᱛᱟᱭᱟ, ᱚᱱᱟ ᱫᱚ ᱵᱟᱭ ᱟᱲᱟᱜ ᱞᱮᱫᱟ᱾ ᱡᱟᱦᱟᱱ ᱯᱚᱨᱤᱥᱛᱷᱤᱛᱤ ᱜᱮ ᱛᱟᱦᱮᱸ ᱠᱟᱱ, ᱯᱟᱹᱛᱭᱟᱹᱣ ᱮ ᱥᱟᱵ ᱫᱚᱦᱚ ᱠᱮᱴᱮᱡ ᱠᱟᱫ ᱛᱟᱦᱮᱱᱟ᱾ ᱩᱱᱤ ᱵᱟᱲᱟᱭ ᱠᱟᱱ ᱛᱟᱦᱮᱱ ᱜᱮᱭᱟ, ᱤᱥᱚᱨ ᱫᱚ ᱡᱚᱛᱚ ᱡᱤᱱᱤᱥ ᱨᱮᱱ ᱱᱤᱭᱚᱱᱛᱨᱚᱱ ᱨᱮ ᱢᱮᱱᱟᱭᱟ᱾ ᱛᱟᱨ ᱢᱟᱱᱮ ᱱᱚᱝᱠᱟᱱᱟᱜ ᱪᱮᱫ ᱜᱷᱚᱴᱱᱟ ᱦᱚᱸ ᱵᱟᱹᱱᱩᱜᱼᱟ, ᱥᱮ ᱪᱮᱫ ᱜᱷᱚᱴᱱᱟ ᱦᱚᱸ ᱵᱟᱝ ᱦᱩᱭ ᱫᱟᱲᱮᱭᱟᱜᱼᱟ, ᱚᱠᱟ ᱠᱷᱚᱱ ᱤᱥᱚᱨ ᱵᱟᱭ ᱩᱰᱩᱠ ᱫᱟᱲᱮᱭᱟᱢ᱾ ᱛᱤᱦᱤᱧ ᱟᱯᱮ ᱧᱮᱧᱮᱞ ᱠᱚ ᱠᱟᱱ ᱡᱚᱛᱚ ᱦᱚᱲ ᱥᱮᱱ ᱱᱚᱣᱟᱧ ᱢᱮᱱᱫᱟ, ᱡᱩᱫᱤ ᱟᱯᱮ ᱱᱚᱝᱠᱟᱱᱟᱜ ᱯᱚᱨᱤᱥᱛᱷᱤᱛᱤ ᱨᱮ ᱢᱮᱱᱟᱜ ᱯᱮ ᱠᱷᱟᱡ, ᱢᱚᱡᱟᱜ ᱯᱮ ᱠᱟᱹᱢᱤᱭᱮᱫᱟ, ᱢᱮᱱᱠᱷᱟᱱ ᱯᱟᱥᱮᱡ ᱦᱩᱭ ᱫᱟᱲᱮᱭᱟᱜᱼᱟ ᱚᱱᱟ ᱨᱮᱱᱟᱜ ᱥᱟᱹᱦᱤ ᱠᱩᱲᱟᱹᱭ ᱵᱟᱯᱮ ᱧᱟᱢᱮᱫ ᱠᱟᱱ, ᱯᱟᱥᱮᱡ ᱚᱱᱟ ᱵᱚᱫᱚᱞ ᱛᱮ ᱟᱯᱮ ᱜᱮ ᱩᱞᱴᱟᱹ ᱠᱚ ᱯᱷᱟᱥᱟᱣᱮᱫ ᱯᱮ ᱠᱟᱱ, ᱥᱮ ᱠᱚ, ᱢᱚᱛᱞᱚᱵ ᱚᱱᱟ ᱨᱮᱱᱟᱜ ᱜᱟᱞᱟᱛ ᱢᱚᱛᱞᱚᱵ ᱩᱰᱩᱠ ᱠᱟᱛᱮ ᱟᱯᱮ ᱪᱮᱛᱟᱱ ᱨᱮᱜᱮ ᱚᱱᱟ ᱠᱩᱲᱟᱹᱭ ᱦᱤᱡᱩᱜ ᱠᱟᱱ, ᱡᱟᱦᱟᱱᱟᱜ ᱜᱮ ᱦᱩᱭᱩᱜ ᱠᱟᱱ, ᱱᱚᱣᱟ ᱯᱟᱹᱛᱭᱟᱹᱣ ᱡᱟᱣᱜᱮ ᱫᱚᱦᱚᱭ ᱯᱮ, ᱤᱥᱚᱨ ᱧᱮᱞᱮᱫ ᱯᱮᱭᱟᱭ᱾ ᱟᱨ ᱤᱥᱚᱨ ᱦᱚᱛᱮ ᱛᱮᱫᱚ ᱪᱮᱫ ᱦᱚᱸ ᱟᱯᱮ ᱥᱟᱶᱛᱮ ᱩᱱᱤᱭᱟᱜ ᱤᱪᱪᱷᱟ ᱵᱤᱨᱩᱫᱷ ᱨᱮᱫᱚ ᱵᱟᱹᱲᱤᱡ ᱫᱚ ᱵᱟᱝ ᱦᱩᱭ ᱫᱟᱲᱮᱭᱟᱜᱼᱟ᱾ ᱚᱠᱚᱭᱟᱜ ᱛᱟᱠᱚᱛ ᱵᱟᱹᱱᱩᱜᱼᱟ ᱱᱚᱣᱟ ᱫᱷᱟᱹᱨᱛᱤ ᱨᱮ ᱥᱮ ᱱᱚᱣᱟ ᱥᱮᱨᱢᱟ ᱨᱮ, ᱡᱟᱦᱟᱸᱭ ᱫᱚ ᱤᱥᱚᱨᱟᱜ ᱫᱟᱲᱮ ᱠᱷᱚᱱ ᱪᱮᱛᱟᱱ ᱟᱢ ᱡᱟᱦᱟᱱᱟᱜ ᱪᱤᱠᱟᱹ ᱫᱟᱲᱮᱭᱟᱜᱼᱟᱢ᱾ ᱡᱚᱵᱠᱤ ᱩᱱᱤ ᱨᱮᱱ ᱜᱤᱫᱽᱨᱟᱹ ᱠᱟᱱᱟᱢ, ᱩᱱᱤ ᱵᱟᱲᱟᱭ ᱟᱠᱟᱫ ᱢᱮᱭᱟ, ᱩᱱᱤ ᱱᱚᱣᱟ ᱟᱢᱟᱜ ᱦᱚᱲ, ᱱᱚᱣᱟ ᱫᱷᱟᱹᱨᱛᱤ ᱨᱮ ᱦᱤᱡᱩᱜ ᱞᱟᱦᱟ ᱠᱷᱚᱱᱮ ᱵᱟᱲᱟᱭ ᱟᱠᱟᱫ ᱢᱮᱭᱟ᱾ ᱟᱨ ᱱᱤᱛ ᱡᱟᱦᱟᱸ ᱨᱮ ᱵᱟᱪᱷᱟᱣ ᱠᱟᱛᱮ ᱟᱢᱮ ᱟᱞᱟᱜᱽ ᱟᱠᱟᱫ ᱢᱮ, ᱯᱟᱹᱛᱭᱟᱹᱣ ᱫᱟᱲᱮ ᱠᱟᱱᱟᱢ ᱩᱱᱤ ᱨᱮ, ᱟᱨ ᱩᱱᱤᱭᱟᱜ ᱥᱮᱵᱟ ᱞᱟᱹᱜᱤᱫ, ᱩᱱᱤᱭᱟᱜ ᱠᱟᱛᱷᱟ ᱵᱟᱛᱟᱣ ᱞᱟᱹᱜᱤᱫ ᱡᱩᱫᱤ ᱟᱢ ᱥᱟᱹᱦᱤ ᱡᱤᱱᱤᱥᱮᱢ ᱪᱤᱠᱟᱹᱭᱮᱫ ᱠᱟᱱ ᱟᱨ ᱚᱱᱠᱟᱜᱮ, ᱟᱨ ᱚᱱᱠᱟᱭ ᱟᱲᱟᱜ ᱜᱤᱰᱤ ᱠᱟᱢ, ᱚᱱᱠᱟ ᱦᱩᱭ ᱜᱮ ᱵᱟᱝ ᱦᱩᱭ ᱫᱟᱲᱮᱭᱟᱜᱼᱟ᱾ ᱩᱱᱤ ᱫᱚ ᱡᱟᱣᱜᱮ ᱟᱢ ᱥᱟᱶ ᱢᱮᱱᱟᱭᱟ ᱟᱨ ᱩᱱᱤ ᱫᱚ ᱠᱷᱚᱡᱚᱜ ᱠᱟᱱᱟ ᱡᱮ ᱟᱢ ᱫᱚ ᱱᱚᱣᱟ ᱥᱚᱢᱚᱭ ᱨᱮᱦᱚᱸ, ᱡᱟᱦᱟᱸ ᱛᱤᱱᱟᱹᱜ ᱢᱩᱥᱠᱤᱞᱟᱜ ᱥᱚᱢᱚᱭ ᱠᱟᱱ ᱛᱟᱢ, ᱡᱟᱦᱟᱸ ᱛᱤᱱᱟᱹᱜ ᱵᱤᱯᱚᱨᱤᱛ ᱯᱚᱨᱤᱥᱛᱷᱤᱛᱤ ᱠᱟᱱ ᱛᱟᱢ, ᱩᱱᱤ ᱨᱮ ᱟᱢ ᱫᱚ ᱯᱟᱹᱛᱭᱟᱹᱣ ᱫᱚᱦᱚᱭ ᱢᱮ, ᱩᱱᱤ ᱨᱮᱜᱮ ᱟᱢ ᱫᱚ ᱡᱚᱛᱚ ᱟᱢᱟᱜ, ᱡᱚᱛᱚ ᱞᱮᱠᱟᱱᱟᱜ ᱟᱢ ᱫᱚ ᱟᱸᱥ ᱫᱚᱦᱚᱭ ᱢᱮ᱾ ᱟᱨ ᱡᱳᱥᱮᱯ ᱚᱱᱟᱭ ᱫᱚᱦᱚ ᱞᱮᱫᱟ᱾ ᱟᱨ ᱢᱩᱪᱟᱹᱫ ᱨᱮ ᱪᱮᱫ ᱮ ᱢᱮᱱ ᱠᱮᱫᱟ? ᱟᱯᱮ ᱢᱟ ᱤᱧ ᱩᱯᱚᱨ ᱛᱮ ᱵᱟᱹᱲᱤᱡᱟᱜ ᱯᱮ ᱦᱩᱫᱤᱥ ᱞᱮᱫ, ᱢᱮᱱᱠᱷᱟᱱ ᱤᱥᱚᱨ ᱫᱚ ᱚᱱᱟ ᱵᱷᱟᱜᱮ ᱞᱟᱹᱜᱤᱫ ᱮ ᱵᱩᱱᱫᱤᱥ ᱟᱫᱟ᱾ ᱟᱭᱢᱟ ᱜᱷᱚᱴᱱᱟ ᱩᱱᱤᱭᱟᱜ ᱡᱤᱭᱚᱱ ᱨᱮ ᱜᱷᱚᱴᱟᱣ ᱮᱱᱟ᱾ ᱞᱟᱥᱴ ᱨᱮ ᱱᱚᱣᱟ ᱡᱤᱱᱤᱥ ᱮ ᱢᱮᱱ ᱠᱮᱫᱟ, ᱟᱯᱮ ᱢᱟ ᱤᱧ ᱞᱟᱹᱜᱤᱫ ᱵᱟᱹᱲᱤᱡ ᱯᱮ ᱦᱩᱫᱤᱥ ᱞᱮᱫ, ᱢᱮᱱᱠᱷᱟᱱ ᱚᱱᱟ ᱡᱤᱱᱤᱥ ᱜᱮ ᱤᱥᱚᱨ ᱫᱚ ᱢᱚᱡᱽ ᱨᱮ ᱵᱚᱫᱚᱞ ᱠᱮᱫᱟ, ᱢᱚᱡᱽ ᱨᱮ ᱵᱚᱫᱚᱞ ᱠᱮᱫᱟ᱾ ᱤᱥᱚᱨ ᱨᱮ ᱱᱚᱣᱟ ᱪᱷᱚᱢᱛᱟ ᱢᱮᱱᱟᱜᱼᱟ, ᱤᱥᱚᱨ ᱨᱮ ᱱᱚᱣᱟ ᱫᱟᱲᱮ ᱢᱮᱱᱟᱜᱼᱟ᱾ ᱡᱩᱫᱤ ᱟᱯᱮ ᱥᱟᱶ ᱡᱟᱦᱟᱱᱟᱜ ᱜᱟᱞᱟᱛ ᱦᱩᱭᱩᱜ ᱠᱷᱟᱱ, ᱛᱤᱦᱤᱧ ᱦᱩᱭᱩᱜ ᱠᱟᱱᱟ ᱯᱟᱥᱮᱡ, ᱜᱟᱯᱟ ᱫᱤᱱ ᱡᱳᱥᱮᱯ ᱞᱮᱠᱟ ᱟᱯᱮ ᱦᱚᱸᱯᱮ ᱨᱚᱲᱟ, ᱡᱚᱛᱚ ᱡᱤᱱᱤᱥ ᱤᱧ ᱵᱟᱹᱲᱤᱡ ᱞᱟᱹᱜᱤᱫ ᱜᱮ ᱦᱩᱭ ᱞᱮᱱᱟ᱾ ᱡᱚᱛᱚ ᱦᱚᱲ ᱢᱤᱞᱟᱹᱣ ᱠᱟᱛᱮ ᱤᱧ ᱪᱮᱛᱟᱱ ᱨᱮ ᱚᱱᱟ ᱠᱚ ᱜᱟᱞᱟᱛ ᱤᱞᱡᱟᱢ ᱠᱚ ᱞᱟᱜᱟᱣᱮᱫ ᱛᱟᱦᱮᱱᱟ, ᱜᱟᱞᱟᱛ ᱛᱟᱹᱨᱤᱠᱟ ᱛᱮ ᱤᱧ ᱠᱚ ᱯᱷᱟᱥᱟᱣ ᱤᱫᱤᱧ ᱠᱟᱱ ᱛᱟᱦᱮᱱᱟ, ᱢᱮᱱᱠᱷᱟᱱ ᱚᱱᱟ ᱡᱤᱱᱤᱥ ᱜᱮ ᱤᱥᱚᱨ ᱤᱧᱟᱹᱜ ᱢᱚᱡᱽ ᱞᱟᱹᱜᱤᱫ ᱮ ᱦᱩᱭ ᱦᱚᱪᱚ ᱠᱮᱫᱟ, ᱡᱮᱢᱚᱱ ᱦᱚᱲ ᱠᱚ ᱵᱟᱧᱪᱟᱜ᱾ ᱤᱥᱚᱨ ᱫᱚ ᱛᱤᱥ ᱦᱚᱸ ᱡᱟᱦᱟᱱᱟᱜ ᱜᱟᱞᱟᱛ ᱫᱚ ᱵᱟᱭ ᱦᱩᱭ ᱦᱚᱪᱚᱣᱟᱜᱼᱟ, ᱵᱤᱥᱮᱥ ᱠᱟᱨ ᱟᱡᱨᱮᱱ ᱡᱟᱦᱟᱸᱭ ᱜᱤᱫᱽᱨᱟᱹ ᱠᱟᱱ ᱠᱚ ᱩᱱᱠᱩ ᱞᱟᱹᱜᱤᱫ ᱫᱚ᱾ ᱚᱱᱟᱛᱮ ᱚᱱᱟ ᱯᱟᱹᱛᱭᱟᱹᱣ ᱫᱚᱦᱚᱭ ᱯᱮ, ᱡᱟᱦᱟᱱᱟᱜ ᱯᱚᱨᱤᱥᱛᱷᱤᱛᱤ ᱨᱮᱜᱮ ᱢᱮᱱᱟᱜ ᱵᱚᱱ, ᱡᱟᱦᱟᱱᱟᱜ ᱡᱟᱭᱜᱟ ᱨᱮᱜᱮ ᱢᱮᱱᱟᱜ ᱵᱚᱱ, ᱡᱟᱦᱟᱱᱟᱜ ᱜᱟᱞᱟᱛ ᱜᱮ ᱦᱩᱭᱩᱜ ᱠᱟᱱ ᱛᱟᱵᱚᱱ, ᱤᱥᱚᱨ ᱨᱮ ᱡᱮᱢᱚᱱ ᱟᱵᱚᱣᱟᱜ ᱵᱷᱚᱨᱥᱟ ᱵᱟᱝ ᱪᱟᱵᱟᱜ ᱟᱨ ᱢᱚᱡᱟᱜ ᱵᱚᱱ ᱠᱟᱹᱢᱤ, ᱥᱟᱹᱦᱤ ᱠᱟᱹᱢᱤ ᱫᱚ ᱡᱮᱢᱚᱱ ᱵᱟᱵᱚᱱ ᱵᱟᱹᱜᱤᱭᱟ᱾ ᱴᱷᱤᱠ ᱜᱮᱭᱟ᱾ ᱟᱨ ᱛᱮᱥᱟᱨ ᱠᱷᱚᱸᱰ ᱥᱮᱫ ᱵᱚᱱ ᱪᱟᱞᱟᱜᱼᱟ, ᱛᱮᱥᱟᱨ ᱦᱟᱹᱴᱤᱧ ᱥᱮᱫ᱾ ᱚᱱᱟ ᱫᱚ ᱠᱟᱱᱟ, ᱡᱟᱦᱟᱸ ᱛᱤᱨᱮ ᱩᱱᱤ ᱴᱷᱮᱱ ᱚᱫᱷᱤᱠᱟᱨ ᱛᱟᱦᱮᱸ ᱠᱟᱱ, ᱩᱱᱤ ᱴᱷᱮᱱ ᱫᱟᱲᱮ ᱛᱟᱦᱮᱸ ᱠᱟᱱ, ᱩᱱ ᱥᱚᱢᱚᱭ ᱨᱮ ᱩᱱᱤ ᱫᱚ ᱟᱭᱟᱜ ᱛᱤ ᱫᱚ ᱵᱟᱭ ᱛᱚᱞ, ᱵᱟᱭ ᱪᱩᱯᱩᱫ ᱟᱠᱟᱫ ᱛᱟᱦᱮᱱᱟ᱾ ᱩᱱᱤ ᱫᱚ ᱵᱟᱭ ᱪᱩᱯᱩᱫ ᱟᱠᱟᱫ ᱛᱟᱦᱮᱱᱟ, ᱥᱮ ᱟᱡ ᱮᱥᱠᱟᱨ ᱞᱟᱹᱜᱤᱫ ᱫᱚ ᱵᱟᱭ ᱦᱩᱫᱤᱥ ᱞᱮᱫᱟ, ᱢᱮᱱᱠᱷᱟᱱ ᱡᱚᱛᱚ ᱦᱚᱲ ᱞᱟᱹᱜᱤᱫ ᱩᱱᱤ ᱫᱚᱭ ᱦᱩᱫᱤᱥ ᱞᱮᱫᱟ᱾ ᱪᱟᱦᱮ ᱩᱱᱤ ᱯᱨᱚᱛᱤ ᱨᱮ ᱡᱟᱦᱟᱸᱭ ᱠᱚ ᱜᱟᱞᱟᱛ ᱠᱚ ᱠᱟᱹᱢᱤ ᱞᱮᱫ, ᱪᱮ ᱡᱟᱦᱟᱸ ᱞᱮᱠᱟ ᱞᱮᱫ ᱠᱚ, ᱡᱚᱛᱚ ᱦᱚᱲ ᱞᱟᱹᱜᱤᱫ ᱩᱱᱤ ᱫᱚ ᱢᱤᱫᱴᱮᱱ ᱢᱚᱠᱟᱭ ᱮᱢᱟᱣᱟᱫ ᱠᱚᱣᱟ ᱟᱨ ᱩᱱᱠᱩᱭ ᱟᱯᱱᱟᱨ ᱠᱮᱫ ᱠᱚᱣᱟ᱾ ᱴᱷᱤᱠ ᱜᱮᱭᱟ᱾ ᱫᱟᱲᱮ ᱥᱚᱢᱚᱭ ᱨᱮ ᱩᱱᱤᱭᱟᱜ ᱫᱟᱭᱟ, ᱚᱱᱟᱭ ᱩᱫᱩᱜ ᱞᱮᱫᱟ᱾ ᱩᱱᱤ ᱫᱚᱭ ᱵᱟᱪᱷᱟᱣ ᱠᱮᱫᱟ ᱡᱮ ᱤᱧ ᱫᱚ ᱤᱧᱟᱹᱜ ᱢᱚᱱᱮ ᱨᱮᱫᱚ ᱢᱤᱫᱴᱮᱱ ᱨᱟᱸᱜᱟᱣ ᱫᱚ, ᱮᱫᱽᱨᱮ ᱫᱚ ᱵᱟᱹᱧ ᱫᱚᱦᱚᱭᱟ, ᱢᱮᱱᱠᱷᱟᱱ ᱫᱟᱭᱟᱧ ᱮᱢᱟᱣ ᱠᱚᱣᱟ, ᱤᱠᱟᱹᱧ ᱮᱢᱟᱣ ᱠᱚᱣᱟ, ᱟᱨ ᱚᱱᱟ ᱤᱠᱟᱹᱭ ᱮᱢᱟᱣᱟᱫ ᱠᱚᱣᱟ᱾ ᱡᱩᱫᱤ ᱛᱤᱦᱤᱧ ᱫᱤᱱ ᱟᱵᱚ ᱦᱚᱸ ᱚᱱᱠᱟᱱᱟᱜ ᱯᱚᱨᱤᱥᱛᱷᱤᱛᱤ ᱠᱷᱚᱱ ᱯᱟᱨᱚᱢ ᱩᱰᱩᱠ ᱠᱟᱱ, ᱯᱟᱥᱮᱡ ᱟᱭᱢᱟ ᱦᱚᱲ ᱟᱵᱚ ᱵᱤᱨᱩᱫᱽ ᱨᱮᱠᱚ ᱛᱟᱦᱮᱸ ᱠᱟᱱᱟ, ᱟᱵᱚ ᱵᱟᱹᱲᱤᱡᱟᱜ ᱠᱚ ᱦᱩᱫᱤᱥᱮᱫ ᱛᱟᱦᱮᱱᱟ, ᱢᱮᱱᱠᱷᱟᱱ ᱤᱥᱚᱨ ᱚᱱᱟ ᱠᱚᱭ ᱜᱚᱲᱚᱣᱟᱜ ᱵᱚᱱᱟ, ᱚᱱᱟ ᱥᱚᱢᱚᱭ ᱠᱚᱵᱚᱱ ᱯᱟᱨᱚᱢ ᱮᱱᱟ᱾ ᱟᱫᱚ ᱫᱮᱞᱟ, ᱡᱳᱥᱮᱯ ᱞᱮᱠᱟ ᱟᱵᱚ ᱦᱚᱸᱵᱚᱱ ᱤᱠᱟᱹ ᱠᱟᱠᱚ᱾ ᱦᱚᱲ ᱫᱚᱠᱚ ᱟᱸᱫᱷᱟ ᱜᱮᱭᱟ, ᱠᱟᱬᱟ ᱜᱮᱭᱟ ᱠᱚ᱾ ᱱᱚᱣᱟ ᱥᱚᱝᱥᱟᱨ ᱨᱮᱱ ᱥᱚᱭᱛᱟᱱ ᱡᱟᱦᱟᱸᱭ ᱠᱟᱱᱟᱭ, ᱩᱱᱤ ᱚᱫᱷᱤᱠᱟᱨᱤ, ᱩᱱᱤ ᱡᱚᱛᱚ ᱦᱚᱲᱟᱜ ᱢᱮᱫ ᱮ ᱠᱟᱬᱟᱣ ᱟᱠᱟᱫ ᱛᱟᱠᱚᱣᱟ᱾ ᱟᱨ ᱚᱱᱟ ᱤᱭᱟᱹᱛᱮ ᱵᱟᱠᱚ ᱧᱮᱞ ᱩᱯᱨᱩᱢ ᱮᱫᱟ, ᱩᱱᱠᱩ ᱫᱚ ᱥᱟᱹᱦᱤ ᱠᱚ ᱪᱤᱠᱟᱹᱭᱮᱫᱟ ᱥᱮ ᱜᱟᱞᱟᱛ ᱠᱚ ᱪᱤᱠᱟᱹᱭᱮᱫᱟ᱾ ᱟᱫᱚ ᱫᱮᱞᱟ, ᱡᱩᱫᱤ ᱛᱤᱦᱤᱧ ᱱᱚᱝᱠᱟ ᱟᱯᱮ ᱛᱟᱞᱟᱨᱮ ᱡᱟᱦᱟᱸᱭ ᱢᱮᱱᱟᱜ ᱠᱚ, ᱡᱟᱦᱟᱸᱭ ᱫᱚ ᱱᱚᱣᱟ ᱠᱚ ᱢᱩᱥᱠᱤᱞ ᱥᱚᱢᱚᱭ ᱠᱷᱚᱱ ᱩᱰᱩᱠ ᱠᱟᱛᱮ ᱱᱤᱛᱚᱜ ᱫᱚ ᱢᱚᱡᱽ ᱥᱚᱢᱚᱭ ᱨᱮ ᱢᱮᱱᱟᱜ ᱯᱮ, ᱛᱚ ᱟᱯᱮ ᱨᱮᱱ ᱵᱚᱭᱦᱟ ᱟᱞᱚᱯᱮ ᱦᱤᱲᱤᱧ ᱠᱚᱣᱟ᱾ ᱟᱵᱚ ᱥᱟᱱᱛᱟᱲ ᱥᱚᱢᱟᱡᱽ ᱨᱮ ᱢᱤᱫᱴᱮᱱ ᱟᱹᱰᱤ ᱢᱟᱨᱟᱝ ᱥᱚᱢᱚᱥᱥᱟ ᱞᱮᱠᱟᱜᱮ ᱢᱮᱱᱟᱜᱼᱟ᱾ ᱚᱱᱟ ᱫᱚ ᱠᱟᱱᱟ, ᱡᱟᱦᱟᱸᱭᱴᱟᱜ ᱵᱚᱱ ᱩᱰᱩᱠ ᱞᱟᱦᱟᱜ ᱠᱟᱱ, ᱩᱱᱠᱩ ᱫᱚ, ᱩᱱᱠᱩ ᱡᱟᱦᱟᱸᱭ ᱯᱟᱹᱪ ᱮᱱ ᱠᱚ, ᱛᱟᱭᱚᱢ ᱨᱮ ᱢᱮᱱᱟᱜ ᱠᱚ, ᱩᱱᱠᱩ ᱞᱟᱹᱜᱤᱫ ᱵᱟᱵᱚᱱ ᱦᱩᱫᱤᱥ ᱮᱫᱟ᱾ ᱪᱮᱫᱟᱜ ᱡᱮ ᱟᱭᱢᱟ ᱟᱭᱢᱟ ᱠᱟᱨᱚᱱ ᱢᱮᱱᱟᱜᱼᱟ᱾ ᱟᱭᱢᱟ ᱦᱚᱲ ᱟᱵᱚ ᱵᱟᱹᱲᱤᱡ ᱞᱟᱹᱜᱤᱫ ᱠᱚ ᱠᱟᱹᱢᱤᱭᱮᱫᱟ, ᱟᱭᱢᱟ ᱦᱚᱲ ᱟᱵᱚ ᱨᱮᱱ ᱫᱩᱥᱢᱟᱱ ᱠᱚ ᱛᱟᱦᱮᱸ ᱠᱟᱱᱟ, ᱢᱮᱱᱠᱷᱟᱱ ᱡᱳᱥᱮᱯ ᱞᱮᱠᱟ ᱫᱮᱞᱟ ᱵᱚᱱ ᱜᱚᱲᱚ ᱟᱠᱚ᱾ ᱩᱱᱠᱩ ᱦᱚᱸ ᱠᱟᱬᱟ ᱜᱮᱭᱟ ᱠᱚ, ᱟᱸᱫᱷᱟ ᱜᱮᱭᱟ ᱠᱚ, ᱢᱮᱱᱠᱷᱟᱱ ᱟᱵᱚᱣᱟᱜ ᱫᱩᱞᱟᱹᱲ ᱧᱟᱢ ᱠᱟᱛᱮ ᱩᱱᱠᱩ ᱤᱥᱚᱨ ᱠᱚ ᱵᱟᱲᱟᱭ ᱫᱟᱲᱮᱭᱟᱭᱟ᱾ ᱟᱫᱚ ᱟᱵᱚᱣᱟᱜ ᱛᱤ ᱡᱮᱢᱚᱱ ᱵᱟᱵᱚᱱ ᱪᱩᱯᱩᱫ ᱫᱚᱦᱚ ᱠᱟᱜ, ᱜᱚᱲᱚ ᱡᱟᱹᱨᱩᱲ ᱠᱚ ᱠᱟᱱᱟ, ᱜᱚᱲᱚ ᱟᱠᱚᱣᱟ ᱵᱚᱱ᱾ ᱡᱟᱦᱟᱸ ᱞᱮᱠᱟᱱᱟᱜ ᱜᱚᱲᱚ ᱠᱟᱱ ᱜᱮ, ᱦᱩᱭ ᱫᱟᱲᱮᱭᱟᱜᱼᱟ ᱫᱷᱚᱱ ᱥᱚᱢᱯᱚᱫᱟ ᱥᱮᱫ ᱠᱷᱚᱱ ᱜᱚᱲᱚ, ᱥᱮ ᱟᱭᱢᱟ ᱞᱮᱠᱟᱱᱟᱜ ᱦᱚᱲᱢᱚ ᱥᱮᱱᱟᱜ ᱜᱚᱲᱚ ᱠᱚ, ᱡᱟᱦᱟᱸ ᱞᱮᱠᱟᱱᱟᱜ ᱜᱚᱲᱚ ᱠᱟᱱ ᱜᱮ, ᱡᱮᱢᱚᱱ ᱡᱳᱥᱮᱯ ᱞᱮᱠᱟ ᱵᱚᱱ ᱜᱚᱲᱚ ᱟᱠᱚ᱾ ᱩᱱᱤ ᱨᱮᱱ ᱵᱚᱭᱦᱟ ᱠᱚ ᱛᱟᱦᱮᱸ ᱠᱟᱱᱟ, ᱩᱱᱠᱩ ᱫᱟᱞ ᱜᱚᱡᱮ ᱠᱟᱱ ᱛᱟᱦᱮᱱᱟ, ᱛᱟᱭᱚᱢ ᱛᱮᱠᱚ ᱟᱲᱟᱜ ᱠᱮᱫᱮᱭᱟ ᱟᱨ ᱠᱚ ᱟᱹᱠᱷᱨᱤᱧ ᱜᱤᱰᱤ ᱠᱮᱫᱮᱭᱟ᱾ ᱩᱱᱠᱩ ᱫᱚᱠᱚ ᱢᱮᱱᱮᱫ ᱛᱟᱦᱮᱱᱟ, "ᱯᱟᱥᱮᱡ ᱱᱩᱭ ᱫᱚ ᱪᱟᱵᱟᱭᱮᱱᱟᱭ", ᱢᱮᱱᱠᱷᱟᱱ ᱤᱥᱚᱨ ᱫᱚ ᱩᱱᱤ ᱚᱱᱟ ᱯᱚᱨᱤᱥᱛᱷᱤᱛᱤ ᱠᱷᱚᱱ ᱦᱚᱸ ᱩᱰᱩᱠ ᱠᱟᱛᱮᱫ ᱟᱠᱚ ᱥᱟᱢᱟᱝ ᱨᱮᱜᱮ ᱟᱨᱦᱚᱸᱭ ᱛᱤᱸᱜᱩ ᱠᱮᱫᱮᱭᱟ᱾ ᱟᱨ ᱚᱸᱰᱮ ᱢᱤᱫᱴᱮᱱ ᱤᱥᱚᱨ ᱢᱤᱫᱴᱮᱱ ᱟᱭᱟᱜ ᱫᱩᱞᱟᱹᱲᱮ ᱥᱚᱫᱚᱨ ᱠᱮᱫᱟ ᱩᱱᱤ ᱦᱚᱛᱮ ᱛᱮ᱾ ᱟᱫᱚ ᱛᱤᱦᱤᱧ ᱟᱯᱮ ᱠᱚᱦᱚᱸ ᱡᱟᱦᱟᱸᱭ ᱚᱱᱠᱟᱱᱟᱜ ᱯᱚᱨᱤᱥᱛᱷᱤᱛᱤ ᱠᱷᱚᱱ ᱯᱟᱨᱚᱢᱚᱜ ᱠᱟᱱ, ᱟᱯᱮ ᱦᱚᱛᱮ ᱛᱮᱦᱚᱸ ᱩᱱᱤ ᱫᱩᱞᱟᱹᱲ ᱥᱚᱫᱚᱨ ᱥᱟᱱᱟᱭᱮᱫᱮ ᱠᱟᱱᱟ᱾ ᱪᱮᱫ ᱞᱮᱠᱟᱱᱟᱜ ᱫᱩᱞᱟᱹᱲ ᱯᱮ ᱥᱚᱫᱚᱨ ᱮᱫᱟ? ᱡᱮᱢᱚᱱ ᱢᱚᱱᱮ ᱨᱮᱱᱟᱜ ᱡᱟᱦᱟᱸ ᱛᱤᱱᱟᱹᱜ ᱤᱨᱠᱷᱟᱹ ᱦᱮᱱᱟᱜ, ᱡᱟᱦᱟᱸ ᱛᱤᱱᱟᱹᱜ ᱦᱟᱹᱥᱩ ᱢᱮᱱᱟᱜ, ᱚᱱᱟ ᱠᱚ ᱦᱤᱲᱤᱧ ᱠᱟᱛᱮ ᱢᱤᱫ ᱥᱟ ᱠᱟᱛᱮ ᱫᱩᱞᱟᱹᱲ ᱵᱚᱱ ᱥᱚᱫᱚᱨ ᱫᱟᱲᱮᱭᱟᱜ᱾ ᱪᱮᱫ ᱞᱮᱠᱟ ᱟᱵᱚ ᱦᱚᱸ ᱡᱚᱛᱚ ᱦᱚᱲ ᱠᱟᱹᱭ ᱢᱟᱱᱣᱟ ᱠᱟᱱ ᱜᱮᱭᱟ ᱵᱚᱱ, ᱠᱟᱹᱭ ᱢᱟᱱᱣᱟ ᱵᱚᱱ ᱛᱟᱦᱮᱸ ᱠᱟᱱᱟ, ᱢᱮᱱᱠᱷᱟᱱ ᱡᱤᱥᱩ ᱢᱟᱹᱥᱤ ᱫᱚ ᱟᱵᱚᱣᱟᱜ ᱵᱷᱟᱹᱞᱟᱹᱭ ᱧᱮᱞ ᱠᱟᱛᱮ, ᱟᱵᱚᱣᱟᱜ ᱢᱚᱡᱟᱜ ᱠᱟᱹᱢᱤ ᱧᱮᱞ ᱠᱟᱛᱮ ᱫᱚ ᱟᱵᱚ ᱞᱟᱹᱜᱤᱫ ᱫᱚ ᱵᱟᱭ ᱦᱮᱡ ᱞᱮᱱᱟ, ᱢᱮᱱᱠᱷᱟᱱ ᱩᱱᱤᱭᱟᱜ ᱫᱟᱭᱟ ᱛᱟᱦᱮᱸ ᱠᱟᱱᱟ, ᱩᱱᱤᱭᱟᱜ ᱫᱩᱞᱟᱹᱲ ᱛᱟᱦᱮᱸ ᱠᱟᱱᱟ, ᱱᱚᱣᱟ ᱫᱷᱟᱹᱨᱛᱤ ᱛᱮ ᱦᱮᱡ ᱮᱱᱟ, ᱟᱵᱚᱣᱟᱜ ᱥᱟᱹᱡᱟᱹᱭ ᱟᱡ ᱪᱮᱛᱟᱱ ᱨᱮ ᱞᱟᱫᱮᱭᱮᱱᱟ ᱟᱨ ᱠᱨᱩᱥ ᱠᱟᱴ ᱨᱮ ᱫᱟᱬᱮᱭᱮᱱᱟ ᱟᱵᱚᱣᱟᱜ ᱠᱟᱹᱭ ᱵᱚᱫᱚᱞ ᱛᱮ᱾ ᱟᱵᱚ ᱥᱟᱹᱡᱟᱹᱭ ᱵᱚᱱ ᱧᱟᱢ ᱠᱮᱭᱟ, ᱩᱱᱤ ᱥᱟᱹᱡᱟᱹᱭ ᱦᱟᱛᱟᱣ ᱠᱮᱫᱟ᱾ ᱚᱱᱟ ᱫᱚ ᱟᱵᱚ ᱞᱟᱹᱜᱤᱫ ᱫᱚ, ᱟᱵᱚᱣᱟᱜ ᱠᱟᱹᱢᱤ ᱞᱟᱹᱜᱤᱫ ᱫᱚ ᱵᱟᱝ ᱠᱟᱱᱟ᱾ ᱚᱱᱟ ᱫᱚ ᱟᱵᱚ ᱵᱚᱱ ᱠᱟᱹᱢᱤ ᱞᱮᱫ, ᱚᱱᱟ ᱵᱚᱫᱚᱞ ᱫᱚ ᱵᱟᱝ ᱦᱩᱭ ᱞᱮᱱᱟ, ᱢᱮᱱᱠᱷᱟᱱ ᱟᱭᱟᱜ ᱫᱟᱭᱟ ᱛᱮ, ᱟᱭᱟᱜ ᱫᱩᱞᱟᱹᱲ ᱛᱮ ᱪᱤᱠᱟᱹ ᱞᱮᱫᱟ᱾ ᱟᱫᱚ ᱫᱮᱞᱟ, ᱟᱵᱚ ᱦᱚᱸ ᱯᱷᱨᱤ ᱛᱮᱵᱚᱱ ᱧᱟᱢ ᱟᱠᱟᱫᱟ, ᱢᱩᱯᱷᱛ ᱛᱮᱵᱚᱱ ᱧᱟᱢ ᱟᱠᱟᱫᱟ, ᱱᱚᱝᱠᱟ ᱜᱮᱵᱚᱱ ᱫᱩᱞᱟᱹᱲ ᱠᱚ ᱮᱴᱟᱜ ᱠᱚ, ᱢᱩᱯᱷᱛ ᱛᱮᱵᱚᱱ ᱫᱩᱞᱟᱹᱲ ᱠᱚ᱾ ᱟᱨ ᱡᱟᱦᱟᱸ ᱛᱤᱱᱟᱹᱜ ᱟᱵᱚ ᱟᱰᱮ ᱯᱟᱥᱮ ᱵᱚᱱ ᱧᱮᱞᱮᱫ ᱠᱚ ᱱᱚᱝᱠᱟᱱ ᱵᱚᱭᱦᱟ ᱡᱟᱦᱟᱸᱭ ᱡᱟᱹᱨᱩᱲ ᱨᱮ ᱢᱮᱱᱟᱜ ᱠᱚ ᱡᱟᱦᱟᱱᱟᱜ, ᱩᱱᱠᱩ ᱜᱚᱲᱚᱜ ᱞᱟᱹᱜᱤᱫ ᱡᱮᱢᱚᱱ ᱵᱟᱵᱚᱱ ᱯᱟᱹᱪᱩᱜ, ᱴᱷᱤᱠ ᱜᱮᱭᱟ? ᱢᱤᱫ ᱛᱮᱵᱚᱱ ᱪᱟᱞᱟᱜ, ᱢᱤᱫ ᱛᱮᱵᱚᱱ ᱩᱱᱠᱩ ᱵᱚᱱ ᱥᱟᱵ ᱞᱟᱦᱟ ᱠᱚ, ᱥᱟᱵ ᱨᱟᱠᱟᱵ ᱠᱚ᱾ ᱟᱨ ᱱᱚᱣᱟ ᱠᱟᱱ ᱜᱮᱭᱟ ᱤᱥᱚᱨᱟᱜ ᱤᱪᱪᱷᱟ ᱫᱚ, ᱩᱱᱤᱭᱟᱜ ᱥᱟᱱᱟ ᱫᱚ᱾ ᱡᱮᱢᱚᱱ ᱟᱵᱚ ᱡᱟᱦᱟᱸᱭ ᱜᱮ ᱩᱱᱤ ᱢᱚᱠᱟᱭ ᱮᱢᱟᱵᱚᱱ ᱠᱟᱱ ᱞᱟᱦᱟᱜ ᱞᱟᱹᱜᱤᱫ, ᱟᱵᱚ ᱞᱟᱦᱟ ᱠᱟᱛᱮ ᱟᱵᱚᱨᱮᱱ ᱛᱟᱭᱚᱢ ᱟᱠᱟᱱ ᱵᱚᱭᱦᱟ ᱠᱚᱵᱚᱱ ᱨᱟᱠᱟᱵ ᱠᱚ, ᱴᱷᱤᱠ ᱜᱮᱭᱟ? ᱟᱨ ᱡᱩᱫᱤ ᱡᱟᱦᱟᱸᱭ ᱵᱟᱵᱚᱱ ᱤᱠᱟᱹᱭᱮᱫ ᱠᱚ ᱠᱷᱟᱱ, ᱚᱱᱟ ᱦᱚᱸ ᱟᱹᱰᱤ ᱢᱤᱫᱴᱮᱱ ᱛᱷᱚᱲᱟ ᱡᱩᱫᱟᱹ ᱢᱟᱪᱷᱟ ᱯᱚᱨᱤᱥᱛᱷᱤᱛᱤ ᱦᱩᱭᱩᱜ ᱠᱟᱱᱟ, ᱴᱷᱤᱠ ᱜᱮᱭᱟ? ᱩᱱᱠᱩ ᱟᱵᱚ ᱠᱚ ᱠᱚᱱᱴᱨᱳᱞᱮᱫ ᱵᱚᱱᱟ᱾ ᱡᱟᱦᱟᱸᱭ ᱤᱧ ᱦᱚᱲ, ᱡᱟᱦᱟᱸᱭ ᱟᱹᱰᱤ ᱠᱟᱡᱟᱠ ᱤᱧ ᱨᱟᱸᱜᱟᱣᱟᱭ ᱠᱟᱱᱟ ᱢᱟᱱ ᱞᱤᱭᱟ, ᱛᱚ ᱩᱱᱤ ᱡᱩᱫᱤ ᱨᱟᱹᱥᱠᱟᱹ ᱢᱮᱱᱟᱭ ᱠᱷᱟᱱ ᱟᱨᱦᱚᱸ ᱨᱟᱸᱜᱟᱣ ᱤᱧ ᱟᱹᱭᱠᱟᱹᱣᱟ, ᱟᱨᱦᱚᱸ ᱮᱫᱽᱨᱮᱧ ᱟᱹᱭᱠᱟᱹᱣᱟ᱾ ᱩᱱᱤ ᱡᱩᱫᱤ ᱡᱟᱦᱟᱱᱟᱜ ᱪᱤᱠᱟᱹᱭᱮᱫ ᱠᱷᱟᱱ ᱚᱱᱟ ᱨᱮᱱᱟᱜ ᱤᱧ ᱜᱮ ᱱᱚᱛᱮ ᱚᱥᱟᱱᱛᱤᱧ ᱛᱟᱦᱮᱱᱟ, ᱩᱱᱤ ᱜᱤᱧ ᱵᱮᱸᱜᱮᱫ ᱵᱟᱲᱟᱭᱟ, ᱩᱱᱤ ᱜᱤᱧ ᱦᱩᱫᱤᱥ ᱵᱟᱲᱟᱭᱮᱭᱟ ᱥᱟᱨᱟᱫᱤᱱ᱾ ᱟᱫᱚ ᱚᱱᱟ ᱤᱭᱟᱹᱛᱮ ᱡᱮᱢᱚᱱ ᱱᱚᱣᱟ ᱚᱱᱟ ᱪᱮᱫ ᱵᱚᱱᱫᱷᱚᱱ ᱢᱮᱱᱟᱜ, ᱱᱚᱣᱟ ᱡᱤᱱᱤᱥ ᱫᱚᱵᱚᱱ ᱨᱟᱹᱯᱩᱫ, ᱡᱮᱢᱚᱱ ᱱᱚᱣᱟ ᱥᱤᱠᱲᱤ ᱫᱚ, ᱱᱚᱣᱟ ᱛᱚᱱᱚᱞ ᱫᱚᱵᱚᱱ ᱨᱟᱹᱯᱩᱫ ᱠᱷᱟᱡ, ᱫᱮ ᱤᱠᱟᱹ ᱠᱟᱭ ᱢᱮ ᱟᱨ ᱛᱟᱦᱮᱸ ᱦᱚᱪᱚᱣᱟᱱ, ᱴᱷᱤᱠ ᱜᱮᱭᱟ? ᱤᱠᱟᱹ ᱠᱟᱛᱮ ᱛᱟᱦᱮᱸ ᱦᱚᱪᱚᱣᱟᱱ ᱦᱚᱸ ᱢᱤᱫᱴᱮᱡ ᱡᱤᱱᱤᱥ ᱠᱟᱱᱟ᱾ ᱟᱨ ᱥᱮ ᱡᱩᱫᱤ ᱫᱟᱲᱮᱭᱟᱜ ᱠᱟᱱ ᱠᱷᱟᱡ ᱵᱚᱱ, ᱫᱮᱞᱟ ᱵᱚᱱ ᱩᱱᱤ ᱜᱮ ᱦᱚᱸᱵᱚᱱ ᱚᱨ ᱨᱟᱠᱟᱵᱮ᱾ ᱤᱥᱚᱨᱮ ᱢᱮᱱᱫᱟ, ᱟᱢᱨᱮᱱ ᱫᱩᱥᱢᱟᱱ ᱟᱢ ᱴᱷᱮᱡ ᱠᱚ ᱦᱤᱡᱩᱜ ᱠᱟᱱ ᱠᱷᱟᱡ ᱫᱟᱜ ᱧᱩ ᱦᱚᱪᱚᱭᱮᱢ, ᱫᱟᱠᱟ ᱡᱚᱢ ᱦᱚᱪᱚᱭᱮᱢ᱾ ᱟᱢᱨᱮᱱ ᱫᱩᱥᱢᱟᱱ ᱞᱟᱹᱜᱤᱫ ᱠᱚᱭ ᱡᱚᱝ ᱢᱮ, ᱴᱷᱤᱠ ᱜᱮᱭᱟ? ᱟᱨ ᱥᱟᱹᱡᱟᱹᱭ ᱮᱢᱚᱜ ᱠᱟᱹᱢᱤ ᱫᱚ ᱤᱥᱚᱨᱟᱜ ᱠᱟᱱᱟ, ᱩᱱᱤᱭ ᱮᱢᱟᱣᱟᱭᱟ᱾ ᱟᱵᱚᱣᱟᱜ ᱛᱤ ᱨᱮᱫᱚ ᱚᱱᱟ ᱫᱚ ᱵᱟᱹᱱᱩᱜᱼᱟ, ᱟᱨ ᱟᱵᱚᱣᱟᱜ ᱫᱚ ᱵᱟᱝ ᱞᱮᱠ ᱠᱟᱱ ᱛᱟᱵᱚᱱᱟ, ᱵᱟᱝ ᱜᱟᱱᱚᱜ ᱠᱟᱱ ᱛᱟᱵᱚᱱᱟ᱾ ᱟᱫᱚ ᱟᱵᱚᱣᱟᱜ ᱫᱚ ᱡᱮᱢᱚᱱ ᱵᱟᱵᱚᱱ ᱱᱮᱭᱟᱭ, ᱢᱮᱱᱠᱷᱟᱱ ᱤᱥᱚᱨ ᱵᱚᱱ ᱱᱮᱭᱟᱭ ᱦᱚᱪᱚᱣᱟ᱾ ᱟᱵᱚᱣᱟᱜ ᱠᱟᱹᱢᱤ ᱫᱚ ᱠᱟᱱᱟ ᱡᱚᱛᱚ ᱦᱚᱲ ᱥᱟᱶ, ᱟᱯᱱᱟᱨ ᱠᱟᱱᱮ, ᱫᱩᱥᱢᱟᱱ ᱠᱟᱱᱮ, ᱡᱟᱦᱟᱸ ᱞᱮᱠᱟᱱᱤᱡ ᱠᱟᱱ ᱜᱮ, ᱡᱮᱢᱚᱱ ᱫᱩᱞᱟᱹᱲ ᱵᱚᱱ ᱥᱚᱫᱚᱨ᱾ ᱱᱚᱣᱟ ᱠᱟᱱ ᱛᱟᱵᱚᱱ ᱜᱮᱭᱟ ᱟᱵᱚᱣᱟᱜ ᱠᱟᱹᱢᱤ ᱫᱚ, ᱟᱨ ᱚᱱᱟ ᱵᱚᱱ ᱪᱤᱠᱟᱹᱭ ᱢᱟ᱾ ᱟᱵᱚ ᱥᱟᱱᱛᱟᱲ ᱥᱚᱢᱟᱡᱽ ᱤᱱᱟᱹᱠᱷᱟᱱ ᱟᱨᱦᱚᱸ ᱥᱟᱨᱮᱲᱚᱜ ᱛᱟᱵᱚᱱᱟ, ᱥᱚᱲᱚᱢᱚᱜ ᱛᱟᱵᱚᱱᱟ᱾ ᱟᱨ ᱱᱚᱣᱟ ᱠᱚ ᱡᱤᱱᱤᱥ ᱵᱚᱱ ᱧᱮᱞᱮᱫ ᱠᱟᱱ ᱠᱷᱟᱡ ᱵᱚᱱ ᱧᱮᱞ ᱫᱟᱲᱮᱭᱟᱜ ᱠᱟᱱᱟ ᱢᱩᱪᱟᱹᱫ ᱨᱮ ᱡᱳᱥᱮᱯ ᱫᱚ ᱢᱤᱫᱴᱮᱱ ᱟᱡᱟᱫ ᱦᱚᱲᱮ ᱛᱟᱦᱮᱸ ᱠᱟᱱᱟ, ᱱᱚᱝᱠᱟᱱᱟᱜ ᱛᱚᱱᱚᱞ ᱜᱮ ᱵᱟᱝ ᱛᱟᱦᱮᱸ ᱠᱟᱱ ᱛᱟᱭᱟ᱾ ᱡᱟᱦᱟᱸᱭ ᱫᱩᱥᱢᱟᱱ ᱠᱚ ᱛᱟᱦᱮᱸ ᱠᱟᱱ ᱡᱚᱛᱚ ᱤᱠᱟᱹ ᱠᱟᱛᱮ ᱩᱱᱤ ᱫᱚ ᱟᱡᱟᱫ ᱦᱚᱲᱮ ᱛᱟᱦᱮᱸ ᱠᱟᱱᱟ᱾ ᱟᱨ ᱢᱩᱪᱟᱹᱫ ᱨᱮ ᱪᱮᱫ ᱨᱮᱡᱟᱞᱴ ᱵᱚᱱ ᱧᱮᱞ ᱮᱫᱟ, ᱪᱮᱫ ᱯᱚᱨᱤᱱᱟᱢ ᱵᱚᱱ ᱧᱮᱞ ᱮᱫᱟ? ᱩᱱᱤᱭᱟᱜ ᱡᱤᱭᱚᱱ ᱫᱚ ᱩᱱᱟᱹᱜ ᱜᱮ ᱢᱚᱡᱽ ᱛᱟᱦᱮᱸ ᱠᱟᱱᱟ, ᱩᱱᱤ ᱟᱠᱚᱨᱥᱤᱛ ᱛᱟᱦᱮᱸ ᱠᱟᱱᱟ ᱡᱮ ᱩᱱᱤ ᱨᱟᱡᱟ ᱦᱚᱸ ᱚᱱᱟᱭ ᱢᱮᱱ ᱫᱟᱲᱮᱭᱟᱫᱟ, ᱪᱮᱫ ᱱᱩᱭ ᱞᱮᱠᱟᱱ ᱦᱚᱲ ᱫᱚᱵᱚᱱ ᱧᱟᱢ ᱫᱟᱲᱮᱭᱟᱭᱟ? ᱚᱱᱮ ᱩᱱᱤᱨᱮ ᱤᱥᱥᱚᱨ ᱨᱮᱱ ᱡᱤᱣᱤ ᱢᱮᱱᱟᱭ᱾ ᱪᱮᱫ ᱱᱩᱭ ᱞᱮᱠᱟᱱ ᱦᱚᱲ ᱫᱚᱵᱚᱱ ᱧᱟᱢ ᱫᱟᱲᱮᱭᱟᱭᱟ? ᱚᱱᱮ ᱩᱱᱤᱨᱮ ᱤᱥᱥᱚᱨ ᱨᱮᱱ ᱡᱤᱣᱤ ᱢᱮᱱᱟᱭ᱾ ᱴᱷᱤᱠ ᱜᱮᱭᱟ, ᱡᱩᱫᱤ ᱟᱵᱚ ᱱᱚᱝᱠᱟᱱᱟᱜ ᱡᱤᱭᱚᱱ ᱵᱚᱱ ᱠᱷᱮᱢᱟᱣᱮᱫ ᱠᱷᱟᱡ, ᱡᱟᱦᱟᱸ ᱫᱚ ᱤᱥᱥᱚᱨᱮ ᱥᱚᱫᱚᱨᱚᱜ ᱠᱟᱱ, ᱛᱚᱵᱮ ᱡᱟᱦᱟᱸᱭ ᱦᱚᱲ ᱤᱥᱥᱚᱨ ᱵᱟᱠᱚ ᱵᱟᱲᱟᱭᱮᱫᱮ ᱠᱟᱱ, ᱯᱷᱮᱨ ᱩᱱᱤ ᱨᱟᱡᱟ ᱫᱚ ᱤᱥᱥᱚᱨ ᱫᱚ ᱵᱟᱭ ᱵᱟᱲᱟᱭ ᱠᱟᱫ ᱛᱟᱦᱮᱱᱟ, ᱢᱮᱱᱠᱷᱟᱱ ᱡᱳᱥᱮᱯᱷᱟᱜ ᱡᱤᱭᱚᱱ ᱧᱮᱞ ᱠᱟᱛᱮ ᱩᱱᱤ ᱵᱩᱡᱽ ᱠᱮᱫᱟ ᱱᱩᱭ ᱫᱚ ᱤᱥᱥᱚᱨ ᱨᱮᱱ ᱡᱤᱣᱤ ᱱᱩᱭ ᱨᱮ ᱢᱮᱱᱟᱭᱟ᱾ ᱡᱮᱢᱚᱱ ᱟᱵᱚᱣᱟᱜ ᱡᱤᱭᱚᱱ ᱦᱚᱸ ᱱᱚᱝᱠᱟ ᱦᱩᱭ ᱫᱟᱲᱮᱭᱟᱜᱼᱟ, ᱟᱵᱚᱣᱟᱜ ᱡᱤᱭᱚᱱ ᱧᱮᱞ ᱠᱟᱛᱮ ᱡᱮᱢᱚᱱ ᱦᱚᱲ ᱠᱚ ᱵᱟᱲᱟᱭ ᱫᱟᱲᱮᱭᱟᱜ ᱵᱚᱞᱮ ᱱᱩᱭ ᱨᱮ ᱤᱥᱥᱚᱨ ᱨᱮᱱ ᱡᱤᱣᱤ ᱢᱮᱱᱟᱭᱟ᱾ ᱟᱨ ᱛᱚᱵᱮ ᱜᱮ ᱟᱵᱚ ᱪᱮᱫ ᱥᱟᱱᱛᱷᱟᱞ ᱥᱚᱢᱟᱡᱽ ᱨᱮᱱᱟᱜ ᱢᱤᱫᱴᱮᱡ ᱫᱚᱨᱥᱚᱱ ᱵᱚᱱ ᱧᱮᱞᱮᱫ ᱠᱟᱱ, ᱪᱮᱫ ᱥᱟᱨᱮᱲ ᱥᱟᱹᱫᱷᱤᱱ ᱥᱚᱱᱚᱛ ᱥᱟᱱᱛᱷᱟᱞ ᱥᱚᱢᱟᱡᱽ ᱨᱮᱱᱟᱜ ᱢᱤᱫᱴᱮᱱ ᱫᱚᱨᱥᱚᱱ ᱵᱚᱱ ᱧᱮᱞᱮᱫ ᱠᱟᱱ, ᱚᱱᱟ ᱫᱚ ᱯᱩᱨᱟᱹᱣ ᱫᱟᱲᱮᱭᱟᱜ ᱛᱟᱵᱚᱱᱟ᱾ ᱱᱚᱣᱟ ᱵᱚᱫᱞᱟᱣ, ᱱᱚᱣᱟ ᱯᱚᱨᱤᱵᱚᱨᱛᱚᱱ ᱫᱚ ᱟᱵᱚ ᱠᱷᱚᱱ ᱜᱮ ᱮᱦᱚᱵᱚᱜᱼᱟ᱾ ᱟᱵᱚ ᱟᱵᱚᱣᱟᱜ ᱢᱚᱱᱮ ᱨᱮᱱᱟᱜ ᱛᱚᱱᱚᱞ ᱵᱚᱱ ᱨᱟᱹᱯᱩᱫᱟ, ᱛᱚᱵᱮ ᱜᱮ ᱥᱚᱢᱟᱡᱽ ᱨᱮᱱᱟᱜ ᱛᱚᱱᱚᱞ ᱨᱟᱹᱯᱩᱫᱚᱜ ᱛᱟᱵᱚᱱᱟ᱾ ᱴᱷᱤᱠ ᱜᱮᱭᱟ, ᱟᱫᱚ ᱱᱚᱣᱟ ᱡᱤᱱᱤᱥ ᱵᱚᱱ ᱫᱤᱥᱟᱹ ᱫᱚᱦᱚ ᱠᱟᱜ, ᱱᱚᱣᱟ ᱠᱚ ᱡᱤᱱᱤᱥ ᱟᱵᱚᱣᱟᱜ ᱢᱚᱱᱮ ᱨᱮᱵᱚᱱ ᱨᱮᱵᱮᱫ ᱫᱚᱦᱚ ᱠᱟᱜ᱾ ᱡᱩᱫᱤ ᱡᱟᱦᱟᱸᱭ ᱥᱟᱶ ᱱᱚᱝᱠᱟᱱᱟᱜ ᱟᱱᱵᱟᱹᱱ ᱢᱮᱱᱟᱜ ᱛᱟᱵᱚᱱ ᱠᱷᱟᱱ ᱵᱚᱱ ᱤᱠᱟᱹ ᱫᱟᱲᱮᱭᱟᱠᱚ᱾ ᱡᱩᱫᱤ ᱱᱚᱝᱠᱟᱱᱟᱜ ᱯᱚᱨᱤᱥᱛᱷᱤᱛᱤ ᱨᱮ ᱢᱮᱱᱟᱜ ᱵᱚᱱ, ᱡᱟᱦᱟᱸ ᱨᱮᱫᱚ ᱡᱚᱛᱚ ᱡᱤᱱᱤᱥ ᱵᱚᱱ ᱧᱮᱞ ᱮᱫᱟ, ᱢᱚᱡᱽ ᱤᱧ ᱠᱟᱹᱢᱤᱭᱮᱫ ᱨᱮᱦᱚᱸ ᱵᱟᱹᱲᱤᱡ ᱜᱮ ᱦᱩᱭᱩᱜ ᱠᱟᱱᱟ, ᱤᱥᱚᱨ ᱵᱚᱱ ᱵᱷᱚᱨᱥᱟ ᱵᱚᱱ ᱫᱚᱦᱚ ᱫᱟᱲᱮᱭᱟᱜ᱾ ᱟᱨ ᱡᱚᱛᱚ ᱡᱤᱱᱤᱥ ᱨᱮ ᱡᱮᱢᱚᱱ ᱤᱥᱚᱨ ᱜᱮ ᱟᱵᱚᱨᱮᱱ ᱟᱸᱥ ᱮ ᱦᱩᱭ ᱫᱟᱲᱮᱭᱟᱜ ᱢᱟ᱾ ᱫᱮᱞᱟ ᱵᱚᱱ ᱠᱚᱭ ᱡᱚᱝᱟ᱾ ᱫᱟᱭᱟ ᱟᱨ ᱫᱩᱞᱟᱹᱲ ᱛᱮ ᱯᱮᱨᱮᱡ ᱠᱟᱱ ᱤᱥᱚᱨ ᱵᱟᱵᱟ, ᱟᱨ ᱢᱤᱫ ᱫᱚᱢ ᱯᱨᱚᱵᱷᱩ ᱟᱢ ᱞᱮ ᱜᱩᱱᱢᱟᱱᱟᱣ ᱡᱚᱦᱟᱨᱟᱢ ᱠᱟᱱᱟ, ᱟᱢ ᱞᱮ ᱫᱷᱟᱱᱭᱟᱵᱟᱫ ᱞᱮ ᱮᱢᱟᱢ ᱠᱟᱱᱟ ᱯᱨᱚᱵᱷᱩ, ᱥᱟᱨᱦᱟᱣ ᱢᱮ ᱠᱟᱱᱟᱞᱮ᱾ ᱪᱮᱫᱟᱜ ᱠᱤ ᱱᱚᱣᱟ ᱠᱚ ᱡᱤᱱᱤᱥ ᱫᱚ ᱯᱨᱚᱵᱷᱩ ᱡᱤ ᱟᱢᱟᱜ ᱠᱟᱛᱷᱟ ᱦᱚᱛᱮ ᱛᱮᱜᱮ ᱞᱮ ᱪᱮᱫ ᱫᱟᱲᱮ ᱠᱮᱭᱟ᱾ ᱪᱮᱫᱟᱜ ᱠᱤ ᱱᱚᱣᱟ ᱥᱚᱢᱚᱭ ᱨᱮ, ᱱᱚᱣᱟ ᱥᱚᱢᱟᱡᱽ ᱨᱮ ᱯᱨᱚᱵᱷᱩ ᱡᱤ ᱜᱚᱴᱟ ᱵᱮᱲᱦᱟᱭ ᱛᱮ ᱯᱨᱚᱵᱷᱩ ᱱᱚᱣᱟ ᱜᱮ ᱟᱞᱮ ᱞᱮ ᱪᱮᱫ ᱮᱫᱟ ᱡᱮ ᱫᱩᱥᱢᱟᱱ ᱫᱚ ᱥᱟᱹᱡᱟᱹᱭ ᱠᱚ ᱧᱟᱢ ᱞᱮᱠ ᱠᱟᱱᱟ, ᱫᱩᱥᱢᱟᱱ ᱫᱚ ᱩᱱᱠᱩ ᱥᱟᱶ ᱫᱚ ᱵᱟᱝ ᱢᱮᱞᱚᱜ ᱞᱮᱠ ᱠᱟᱱᱟ᱾ ᱢᱮᱱᱠᱷᱟᱱ ᱯᱨᱚᱵᱷᱩ ᱟᱢᱟᱜ ᱠᱟᱛᱷᱟᱭ ᱪᱮᱫ ᱞᱮ ᱠᱟᱱᱟ ᱡᱮ ᱩᱱᱠᱩ ᱫᱚ ᱤᱠᱟᱹ ᱠᱚ ᱯᱮ᱾ ᱯᱨᱚᱵᱷᱩ, ᱜᱚᱲᱚ ᱟᱞᱮ ᱢᱮ ᱡᱮ ᱱᱚᱣᱟ ᱠᱚ ᱡᱤᱱᱤᱥ ᱟᱞᱮᱭᱟᱜ ᱢᱚᱱᱮ ᱚᱱᱛᱚᱨ ᱞᱮ ᱨᱮᱵᱮᱫ ᱫᱚᱦᱚ ᱫᱟᱲᱮᱭᱟᱜ᱾ ᱟᱨ ᱡᱟᱦᱟᱸ ᱞᱮᱠᱟᱱᱟᱜ ᱯᱚᱨᱤᱥᱛᱷᱤᱛᱤ ᱨᱮᱞᱮ ᱛᱟᱦᱮᱱ ᱠᱟᱱ, ᱡᱟᱦᱟᱸ ᱞᱮᱠᱟᱱᱟᱜ ᱥᱚᱢᱚᱭ, ᱡᱟᱦᱟᱸ ᱞᱮᱠᱟᱱᱟᱜ ᱠᱩᱲᱟᱹᱭ ᱜᱮᱞᱮ ᱧᱟᱢᱮᱫ ᱠᱟᱱᱟ ᱟᱞᱮᱭᱟᱜ ᱠᱟᱹᱢᱤ ᱞᱟᱹᱜᱤᱫ, ᱯᱨᱚᱵᱷᱩ, ᱟᱞᱮ ᱫᱚ ᱯᱨᱚᱵᱷᱩ ᱟᱢ ᱨᱮᱜᱮ ᱵᱷᱚᱨᱥᱟ ᱞᱮ ᱫᱚᱦᱚ ᱫᱟᱲᱮᱭᱟᱜ᱾ ᱜᱚᱲᱚ ᱟᱞᱮ ᱢᱮ ᱡᱮ ᱯᱨᱚᱵᱷᱩ, ᱪᱮᱫ ᱞᱮᱠᱟ ᱡᱳᱥᱮᱯ ᱟᱭᱟᱜ ᱥᱚᱢᱚᱭ ᱨᱮ ᱡᱚᱛᱚ ᱡᱤᱱᱤᱥ ᱩᱱᱤ ᱥᱟᱶᱛᱮ ᱵᱟᱹᱲᱤᱡ ᱦᱩᱭ ᱞᱮᱱ ᱨᱮᱦᱚᱸ ᱯᱨᱚᱵᱷᱩ, ᱟᱢ ᱨᱮ ᱵᱷᱚᱨᱥᱟᱭ ᱛᱟᱦᱮᱸ ᱠᱟᱱᱟ, ᱜᱟᱞᱟᱛ ᱨᱟᱥᱛᱟ ᱨᱮ ᱵᱟᱭ ᱪᱟᱞᱟᱣ ᱞᱮᱱᱟ, ᱢᱮᱱᱠᱷᱟᱱ ᱢᱚᱡᱽ ᱰᱟᱦᱟᱨ ᱨᱮᱜᱮ ᱪᱟᱞᱟᱣ ᱞᱮᱱᱟ᱾ ᱟᱨ ᱯᱨᱚᱵᱷᱩ, ᱟᱢ ᱩᱱᱤ ᱜᱮᱢ ᱨᱟᱠᱟᱵ ᱤᱫᱤ ᱠᱮᱫᱮᱭᱟ᱾ ᱟᱨ ᱨᱟᱠᱟᱵ ᱵᱟᱫ ᱯᱨᱚᱵᱷᱩ ᱡᱤ, ᱟᱢ ᱩᱱᱤ ᱨᱮᱱ ᱡᱟᱦᱟᱸᱭ ᱫᱩᱥᱢᱟᱱ ᱠᱚ ᱛᱟᱦᱮᱸ ᱠᱟᱱᱟ, ᱩᱱᱠᱩ ᱫᱚ ᱩᱱᱤ ᱥᱟᱢᱟᱝ ᱨᱮᱢ ᱟᱹᱜᱩ ᱠᱮᱫ ᱠᱚᱣᱟ᱾ ᱟᱨ ᱯᱨᱚᱵᱷᱩ, ᱟᱢᱟᱜ ᱫᱩᱞᱟᱹᱲ ᱮᱢ ᱥᱚᱫᱚᱨ ᱠᱮᱫᱟ ᱩᱱᱤ ᱦᱚᱛᱮ ᱛᱮ᱾ ᱯᱨᱚᱵᱷᱩ, ᱞᱮ ᱥᱟᱨᱦᱟᱣ ᱢᱮ ᱠᱟᱱᱟ᱾ ᱜᱚᱲᱚ ᱟᱞᱮ ᱢᱮ ᱡᱮ ᱟᱞᱮ ᱦᱚᱸ ᱱᱚᱝᱠᱟ ᱡᱩᱫᱤ ᱛᱮᱦᱮᱧ ᱱᱚᱣᱟ ᱯᱚᱨᱤᱥᱛᱷᱤᱛᱤ ᱠᱷᱚᱱ ᱵᱟᱞᱮ ᱩᱰᱩᱠ ᱠᱟᱱ ᱠᱷᱟᱡ, ᱜᱚᱲᱚ ᱟᱞᱮ ᱢᱮ ᱞᱮ ᱩᱰᱩᱠ ᱫᱟᱲᱮᱭᱟᱜ᱾ ᱟᱨ ᱯᱨᱚᱵᱷᱩ, ᱞᱮ ᱩᱰᱩᱠ ᱠᱟᱱ ᱠᱷᱟᱱ ᱜᱚᱲᱚ ᱟᱞᱮ ᱢᱮ ᱡᱮ ᱟᱞᱮ ᱨᱮᱱ ᱵᱚᱭᱦᱟ ᱠᱚᱞᱮ ᱵᱮᱸᱜᱮᱫ ᱫᱟᱲᱮᱭᱟᱠᱚ, ᱡᱟᱦᱟᱸᱭ ᱫᱚ ᱱᱤᱛ ᱦᱚᱸ ᱯᱟᱹᱪ ᱢᱮᱱᱟᱜ ᱠᱚ, ᱱᱤᱛ ᱦᱚᱸ ᱠᱟᱬᱟ ᱜᱮ ᱢᱮᱱᱟᱜ ᱠᱚ, ᱱᱤᱛ ᱦᱚᱸ ᱟᱢᱟᱜ ᱢᱟᱨᱥᱟᱞ ᱵᱟᱠᱚ ᱧᱮᱞ ᱟᱠᱟᱫ, ᱱᱤᱛ ᱦᱚᱸ ᱫᱩᱞᱟᱹᱲ ᱵᱟᱠᱚ ᱟᱴᱠᱟᱨ ᱞᱟᱜᱟᱣ ᱟᱠᱟᱫ᱾ ᱯᱨᱚᱵᱷᱩ, ᱟᱞᱮᱭᱟᱜ ᱥᱚᱢᱟᱡᱽ ᱨᱮᱫᱚ ᱟᱭᱢᱟ ᱞᱮᱠᱟᱱᱟᱜ ᱵᱟᱹᱲᱤᱡᱟᱜ ᱢᱮᱱᱟᱜᱼᱟ, ᱞᱚᱴ ᱜᱷᱩᱴᱤ ᱢᱮᱱᱟᱜᱼᱟ, ᱠᱷᱩᱱ ᱢᱮᱱᱟᱜᱼᱟ᱾ ᱯᱨᱚᱵᱷᱩ ᱡᱤ, ᱵᱚᱭᱦᱟ ᱵᱚᱭᱦᱟ ᱛᱟᱞᱟᱨᱮ ᱟᱭᱢᱟ ᱞᱮᱠᱟᱱᱟᱜ ᱟᱹᱛᱩ ᱰᱤᱦᱟᱹᱛ ᱨᱮ ᱱᱚᱝᱠᱟᱱᱟᱜ ᱡᱷᱚᱜᱽᱲᱟ ᱠᱚ ᱢᱮᱱᱟᱜᱼᱟ᱾ ᱯᱨᱚᱵᱷᱩ, ᱟᱹᱛᱩ ᱟᱹᱛᱩ ᱨᱮᱱ ᱦᱚᱲ ᱵᱟᱠᱚ ᱧᱮᱞ ᱥᱟᱦᱟᱜ ᱠᱟᱱᱟ᱾ ᱢᱮᱱᱠᱷᱟᱱ ᱯᱨᱚᱵᱷᱩ ᱡᱤ, ᱟᱞᱮ ᱠᱚᱭᱚᱜ ᱠᱟᱱᱟ ᱡᱮ ᱟᱢᱟᱜ ᱫᱩᱞᱟᱹᱲ ᱪᱮᱫ ᱞᱮᱠᱟᱢ ᱡᱳᱥᱮᱯᱟᱜ ᱡᱤᱭᱚᱱ ᱨᱮᱢ ᱥᱚᱫᱚᱨ ᱠᱮᱫ ᱯᱨᱚᱵᱷᱩ, ᱟᱨ ᱩᱱᱤ ᱦᱚᱛᱮ ᱛᱮ ᱦᱚᱲ ᱠᱚ ᱵᱟᱲᱟᱭ ᱫᱟᱲᱮ ᱞᱮᱱ ᱯᱨᱚᱵᱷᱩ, ᱟᱢᱟᱜ ᱡᱤᱣᱤ ᱩᱱᱤ ᱨᱮ ᱢᱮᱱᱟᱜᱼᱟ᱾ ᱯᱨᱚᱵᱷᱩ ᱡᱮ ᱟᱞᱮ ᱡᱟᱦᱟᱸ ᱛᱤᱱᱟᱹᱜ ᱟᱢ ᱨᱮᱱ ᱠᱟᱱ ᱞᱮ, ᱟᱞᱮ ᱜᱚᱲᱚ ᱟᱞᱮ ᱢᱮ ᱡᱮ ᱯᱨᱚᱵᱷᱩ, ᱟᱞᱮ ᱱᱚᱣᱟ ᱡᱤᱱᱤᱥ ᱞᱮ ᱥᱚᱫᱚᱨ ᱫᱟᱲᱮᱭᱟᱜ ᱡᱚᱛᱚ ᱦᱚᱲ ᱥᱟᱢᱟᱝ ᱨᱮ ᱡᱮ ᱟᱢ ᱨᱮᱱ, ᱟᱢ ᱯᱨᱚᱵᱷᱩ ᱟᱞᱮ ᱨᱮ ᱢᱮᱱᱟᱢᱟ᱾ ᱟᱨ ᱚᱱᱟ ᱦᱚᱛᱮ ᱛᱮ ᱯᱨᱚᱵᱷᱩ, ᱟᱢᱟᱜ ᱵᱚᱛᱚᱨ, ᱟᱢᱟᱜ ᱢᱟᱱᱚᱛ ᱯᱨᱚᱵᱷᱩ, ᱡᱚᱛᱚ ᱟᱞᱮ ᱟᱰᱮ ᱯᱟᱥᱮ ᱨᱮᱱᱟᱜ ᱜᱚᱴᱟ ᱡᱟᱭᱜᱟ ᱨᱮ ᱦᱩᱭ ᱫᱟᱲᱮᱭᱟᱜ, ᱟᱢ ᱜᱮ ᱜᱚᱲᱚᱜ ᱢᱮ᱾ ᱯᱨᱚᱵᱷᱩ ᱡᱤ, ᱱᱚᱣᱟ ᱡᱤᱭᱚᱱ ᱫᱚ ᱟᱢᱟᱜ ᱠᱟᱱᱟ ᱯᱨᱚᱵᱷᱩ ᱡᱤ, ᱟᱨ ᱪᱮᱫ ᱞᱮᱠᱟ ᱟᱢᱮᱢ ᱢᱮᱱᱫᱟ ᱚᱱᱠᱟ ᱜᱮ ᱡᱮᱢᱚᱱ ᱞᱮ ᱠᱷᱮᱢᱟᱣ ᱫᱟᱲᱮᱭᱟᱜ, ᱚᱱᱟ ᱞᱟᱹᱜᱤᱫ ᱯᱨᱚᱵᱷᱩ ᱡᱤ ᱟᱞᱮ ᱢᱚᱱᱮ ᱮᱢᱟᱣᱟᱞᱮ ᱢᱮ, ᱥᱟᱱᱟ ᱮᱢᱟᱣᱟᱞᱮ ᱢᱮ᱾ ᱪᱮᱫᱟᱜ ᱠᱤ ᱟᱞᱮ ᱢᱟᱱᱣᱟ ᱦᱚᱛᱮ ᱛᱮ ᱱᱚᱣᱟ ᱫᱚ ᱟᱹᱰᱤ ᱢᱩᱥᱠᱤᱞ ᱜᱮᱭᱟ ᱡᱮ ᱡᱟᱦᱟᱸᱭ ᱟᱞᱮ ᱵᱤᱨᱩᱫᱽ ᱨᱮ ᱡᱟᱦᱟᱱᱟᱜ ᱠᱚ ᱪᱤᱠᱟᱹ ᱟᱠᱟᱫ ᱩᱱᱠᱩ ᱞᱮ ᱟᱹᱭᱠᱟᱹᱣ ᱫᱟᱲᱮᱭᱟᱠᱚ᱾ ᱢᱮᱱᱠᱷᱟᱱ ᱯᱨᱚᱵᱷᱩ ᱡᱤ, ᱟᱢᱟᱜ ᱚᱱᱟ ᱟᱛᱢᱟ ᱠᱟᱱᱟ ᱡᱟᱦᱟᱸᱭ ᱫᱚ ᱟᱞᱮ ᱦᱚᱛᱮ ᱛᱮ ᱚᱱᱟ ᱪᱤᱠᱟᱹ ᱦᱚᱪᱚᱭᱮᱫ ᱠᱟᱱ᱾ ᱟᱨ ᱯᱨᱚᱵᱷᱩ ᱡᱤ, ᱚᱱᱟ ᱞᱟᱹᱜᱤᱫ ᱟᱞᱮ ᱜᱚᱲᱚ ᱟᱞᱮ ᱢᱮ ᱡᱮ ᱟᱞᱮ ᱟᱢ ᱞᱮ ᱚᱱᱟ ᱞᱮ ᱪᱤᱠᱟᱹ ᱦᱚᱪᱚᱣᱟᱢ, ᱟᱞᱟᱣ ᱢᱮᱞᱮ ᱯᱨᱚᱵᱷᱩ ᱡᱤ, ᱡᱮ ᱟᱢ ᱟᱢᱟᱜ ᱠᱟᱹᱢᱤ ᱟᱞᱮᱭᱟᱜ ᱡᱤᱭᱚᱱ ᱦᱚᱛᱮ ᱛᱮ ᱦᱩᱭ ᱫᱟᱲᱮᱭᱟᱜ᱾ ᱯᱨᱚᱵᱷᱩ, ᱟᱞᱮᱭᱟᱜ ᱡᱚᱛᱚ ᱞᱮᱠᱟᱱᱟᱜ, ᱟᱞᱮ ᱤᱢᱳᱥᱚᱱ ᱠᱷᱚᱱ ᱯᱨᱚᱵᱷᱩ ᱡᱤ ᱪᱮᱛᱟᱱ ᱫᱚ ᱟᱢ ᱜᱮᱢ ᱦᱩᱭᱩᱜ ᱢᱟ᱾ ᱡᱚᱛᱚ ᱡᱤᱱᱤᱥ ᱨᱮᱱ ᱯᱨᱚᱛᱷᱚᱢ ᱥᱛᱷᱟᱱ, ᱯᱟᱹᱦᱤᱞ ᱥᱛᱷᱟᱱ ᱫᱚ ᱯᱨᱚᱵᱷᱩ ᱡᱤ ᱟᱢᱟᱜ ᱜᱮ ᱦᱩᱭᱩᱜ ᱢᱟ ᱯᱨᱚᱵᱷᱩ᱾ ᱟᱢᱟᱜ ᱪᱮᱫ ᱥᱟᱱᱟ ᱠᱟᱱ ᱛᱟᱢᱟ, ᱚᱱᱟ ᱜᱮ ᱡᱚᱛᱚ ᱠᱷᱚᱱ ᱡᱟᱹᱥᱛᱤ ᱟᱞᱮ ᱞᱟᱹᱜᱤᱫ ᱫᱚ ᱡᱮᱢᱚᱱ ᱵᱷᱮᱞᱭᱩᱭ ᱫᱚᱦᱚᱭ, ᱚᱱᱟ ᱠᱷᱚᱱ ᱪᱷᱟᱲᱟ ᱫᱚ ᱪᱮᱫ ᱦᱚᱸ ᱵᱟᱝ᱾ ᱯᱨᱚᱵᱷᱩ, ᱜᱚᱲᱚ ᱟᱞᱮ ᱢᱮ ᱡᱮ ᱟᱢᱟᱜ ᱥᱟᱱᱟ ᱞᱮᱠᱟᱛᱮ ᱡᱤᱭᱚᱱ ᱞᱮ ᱠᱷᱮᱢᱟᱣ ᱫᱟᱲᱮᱭᱟᱜ᱾ ᱡᱚᱛᱚ ᱡᱤᱱᱤᱥ ᱟᱢᱟᱜ ᱛᱤᱨᱮᱧ ᱡᱤᱢᱟᱹᱭᱮᱫᱟ᱾ ᱱᱚᱣᱟ ᱠᱚᱭ ᱡᱚᱝ ᱤᱧ ᱠᱚᱭ ᱠᱟᱫᱟ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱤᱱ᱾ ᱴᱷᱤᱠ ᱜᱮᱭᱟ, ᱡᱚᱛᱚ ᱠᱚ ᱟᱭᱢᱟ ᱡᱚᱦᱟᱨ᱾ ᱥᱤᱧ ᱠᱷᱚᱱ ᱥᱟᱺᱜᱤᱧ ᱨᱮ ᱯᱟᱹᱛᱭᱟᱹᱣ ᱛᱮᱵᱚᱱ ᱧᱮᱞ ᱧᱟᱢ, ᱵᱟᱵᱟ ᱪᱚᱱᱮ ᱧᱮᱞ ᱦᱚᱨᱮᱫ ᱵᱚᱱ ᱠᱟᱱ᱾ ᱴᱷᱟᱹᱭ ᱚᱸᱰᱮ ᱛᱮᱭᱟᱨᱟᱵᱚᱱ ᱠᱟᱱ᱾ ᱡᱩᱛᱷᱟᱹᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ᱾ ᱡᱩᱛᱷᱟᱹᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ᱾ ᱚᱸᱰᱮ ᱢᱚᱡᱽ ᱜᱟᱰᱟ ᱟᱲᱮ ᱨᱮᱜᱮ ᱵᱚᱱ ᱥᱮᱨᱮᱧ ᱵᱚᱨᱟᱱ ᱠᱚᱣᱟᱜ ᱢᱚᱡᱽ ᱨᱟᱹᱲ᱾ ᱫᱩᱠ ᱵᱷᱟᱵᱽᱱᱟ ᱟᱨ ᱫᱚ ᱵᱟᱝ ᱛᱟᱦᱮᱱᱟ, ᱡᱟᱭᱡᱩᱜᱽ ᱵᱟᱝ ᱡᱤᱨᱟᱹᱣ ᱨᱮᱭᱟᱜ ᱵᱷᱳᱨᱛᱮ᱾ ᱡᱩᱛᱷᱟᱹᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ᱾ ᱡᱩᱛᱷᱟᱹᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ᱾ ᱪᱚᱴ ᱨᱮ ᱢᱮᱱᱟᱭ ᱢᱟᱭᱟᱣᱟᱱ ᱵᱟᱵᱟ, ᱥᱟᱨᱦᱟᱣ ᱞᱚᱧᱡᱚᱨ ᱵᱚᱱ ᱥᱟᱢᱟᱝ ᱟᱭᱟ᱾ ᱫᱩᱞᱟᱹᱲ ᱛᱟᱭ ᱴᱷᱚᱱᱚᱠ ᱫᱟᱢ ᱧᱩᱛᱩᱢ ᱨᱮ, ᱥᱚᱱᱚᱛᱮᱫ ᱵᱚᱱ ᱠᱟᱱ ᱵᱚᱨᱠᱚᱛᱟᱭ ᱛᱮ᱾ ᱡᱩᱛᱷᱟᱹᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ᱾ ᱡᱩᱛᱷᱟᱹᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ᱾ ᱟᱹᱞᱤᱧ ᱵᱟᱱᱟᱨ ᱦᱚᱲ ᱥᱮᱫ ᱠᱷᱚᱱ ᱟᱹᱰᱤ ᱟᱭᱢᱟ ᱡᱚᱦᱟᱨ᱾